ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱟᱨ ᱟᱵᱚᱣᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ, ᱟᱨ ᱛᱮᱦᱮᱧᱟᱜ ᱡᱟᱦᱟᱸ ᱟᱵᱚᱣᱟᱜ 28 ᱟᱱᱟᱜ ᱚᱱᱚᱬᱦᱮ ᱯᱟᱲᱦᱟᱣ ᱟᱠᱷᱲᱟ, ᱚᱱᱟ ᱫᱚ ᱛᱮᱦᱮᱧᱟᱜ ᱯᱳᱭᱞᱳ ᱢᱟᱦᱟ᱾ ᱟᱫᱚ ᱚᱱᱟ ᱟᱠᱷᱲᱟ ᱵᱚᱱ ᱮᱛᱚᱦᱚᱵᱟ᱾ ᱛᱮᱦᱮᱧᱟᱜ ᱱᱚᱣᱟ ᱟᱠᱷᱲᱟ ᱮᱛᱚᱦᱚᱵ ᱞᱟᱹᱜᱤᱫ ᱛᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱱᱮᱦᱚᱨᱟᱭ ᱠᱟᱱᱟ, ᱜᱚᱢᱠᱮ ᱜᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱚᱣᱟ ᱟᱠᱷᱲᱟ ᱫᱚ ᱛᱮᱦᱮᱧ ᱫᱷᱟᱹᱨᱤᱡ ᱛᱮ 29 ᱟᱱᱟᱜ ᱚᱱᱚᱬᱦᱮ ᱟᱠᱷᱲᱟ ᱠᱟᱱᱟ᱾ ᱛᱚ ᱛᱮᱦᱮᱧ ᱟᱵᱚ ᱱᱚᱣᱟ ᱟᱠᱷᱲᱟ ᱨᱮ ᱥᱮᱴᱮᱨ ᱠᱟᱛᱮ ᱥᱟᱱᱟᱢ ᱠᱚᱜᱮ ᱱᱟᱯᱟᱭ ᱛᱮ ᱵᱚᱱ ᱥᱮᱴᱮᱨ ᱟᱠᱟᱱᱟ ᱢᱮᱱᱛᱮ ᱤᱧ ᱯᱳᱭᱞᱳ ᱨᱮᱜᱮ ᱩᱱᱠᱩ ᱴᱷᱮᱱ ᱤᱧ ᱛᱷᱩᱢ ᱤᱭᱟᱹᱧ ᱮᱢ ᱮᱫᱟ᱾ ᱚᱱᱟ ᱛᱟᱭᱱᱚᱢ ᱟᱵᱚᱱ ᱛᱮᱦᱮᱧ ᱟᱠᱷᱲᱟ ᱵᱚᱱ ᱮᱛᱚᱦᱚᱵᱟ᱾ ᱛᱚ ᱮᱛᱚᱦᱚᱵ ᱢᱟᱲᱟᱝ ᱨᱮ ᱢᱤᱫᱴᱟᱝ ᱠᱟᱛᱷᱟ ᱫᱚ ᱞᱟᱹᱭ ᱠᱟᱜ ᱦᱩᱭᱩᱜᱼᱟ ᱡᱮ ᱱᱤᱭᱟᱹ ᱫᱷᱟᱣ ᱫᱚ ᱟᱵᱚᱱᱟᱜ ᱱᱚᱣᱟ ᱟᱠᱷᱲᱟ ᱫᱚ ᱠᱟᱹᱴᱤᱡ ᱵᱤᱞᱚᱢ ᱧᱚᱜ ᱜᱚᱫ ᱟᱠᱟᱱᱟ ᱱᱟᱝ, ᱱᱟᱱᱟ ᱨᱚᱠᱚᱢ ᱟᱵᱚᱱᱟᱜ ᱠᱟᱹᱢᱤ ᱠᱚ ᱛᱟᱦᱮᱸ ᱠᱟᱱᱟ ᱟᱨ ᱢᱮᱱᱟᱜᱼᱟ᱾ ᱮᱠᱷᱚᱱᱳ ᱱᱤᱛᱚᱜ ᱦᱚᱸ ᱦᱟᱯᱮ ᱦᱟᱸᱜ ᱢᱮᱱᱟᱜ ᱜᱮᱭᱟ ᱱᱟᱝ, ᱟᱵᱚᱱ ᱨᱮᱱ ᱥᱩᱛᱨᱮᱛ ᱜᱚᱢᱠᱮᱭᱟᱜ ᱟᱹᱰᱤ ᱮᱴᱠᱮᱴᱚᱬᱮ ᱦᱚᱸ ᱠᱟᱹᱡ ᱢᱮᱱᱟᱜ ᱟᱱᱟᱝ, ᱟᱢᱫᱟ ᱠᱟᱹᱢᱤ ᱦᱩᱭᱩᱜ ᱠᱟᱱ ᱛᱟᱭᱟ᱾ ᱛᱚ ᱱᱚᱣᱟ ᱵᱟᱠᱷᱨᱟ ᱛᱮᱜᱮ ᱠᱤᱱᱛᱩ ᱱᱚᱣᱟ ᱯᱨᱳᱜᱨᱟᱢ ᱫᱚ ᱠᱟᱹᱴᱤᱡ ᱮᱱᱛᱮ ᱱᱮᱛᱮ ᱜᱚᱫ ᱟᱠᱟᱱᱟ᱾ ᱥᱟᱱᱟᱢ ᱠᱚᱴᱷᱮᱱ ᱤᱠᱟᱹ ᱠᱷᱚᱡ ᱦᱩᱭᱩᱜ ᱠᱟᱱᱟ ᱚᱱᱟ ᱠᱚ ᱵᱟᱠᱷᱨᱟ ᱛᱮ, ᱡᱮ ᱱᱤᱭᱟᱹ ᱫᱷᱟᱣ ᱟᱵᱚᱱ ᱫᱚ ᱱᱚᱣᱟ ᱟᱠᱷᱲᱟ ᱮᱛᱚᱦᱚᱵ ᱨᱮ ᱠᱟᱹᱴᱤᱡ ᱵᱚᱱ ᱵᱤᱞᱚᱢ ᱟᱠᱟᱫ ᱠᱷᱟᱹᱛᱤᱨ, ᱵᱤᱞᱚᱢᱮᱱ ᱠᱷᱟᱹᱛᱤᱨ᱾ ᱛᱚ ᱡᱟᱠ ᱜᱮ, ᱱᱚᱜᱼᱚᱭ ᱡᱮ 2 ᱵᱚᱪᱷᱚᱨ ᱟᱵᱚ ᱱᱚᱣᱟ ᱵᱚᱱ ᱠᱟᱹᱢᱤ ᱠᱟᱛᱮ ᱵᱚᱱ ᱞᱟᱦᱟ ᱦᱮᱡ ᱟᱠᱟᱱᱟ᱾ ᱛᱚ 2 ᱵᱚᱪᱷᱚᱨ ᱠᱷᱚᱱ ᱠᱟᱹᱡ ᱵᱟᱹᱲᱛᱤ ᱧᱚᱜ ᱦᱩᱭ ᱟᱠᱟᱱ ᱛᱟᱵᱚᱱᱟ᱾ ᱱᱚᱰᱮ ᱠᱤᱱᱛᱩ ᱱᱚᱣᱟ ᱚᱱᱚᱬᱦᱮ ᱧᱮᱞ ᱟᱠᱟᱱᱟ, ᱟᱹᱰᱤ ᱟᱭᱢᱟ ᱟᱵᱚᱨᱮᱱ ᱜᱚᱲᱚ ᱥᱚᱯᱚᱦᱚᱫ ᱨᱮᱱ ᱚᱱᱚᱬᱦᱤᱭᱟᱹ ᱠᱚᱠᱚ ᱜᱟᱛᱮ ᱢᱮᱥᱟ ᱟᱠᱟᱱ ᱛᱟᱵᱚᱱᱟ᱾ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱠᱟᱛᱷᱟ, ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱱᱚᱣᱟ ᱠᱤᱱᱛᱩ ᱟᱵᱚᱱᱮ ᱫᱟᱲᱮ ᱮᱢ ᱟᱠᱟᱫ ᱵᱚᱱᱟᱭ, ᱪᱟᱞᱮ ᱮᱢ ᱟᱠᱟᱫ ᱵᱚᱱᱟ᱾ ᱱᱚᱣᱟ ᱫᱚ, ᱱᱚᱣᱟ ᱟᱠᱷᱲᱟ ᱟᱹᱰᱤ ᱟᱨᱦᱚᱸ ᱤᱭᱟᱹᱜ ᱢᱟ, ᱞᱟᱦᱟ ᱥᱮᱫ ᱪᱟᱞᱟᱣ ᱤᱫᱤᱜ ᱢᱟ᱾ ᱱᱚᱣᱟ ᱢᱤᱫᱴᱟᱝ ᱠᱟᱛᱷᱟ ᱟᱵᱚᱱ ᱴᱷᱮᱱ ᱛᱚ ᱛᱟᱦᱮᱱ ᱠᱟᱱᱟ, ᱥᱟᱱᱟᱢ ᱠᱚᱜᱮ ᱱᱚᱣᱟ ᱤᱫᱤ ᱠᱟᱛᱮ ᱵᱚᱱ ᱜᱚᱨᱚᱵᱽ ᱫᱟᱲᱮᱭᱟᱜᱼᱟ᱾ ᱛᱚ ᱛᱮᱦᱮᱧ ᱱᱚᱣᱟ ᱟᱠᱷᱲᱟ ᱮᱛᱚᱦᱚᱵ ᱞᱟᱦᱟᱨᱮ ᱮᱛᱚᱦᱚᱵ ᱠᱟᱛᱷᱟ ᱜᱟᱞᱢᱟᱨᱟᱣ ᱞᱟᱹᱜᱤᱫ ᱛᱮ ᱟᱵᱚᱱ ᱵᱚᱱ ᱫᱚᱦᱚ ᱟᱠᱟᱫᱮᱭᱟ ᱥᱮ ᱵᱚᱱ ᱞᱟᱹᱭ ᱥᱚᱫᱚᱨ ᱟᱠᱟᱫᱟ ᱮᱱᱟᱝ ᱨᱮᱜᱮ᱾ ᱩᱱᱤ ᱫᱚᱭ ᱦᱩᱭᱩᱜ ᱠᱟᱱᱟ ᱟᱵᱚᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ᱾ ᱩᱱᱤ ᱟᱵᱚᱱ ᱵᱟᱨ ᱠᱟᱛᱷᱟ ᱮᱛᱚᱦᱚᱵ ᱠᱟᱛᱷᱟᱭ ᱜᱟᱞᱢᱟᱨᱟᱣᱟ, ᱤᱱᱟᱹ ᱛᱟᱭᱱᱚᱢ ᱟᱵᱚᱱᱟᱜ ᱠᱟᱹᱢᱤ ᱦᱚᱨᱟ ᱵᱚᱱ ᱮᱛᱚᱦᱚᱵᱟ ᱚᱱᱚᱬᱦᱮ ᱯᱟᱲᱦᱟᱣ ᱟᱠᱷᱲᱟ᱾ ᱫᱤᱡᱚᱯᱚᱫᱚ ᱦᱟᱸᱥᱫᱟ ᱜᱚᱢᱠᱮ, ᱢᱟ ᱮᱱᱠᱷᱟᱱ ᱵᱟᱨ ᱠᱟᱛᱷᱟ ᱟᱢᱮᱢ ᱞᱟᱹᱭ ᱛᱟᱵᱚᱱᱟ, ᱮᱛᱚᱦᱚᱵ ᱠᱟᱛᱷᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱚᱱᱟ ᱥᱟᱶ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱟᱹᱥᱤᱭᱟᱹ ᱠᱚ, ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱡᱟᱦᱟᱸ ᱟᱠᱷᱲᱟ ᱦᱩᱭ ᱪᱟᱞᱟᱜ ᱠᱟᱱ, ᱱᱚᱣᱟ ᱟᱠᱷᱲᱟ ᱡᱟᱦᱟᱸᱭ ᱫᱤᱥᱚᱢ ᱦᱚᱲ ᱥᱟᱢᱟᱝ ᱨᱮᱭ ᱯᱟᱨᱥᱟᱞᱮᱫ ᱛᱟᱵᱚᱱ, ᱢᱟᱱᱚᱛᱟᱱ ᱜᱚᱱᱮᱥ ᱪᱚᱸᱫᱽᱨᱚ ᱥᱚᱨᱮᱱ ᱜᱚᱢᱠᱮ, ᱚᱱᱟ ᱥᱟᱶ ᱥᱟᱶᱛᱮ ᱱᱚᱣᱟ ᱟᱠᱷᱲᱟ ᱨᱮ ᱡᱟᱣᱜᱮ ᱥᱮᱞᱮᱫ ᱦᱤᱡᱩᱜ ᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱠᱟᱹᱨᱤᱜᱚᱞ ᱠᱚ, ᱥᱮᱨᱮᱧ ᱨᱩᱥᱤᱠᱟ ᱠᱚ, ᱟᱨ ᱱᱚᱣᱟ ᱟᱠᱷᱲᱟ ᱨᱮ ᱥᱮᱞᱮᱫ ᱢᱮᱥᱟ ᱠᱟᱛᱮ ᱡᱟᱦᱟᱸᱭ ᱠᱚ ᱚᱱᱚᱬᱦᱮ ᱯᱟᱲᱦᱟᱣ ᱯᱮ ᱟᱸᱡᱚᱢ ᱟᱹᱜᱩᱭᱮᱫ ᱛᱟᱵᱚᱱ, ᱟᱯᱮ ᱥᱟᱱᱟᱢ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱵᱟᱰᱟᱭ ᱦᱚᱪᱚ ᱠᱟᱛᱮ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ ᱧᱮᱞ ᱧᱮᱞᱛᱮ 2 ᱥᱮᱨᱢᱟ ᱵᱚᱱ ᱯᱟᱨᱚᱢ ᱜᱚᱫ ᱠᱮᱫᱟ᱾ ᱟᱫᱚ ᱟᱵᱚᱣᱟᱜ ᱱᱚᱣᱟ ᱟᱠᱷᱲᱟ ᱡᱮᱢᱚᱱ ᱱᱤᱭᱟᱹ ᱵᱟᱨ ᱟᱵᱚᱨᱮᱱ ᱥᱟᱹᱨᱤ ᱫᱷᱚᱨᱚᱢ ᱜᱚᱢᱠᱮ ᱞᱟᱹᱭ ᱠᱮᱫ ᱜᱮᱭᱟ, ᱠᱟᱹᱴᱤᱡ ᱵᱤᱞᱚᱢ ᱜᱚᱫ ᱮᱱ ᱛᱟᱵᱚᱱᱟ ᱮᱛᱚᱦᱚᱵ ᱛᱮ᱾ ᱟᱫᱚ ᱚᱱᱠᱟᱜᱮ ᱫᱟᱨᱟᱭ ᱪᱟᱸᱫᱚ ᱦᱟᱸᱜ ᱚᱱᱠᱟ ᱜᱚᱫᱚᱜ ᱛᱟᱵᱚᱱ ᱜᱮᱭᱟ ᱟᱵᱚᱣᱟᱜ ᱢᱟᱥᱮ ᱵᱚᱭᱦᱟ ᱵᱚᱱ ᱩᱭᱦᱟᱹᱨᱟ, ᱢᱟᱥᱮ ᱵᱚᱭᱦᱟ ᱵᱚᱱ ᱵᱷᱟᱹᱵᱤᱛᱟ᱾ ᱟᱵᱚᱣᱟᱜ ᱵᱷᱤᱴᱟᱹ ᱢᱟᱴᱤ ᱵᱚᱭᱦᱟ ᱟᱹᱰᱤ ᱢᱩᱦᱤᱢ ᱨᱮ᱾ ᱟᱵᱚᱣᱟᱜ ᱵᱷᱤᱴᱟᱹ ᱢᱟᱴᱤ ᱵᱚᱭᱦᱟ ᱟᱹᱰᱤ ᱢᱩᱦᱤᱢ ᱨᱮ᱾ ᱢᱟᱥᱮ ᱵᱚᱭᱦᱟ ᱵᱚᱱ ᱡᱩᱢᱤᱫᱚᱜᱼᱟ, ᱢᱟᱥᱮ ᱵᱚᱭᱦᱟ ᱵᱚᱱ ᱞᱟᱹᱲᱦᱟᱹᱭᱟ᱾ ᱛᱚᱵᱮ ᱮᱱᱟ ᱥᱚᱢᱟᱡᱽ ᱫᱷᱚᱨᱚᱢ ᱵᱚᱭᱦᱟ ᱵᱟᱧᱪᱟᱣ ᱛᱟᱦᱮᱱ ᱛᱟᱵᱚᱱ᱾ ᱛᱚᱵᱮ ᱮᱱᱟ ᱥᱚᱢᱟᱡᱽ ᱫᱷᱚᱨᱚᱢ ᱵᱚᱭᱦᱟ ᱵᱟᱧᱪᱟᱣ ᱛᱟᱦᱮᱱ ᱛᱟᱵᱚᱱ᱾ ᱢᱟᱥᱮ ᱵᱚᱭᱦᱟ ᱵᱚᱱ ᱡᱩᱢᱤᱫᱚᱜᱼᱟ, ᱢᱟᱥᱮ ᱵᱚᱭᱦᱟ ᱵᱚᱱ ᱞᱟᱹᱲᱦᱟᱹᱭᱟ, ᱛᱚᱵᱮ ᱮᱱᱟ ᱵᱷᱤᱴᱟᱹ ᱢᱟᱴᱤ ᱵᱚᱭᱦᱟ ᱵᱟᱧᱪᱟᱣ ᱛᱟᱦᱮᱱ ᱛᱟᱵᱚᱱ᱾ ᱛᱚᱵᱮ ᱮᱱᱟ ᱵᱷᱤᱴᱟᱹ ᱢᱟᱴᱤ ᱵᱚᱭᱦᱟ ᱵᱟᱧᱪᱟᱣ ᱛᱟᱦᱮᱱ ᱛᱟᱵᱚᱱ᱾ ᱢᱟᱥᱮ ᱵᱚᱭᱦᱟ ᱵᱚᱱ ᱩᱭᱦᱟᱹᱨᱟ, ᱢᱟᱥᱮ ᱵᱚᱭᱦᱟ ᱵᱚᱱ ᱵᱷᱟᱹᱵᱤᱛᱟ᱾ ᱟᱵᱚᱣᱟᱜ ᱥᱚᱢᱟᱡᱽ ᱫᱷᱚᱨᱚᱢ ᱵᱚᱭᱦᱟ ᱟᱹᱰᱤ ᱢᱩᱦᱤᱢ ᱨᱮ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱟᱵᱚᱱ ᱩᱰᱷᱟᱹᱣ ᱥᱮᱨᱮᱧ ᱮ ᱟᱸᱡᱚᱢᱟᱫ ᱵᱚᱱᱟ᱾ ᱥᱮᱨᱮᱧ ᱫᱚ ᱟᱹᱰᱤ ᱱᱟᱯᱟᱭ ᱜᱮ ᱦᱩᱭ ᱠᱟᱱᱟ ᱱᱟᱝ᱾ ᱛᱚ ᱟᱵᱚᱱᱟᱜ ᱡᱤᱵᱚᱱ ᱡᱤᱣᱤ ᱨᱮᱫᱚ ᱢᱤᱫᱴᱟᱝ ᱡᱟᱦᱟᱸ ᱫᱚ ᱞᱟᱹᱲᱦᱟᱹᱭ ᱠᱟᱛᱷᱟ ᱱᱚᱰᱮ ᱟᱡ ᱮ ᱞᱟᱹᱭ ᱠᱮᱫ ᱛᱟᱵᱚᱱᱟ ᱱᱚᱣᱟ ᱥᱮᱨᱮᱧ ᱢᱟᱫᱽᱫᱷᱚᱢ ᱛᱮ᱾ ᱦᱮᱸ, ᱱᱚᱣᱟ ᱡᱤᱵᱚᱱ ᱡᱤᱣᱤ ᱨᱮᱫᱚ ᱡᱷᱚᱛᱚ ᱦᱚᱲ ᱜᱮ ᱦᱟᱱᱮ ᱮᱱᱟᱝ ᱠᱷᱚᱱ ᱡᱚᱱᱢᱚ ᱛᱚᱨᱟ ᱠᱷᱚᱱ ᱜᱮ ᱟᱵᱚᱱᱟᱜ ᱫᱚ ᱱᱚᱣᱟ ᱞᱟᱹᱲᱦᱟᱹᱭ ᱪᱮᱛᱟᱱ ᱨᱮᱜᱮ ᱟᱵᱚᱱᱟᱜ ᱡᱤᱭᱚᱱ ᱡᱤᱣᱤ ᱫᱚ ᱞᱟᱫᱮ ᱢᱮᱱᱟᱜᱼᱟ᱾ ᱟᱵᱚᱱᱟᱜ ᱚᱛ ᱦᱟᱥᱟ ᱵᱷᱤᱴᱟᱹ ᱵᱟᱲᱤ ᱱᱚᱣᱟ ᱠᱚᱫᱚ ᱠᱤᱱᱛᱩ ᱞᱟᱹᱲᱦᱟᱹᱭ ᱪᱮᱛᱟᱱ ᱛᱮᱜᱮ ᱛᱮᱦᱮᱧ ᱫᱷᱟᱹᱨᱤᱡ ᱫᱚᱵᱚᱱ ᱵᱟᱧᱪᱟᱣ ᱟᱹᱜᱩ ᱟᱠᱟᱫᱟ᱾ ᱚᱱᱟᱜᱮ ᱥᱮᱨᱮᱧ ᱞᱮᱠᱟᱛᱮ ᱢᱟᱱᱥᱤᱝ ᱜᱚᱢᱠᱮ ᱟᱵᱚᱱᱮ ᱟᱸᱡᱚᱢᱟᱫ ᱵᱚᱱᱟ ᱟᱭᱟᱜ ᱩᱰᱷᱟᱹᱣ ᱥᱮᱨᱮᱧ᱾ ᱩᱰᱟᱹᱣ ᱥᱮᱨᱮᱧ ᱫᱚ ᱟᱹᱰᱤ ᱪᱚᱨᱚᱠ ᱦᱩᱭ ᱠᱟᱱᱟ ᱱᱟᱝ᱾ ᱥᱟᱨᱦᱟᱣ ᱜᱮ ᱢᱟᱱᱥᱤᱝ ᱥᱚᱨᱮᱱ ᱜᱚᱢᱠᱮ᱾ ᱱᱤᱛᱚᱜ ᱫᱚ ᱟᱵᱚᱱ ᱚᱱᱚᱬᱦᱮ ᱥᱮᱫ ᱵᱚᱱ ᱵᱚᱞᱚᱱᱟ᱾ ᱚᱱᱚᱬᱦᱮ ᱯᱟᱲᱦᱟᱣ ᱨᱮ ᱟᱵᱚᱱ ᱛᱮᱦᱮᱧ ᱫᱷᱟᱹᱨᱤᱡ ᱛᱮ ᱟᱹᱰᱤ ᱟᱭᱢᱟ ᱚᱱᱚᱬᱦᱮ ᱵᱚᱱ ᱟᱸᱡᱚᱢ ᱟᱠᱟᱫᱟ᱾ ᱟᱨ ᱚᱱᱟ ᱚᱱᱚᱬᱦᱮ ᱟᱸᱡᱚᱢ ᱛᱟᱞᱟ ᱠᱷᱚᱱ ᱜᱮ ᱟᱵᱚᱱ ᱟᱨᱦᱚᱸ ᱵᱚᱱ ᱛᱮᱭᱟᱨᱟ ᱱᱟᱝ ᱱᱟᱣᱟ ᱱᱟᱣᱟ ᱥᱤᱨᱡᱚᱱ ᱨᱮᱱᱟᱜ ᱚᱱᱚᱬᱦᱮ ᱡᱟᱦᱟᱸ ᱟᱸᱡᱚᱢ ᱟᱵᱚᱱ᱾ ᱛᱮᱦᱮᱧ ᱫᱚ ᱠᱟᱹᱴᱤᱡ ᱯᱳᱭᱞᱳ ᱨᱮᱜᱮ ᱵᱚᱱ ᱪᱟᱞᱟᱜᱼᱟ ᱱᱟᱝ ᱢᱩᱨᱥᱤᱫᱟᱵᱟᱫᱽ, ᱟᱹᱰᱤ ᱥᱟᱺᱜᱤᱧ ᱩᱛᱛᱚᱨ ᱵᱚᱝᱜᱚ ᱥᱮᱫ᱾ ᱛᱚ ᱱᱚᱰᱮ ᱟᱵᱚᱱ ᱩᱛᱛᱚᱨ ᱵᱚᱝᱜᱚ ᱠᱷᱚᱱᱮ ᱥᱮᱴᱮᱨ ᱟᱠᱟᱱ ᱛᱟᱵᱚᱱᱟ ᱥᱩᱵᱳᱫᱷ ᱢᱟᱨᱰᱤ᱾ ᱢᱟᱱᱚᱛᱟᱱ ᱥᱩᱵᱳᱫᱷ ᱢᱟᱨᱰᱤ, ᱨᱟᱦᱞᱟ ᱨᱤᱢᱤᱞ ᱟᱢᱜᱮ᱾ ᱛᱚ ᱨᱟᱦᱞᱟ ᱨᱤᱢᱤᱞ ᱨᱮᱫᱚ ᱱᱟᱦᱟᱜ ᱠᱷᱟᱱ ᱟᱹᱰᱤ ᱟᱭᱢᱟ ᱟᱵᱚᱱᱟᱜ ᱧᱮᱞ ᱛᱮᱱᱟᱜ, ᱠᱚᱭᱚᱜ ᱛᱮᱱᱟᱜ, ᱥᱮ ᱚᱱᱟ ᱨᱮᱱᱟᱜ ᱠᱚᱞᱯᱚᱱᱟ ᱟᱵᱚᱱ ᱵᱷᱤᱛᱤᱨ ᱨᱮ ᱡᱟᱦᱟᱸ ᱠᱚ ᱦᱤᱡᱩᱜ ᱠᱟᱱᱟ, ᱩᱭᱦᱟᱹᱨ ᱵᱷᱟᱵᱽᱱᱟ, ᱱᱟᱱᱟ ᱨᱚᱠᱚᱢ ᱢᱚᱱᱮ ᱡᱤᱣᱤ ᱨᱮᱱᱟᱜ ᱤᱭᱟᱹᱭ ᱠᱷᱮᱞᱟ, ᱡᱟᱦᱟᱸ ᱫᱚ ᱚᱱᱟ ᱥᱮᱨᱢᱟ ᱨᱤᱢᱤᱞ ᱨᱮᱜᱮ᱾ ᱱᱚᱣᱟ ᱥᱮᱨᱢᱟ ᱨᱤᱢᱤᱞ ᱫᱚ ᱪᱟᱸᱫᱳ ᱛᱟᱦᱮᱱᱟ, ᱱᱚᱣᱟ ᱥᱮᱨᱢᱟ ᱨᱤᱢᱤᱞ ᱫᱚ ᱦᱚᱭ ᱫᱟᱜ ᱛᱟᱦᱮᱱᱟ, ᱱᱚᱣᱟ ᱥᱮᱨᱢᱟ ᱨᱤᱢᱤᱞ ᱨᱮᱫᱚ ᱟᱨᱦᱚᱸ ᱟᱹᱰᱤ ᱠᱤᱪᱷᱩ ᱡᱤᱱᱤᱥ ᱛᱟᱦᱮᱱᱟ, ᱡᱟᱦᱟᱸ ᱫᱚ ᱱᱚᱣᱟ ᱢᱟᱱᱣᱟ ᱡᱤᱵᱚᱱ ᱟᱵᱚᱱᱮ ᱵᱟᱧᱪᱟᱣ ᱫᱚᱦᱚ ᱟᱠᱟᱫ ᱵᱚᱱᱟ᱾ ᱢᱮᱱᱠᱷᱟᱱ ᱱᱚᱣᱟ ᱵᱟᱠᱷᱨᱟ ᱛᱮ ᱛᱮᱦᱮᱧ ᱟᱡ ᱡᱟᱦᱟᱸ ᱚᱱᱚᱬᱦᱮ ᱚᱞ ᱟᱠᱟᱫᱟᱭ, ᱦᱟᱯᱮ ᱥᱮ ᱵᱚᱱ ᱟᱸᱡᱚᱢ ᱛᱟᱭᱟ, ᱪᱮᱫ ᱟᱡ ᱫᱚ ᱚᱠᱟ ᱥᱟᱛᱟᱢ ᱤᱫᱤ ᱠᱟᱛᱮᱫ ᱱᱚᱣᱟ ᱵᱤᱥᱚᱭᱮ ᱟᱡ ᱮ ᱜᱟᱞᱢᱟᱨᱟᱣᱮᱫ ᱛᱟᱵᱚᱱᱟ ᱱᱚᱣᱟ ᱚᱱᱚᱬᱦᱮ ᱥᱤᱨᱡᱚᱱ ᱨᱮ, ᱚᱱᱟ ᱠᱟᱹᱡ ᱵᱚᱱ ᱟᱸᱡᱚᱢᱟ᱾ ᱢᱟᱱ ᱛᱟᱱ ᱥᱩᱵᱳᱫᱷ ᱢᱟᱨᱰᱤ, ᱨᱟᱦᱞᱟ ᱨᱤᱢᱤᱞ ᱟᱢᱜᱮ, ᱱᱚᱣᱟ ᱚᱱᱚᱬᱦᱮ ᱩᱱᱤ ᱟᱵᱚᱱᱮ ᱟᱬᱛᱤ ᱟᱸᱡᱚᱢ ᱟᱵᱚᱱᱟ᱾ ᱡᱚᱦᱟᱨ ᱜᱮ᱾ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ 28 ᱟᱱᱟᱝ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱩᱛᱨᱮᱛ ᱪᱟᱪᱟᱞᱟᱣᱤᱡ ᱥᱟᱱᱟᱢ ᱠᱚᱜᱮ, ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ᱾ ᱟᱨ ᱤᱱᱟᱹ ᱥᱟᱶ ᱥᱟᱶᱛᱮ ᱱᱤᱭᱟᱹ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮ ᱚᱠᱚᱭ ᱠᱚᱫᱚ ᱠᱚ ᱥᱮᱞᱮᱫ ᱠᱟᱱ ᱛᱟᱵᱚᱱᱟ, ᱟᱸᱡᱚᱢ ᱠᱚ, ᱥᱮᱨᱮᱧ ᱥᱤᱠᱟᱹᱨᱤᱭᱟᱹ ᱠᱚ, ᱥᱟᱱᱟᱢ ᱠᱚᱜᱮ ᱚᱱᱛᱚᱨ ᱠᱚᱪᱟ ᱠᱷᱚᱱᱟᱜ ᱚᱛ ᱡᱚᱯᱚᱜ ᱜᱚᱰ ᱡᱚᱦᱟᱨ ᱤᱧ ᱮᱢ ᱪᱟᱞ ᱟᱠᱚ ᱠᱟᱱᱟ᱾ ᱟᱨ ᱤᱧᱟᱹᱜ ᱜᱟᱜ ᱜᱟᱵᱟᱱ ᱚᱱᱚᱬᱦᱮ ᱨᱟᱦᱞᱟ ᱨᱤᱢᱤᱞ ᱟᱢᱜᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱠᱩᱠᱢᱩ ᱛᱮ ᱟᱢᱤᱧ ᱧᱮᱞ ᱢᱮ ᱜᱷᱟᱱᱮ ᱜᱷᱟᱱᱮ, ᱛᱮᱨᱫᱮᱡ ᱢᱟᱨᱥᱟᱞ ᱥᱮᱨᱢᱟ ᱨᱮ, ᱤᱯᱤᱞ ᱮᱸᱜᱮᱞ ᱥᱟᱶᱮᱢ ᱠᱷᱤᱞᱰᱩ ᱵᱟᱲᱟᱭ ᱪᱚᱴ ᱥᱮᱨᱢᱟ ᱞᱟᱯᱷᱟᱝ ᱨᱮ᱾ ᱟᱢ ᱥᱟᱶ ᱠᱷᱤᱞᱰᱩᱜ ᱥᱟᱱᱟᱧ, ᱵᱟᱝᱜᱮᱢ ᱠᱚᱭᱚᱜ ᱤᱧ ᱥᱮᱡ ᱫᱚ᱾ ᱤᱧ ᱫᱚᱢ ᱦᱤᱲᱤᱧ ᱠᱤᱫᱤᱧ ᱯᱟᱞᱮᱱ, ᱧᱟᱢ ᱟᱱᱟᱢ ᱮᱴᱟᱜ ᱜᱟᱛᱮ ᱠᱚ᱾ ᱠᱩᱠᱢᱩ ᱤᱧᱮ ᱠᱩᱞᱤ ᱠᱤᱫᱤᱧᱟ, ᱡᱟᱦᱟᱸᱭᱮᱢ ᱧᱮᱞᱮ ᱠᱟᱱ, ᱩᱱᱤ ᱟᱢᱮᱢ ᱩᱨᱩᱢ ᱟᱠᱟᱫᱮᱭᱟ? ᱱᱟᱥᱮᱧ ᱩᱨᱩᱢ ᱠᱟᱫᱮᱭᱟ, ᱤᱧᱤᱧ ᱢᱮᱢᱮᱱ ᱠᱟᱱ᱾ ᱢᱤᱫ ᱚᱠᱛᱚ ᱩᱱᱤ ᱥᱟᱶ ᱟᱹᱰᱤ ᱱᱟᱯᱟᱭ ᱥᱟᱹᱜᱟᱹᱭ ᱛᱟᱦᱮᱸ ᱠᱟᱱ᱾ ᱠᱟᱛᱷᱟ ᱟᱸᱡᱚᱢ ᱠᱟᱛᱮ ᱠᱚ ᱞᱟᱸᱫᱟᱭ, ᱛᱮᱨᱫᱮᱡ ᱢᱟᱨᱥᱟᱞ, ᱤᱯᱤᱞ, ᱮᱸᱜᱮᱞ ᱮᱢᱟᱱ᱾ ᱪᱮᱫᱟᱜ ᱠᱚ ᱞᱟᱸᱫᱟ ᱠᱮᱫᱟ? ᱵᱟᱝ ᱵᱟᱰᱟᱭ ᱥᱟᱱᱟᱢ ᱠᱟᱱᱟ? ᱦᱮᱸ, ᱚᱱᱟ ᱫᱚ ᱦᱩᱭᱩᱜ ᱠᱟᱱᱟ, ᱩᱱᱤᱭᱟᱜ ᱫᱩᱞᱟᱹᱲ ᱨᱮᱧ ᱡᱷᱟᱹᱞᱤ ᱟᱠᱟᱱᱟ᱾ ᱤᱧ ᱫᱚ ᱟᱹᱰᱤ ᱜᱤᱧ ᱫᱩᱞᱟᱹᱲ ᱟᱠᱟᱫᱮ᱾ ᱢᱮᱱᱟᱜ ᱛᱤᱧ ᱩᱱᱤᱨᱮ ᱡᱤᱣᱮᱫ ᱡᱚᱱᱚᱢ ᱟᱥᱟ᱾ ᱩᱱᱤ ᱫᱚ ᱚᱱᱟ ᱵᱟᱭ ᱵᱩᱡᱽ ᱫᱟᱲᱮᱭᱟᱜ ᱠᱟᱱ᱾ ᱪᱟᱵᱟᱭᱮᱱ ᱛᱤᱧ ᱯᱟᱞᱮᱱ ᱫᱩᱞᱟᱹᱲ ᱨᱮᱭᱟᱜ ᱟᱥᱟ᱾ ᱛᱚᱵᱮ ᱠᱷᱟᱱ ᱤᱧᱟᱹᱜ ᱫᱟᱭᱟ ᱫᱩᱞᱟᱹᱲ ᱢᱤᱪᱷᱟᱹᱭᱮᱱ ᱛᱤᱧᱟ? ᱵᱟᱭ ᱵᱩᱡᱽ ᱞᱮᱫ ᱛᱤᱧᱟ ᱤᱧᱟᱹᱜ ᱫᱩᱞᱟᱹᱲ᱾ ᱡᱤᱵᱽ ᱡᱤᱭᱟᱹᱞᱤ, ᱫᱟᱨᱮ ᱱᱟᱹᱲᱤ, ᱚᱠᱚᱭ ᱦᱚᱸ ᱵᱟᱠᱚ ᱵᱩᱡᱽ ᱞᱮᱫ ᱛᱤᱧᱟ ᱫᱩᱞᱟᱹᱲ᱾ ᱢᱤᱫ ᱜᱷᱟᱹᱲᱤ ᱛᱟᱭᱚᱢ ᱤᱯᱤᱞ ᱮᱸᱜᱮᱞ ᱥᱟᱱᱟᱢ ᱠᱚ ᱵᱟᱹᱜᱤᱭᱟᱫᱮ᱾ ᱛᱟᱦᱮᱸ ᱮᱱᱟᱭ ᱮᱥᱠᱟᱨ ᱜᱮ ᱛᱷᱤᱨ᱾ ᱤᱧ ᱜᱮ ᱴᱷᱟᱶ ᱤᱧ ᱮᱢᱟᱫᱮ ᱠᱚᱲᱟᱢ ᱠᱚᱞᱮ ᱨᱮ᱾ ᱢᱮᱱᱟᱭ ᱟᱠᱟᱫᱮ ᱮᱠᱟᱞᱛᱮ ᱛᱷᱤᱨ, ᱢᱮᱱᱟᱭ ᱮᱠᱟᱞᱛᱮ ᱜᱩᱸᱜᱩᱫ ᱛᱷᱤᱨ᱾ ᱢᱚᱱᱮ ᱡᱤᱣᱤ ᱨᱟᱜ ᱮᱫ ᱛᱤᱧ, ᱢᱤᱱᱟᱹᱧ ᱩᱱᱤ ᱨᱮ ᱠᱚᱭᱚᱜ ᱛᱷᱤᱨ᱾ ᱢᱮᱫ ᱫᱟᱜ ᱢᱟ ᱪᱮᱦᱮᱞ ᱪᱮᱯᱮᱞ, ᱢᱤᱱᱟᱹᱧ ᱱᱤᱛ ᱦᱚᱸ ᱜᱤᱛᱤᱡ ᱛᱷᱤᱨ᱾ ᱨᱟᱜ ᱨᱟᱜ ᱛᱮᱧ ᱮᱵᱷᱮᱱᱮᱱ, ᱧᱮᱞᱮᱫ ᱟᱹᱧ ᱤᱧᱟᱜ ᱠᱚᱲᱟᱢ ᱨᱮ ᱢᱤᱫ ᱯᱩᱛᱷᱤ᱾ ᱳ ᱦᱟᱭ, ᱨᱟᱦᱞᱟ ᱨᱤᱢᱤᱞ ᱟᱢᱜᱮ ᱫᱩᱞᱟᱹᱲ ᱜᱟᱭᱟᱱ ᱯᱩᱛᱷᱤ᱾ ᱡᱚᱦᱟᱨ ᱜᱮ ᱜᱚᱢᱠᱮ᱾ ᱢᱩᱨᱥᱤᱫᱟᱵᱟᱫᱽ ᱠᱷᱚᱱᱮ ᱦᱮᱡ ᱥᱮᱴᱮᱨ ᱞᱮᱱ ᱛᱟᱵᱚᱱᱟ ᱥᱩᱵᱳᱫᱷ ᱢᱟᱨᱰᱤ᱾ ᱩᱱᱤ ᱟᱵᱚᱱ ᱱᱟᱯᱟᱭ ᱞᱮᱠᱟᱱᱟᱜ ᱢᱤᱫᱴᱟᱝ ᱚᱱᱚᱬᱦᱮ ᱟᱵᱚᱱ ᱴᱷᱮᱱ ᱟᱬᱛᱤ ᱟᱸᱡᱚᱢᱟᱫ ᱵᱚᱱᱟ᱾ ᱱᱚᱣᱟ ᱥᱮᱨᱢᱟ ᱨᱮ ᱟᱹᱰᱤ ᱜᱚᱴᱟᱝ ᱡᱤᱱᱤᱥ ᱜᱮᱵᱚᱱ ᱧᱮᱞ ᱧᱟᱢᱟ ᱟᱨ ᱧᱮᱞ ᱧᱟᱢᱚᱜᱼᱟ᱾ ᱚᱱᱟ ᱫᱚ ᱢᱤᱫᱴᱟᱝ ᱟᱵᱚᱱ ᱞᱟᱹᱭ ᱞᱮᱠᱷᱟᱱ ᱫᱚ ᱢᱤᱫᱴᱟᱝ ᱠᱚᱞᱯᱚᱱᱟ ᱡᱚᱜᱚᱛ, ᱡᱟᱦᱟᱸ ᱠᱚ ᱢᱮᱛᱟᱜ ᱠᱟᱱᱟ ᱵᱟᱝᱞᱟ ᱛᱮ, ᱚᱱᱟ ᱱᱚᱰᱮ ᱦᱚᱸ ᱠᱤᱱᱛᱩ ᱟᱵᱚᱱᱟᱜ ᱚᱸᱰᱮ ᱠᱷᱮᱞᱟᱭ ᱢᱚᱱᱮ ᱡᱤᱣᱤ ᱨᱮᱱᱟᱝ, ᱟᱵᱚᱱᱟᱜ ᱦᱟᱯᱮᱱ ᱫᱤᱱ ᱨᱮᱱᱟᱜ ᱥᱮ ᱱᱤᱛᱚᱜ ᱨᱮᱱᱟᱜ ᱠᱟᱛᱷᱟ ᱠᱚ ᱡᱷᱚᱛᱚ ᱢᱤᱞᱟᱹᱣ ᱠᱟᱛᱮ ᱚᱸᱰᱮ ᱠᱷᱮᱞᱟᱭ ᱟᱵᱚᱱᱟᱜ ᱚᱱᱛᱚᱨ ᱢᱚᱱᱮ ᱡᱤᱣᱤ᱾ ᱛᱚ ᱨᱟᱦᱟ ᱨᱤᱢᱤᱞ ᱟᱢᱜᱮ ᱱᱚᱣᱟ ᱚᱱᱚᱬᱦᱮ ᱨᱮ ᱢᱟᱱᱚᱛᱟᱱ ᱥᱩᱵᱳᱫᱷ ᱢᱟᱨᱰᱤ, ᱩᱱᱤ ᱫᱚ ᱟᱡ ᱫᱚ ᱢᱤᱫᱴᱟᱝ ᱯᱩᱛᱷᱤ ᱨᱮᱱᱟᱜ ᱡᱟᱭᱜᱟ ᱞᱮᱠᱟ ᱛᱮᱜᱮ ᱚᱱᱟ ᱫᱚᱭ ᱟᱭᱟᱜ ᱚᱱᱚᱬᱦᱮ ᱨᱮ ᱥᱟᱵ ᱫᱚᱦᱚ ᱠᱮᱫᱟᱭ᱾ ᱟᱹᱰᱤ ᱪᱚᱨᱚᱠ ᱢᱤᱫᱴᱟᱝ, ᱢᱟᱱᱮ ᱱᱚᱰᱮ ᱢᱤᱞᱚᱱ ᱠᱷᱮᱛᱨᱚ, ᱚᱱᱚᱬᱦᱮ ᱵᱷᱤᱛᱨᱤ ᱛᱮ ᱠᱤᱱᱛᱩ ᱟᱡ ᱢᱤᱫᱴᱟᱝ ᱤᱭᱟᱹ ᱠᱮᱫᱟ, ᱢᱟᱱᱮ ᱥᱟᱛᱟᱢᱮ ᱟᱹᱜᱩ ᱠᱟᱛᱮ ᱢᱤᱫᱴᱟᱝ ᱡᱟᱭᱜᱟ ᱨᱮ ᱠᱤᱱᱛᱩ ᱟᱡ ᱮ ᱟᱹᱜᱩ ᱠᱟᱛᱮ ᱢᱮᱞ ᱵᱚᱱᱫᱷᱚᱱᱮ ᱫᱚᱦᱚ ᱠᱮᱫᱟ᱾ ᱱᱚᱣᱟ ᱟᱹᱰᱤ ᱪᱚᱨᱚᱠ ᱨᱮᱱᱟᱜ ᱠᱟᱛᱷᱟ ᱜᱮ ᱟᱡ ᱛᱮᱭ ᱟᱹᱜᱩ ᱠᱮᱫᱟ᱾ ᱥᱩᱵᱳᱫᱷ ᱢᱟᱨᱰᱤ ᱜᱚᱢᱠᱮ, ᱥᱟᱨᱦᱟᱣ ᱜᱮ᱾ ᱢᱟ ᱮᱱᱠᱷᱟᱱ ᱟᱨᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱚᱱᱚᱬᱦᱮ ᱱᱚᱝᱠᱟ ᱜᱮ ᱟᱹᱰᱤ ᱵᱷᱟᱜᱮ ᱵᱷᱟᱜᱮᱭᱟᱜ ᱚᱱᱚᱬᱦᱮ ᱠᱚ ᱥᱤᱨᱡᱚᱱ ᱠᱟᱛᱮ ᱥᱟᱨᱦᱟᱣ ᱜᱮ ᱛᱟᱦᱮᱸᱭᱮᱱᱟ᱾ ᱱᱤᱛᱚᱜ ᱫᱚ ᱟᱵᱚᱱ ᱴᱷᱮᱱ ᱦᱮᱡ ᱥᱮᱴᱮᱨᱚᱜ ᱠᱟᱱᱟ ᱟᱹᱰᱤ ᱢᱟᱨᱮ ᱯᱩᱨᱩᱫᱷᱩᱞ ᱚᱱᱚᱬᱦᱤᱭᱟᱹ᱾ ᱱᱩᱭ ᱚᱱᱚᱬᱦᱤᱭᱟᱹ ᱫᱚ ᱦᱟᱱᱮ ᱮᱱᱟᱝ ᱠᱷᱚᱱ ᱟᱵᱚᱱ ᱫᱚᱭ ᱜᱚᱲᱚ ᱟᱹᱜᱩ ᱠᱟᱜ ᱵᱚᱱᱟ᱾ ᱟᱨ ᱱᱩᱭ ᱫᱚ ᱞᱟᱸᱜᱟ ᱦᱚᱸ ᱵᱟᱹᱱᱩᱜ ᱛᱟᱭᱟ᱾ ᱱᱩᱭ ᱫᱚ ᱢᱤᱫᱴᱟᱝ ᱯᱨᱳᱜᱨᱟᱢ ᱨᱮᱦᱚᱸ ᱠᱤᱱᱛᱩ ᱱᱚᱣᱟ ᱪᱟᱸᱫᱳ ᱨᱮᱱᱟᱜ ᱯᱨᱳᱜᱨᱟᱢ ᱨᱮᱦᱚᱸ ᱵᱟᱭ ᱮᱰᱮᱞ ᱨᱮ ᱵᱟᱹᱱᱩᱜ ᱛᱟᱭᱟ᱾ ᱱᱩᱭ ᱫᱚ ᱟᱵᱚᱱ ᱫᱚ ᱠᱚᱭᱚᱜ ᱟᱠᱟᱫ ᱵᱚᱱᱟ, ᱠᱤᱱᱛᱩ ᱟᱵᱚᱱ ᱫᱚ ᱩᱱᱤ ᱨᱮᱱ, ᱢᱟᱱᱮ ᱩᱱᱤ ᱫᱚ ᱟᱵᱚᱱᱤᱡ ᱜᱟᱹᱞᱤᱢ ᱞᱮᱠᱟᱜᱮ ᱠᱤᱱᱛᱩ ᱛᱮᱦᱮᱧ ᱫᱷᱟᱹᱨᱤᱡ ᱢᱮᱱᱟᱭᱟ ᱱᱟᱝ, ᱡᱟᱦᱟᱸ ᱫᱚ ᱟᱵᱚᱱ ᱫᱚ ᱩᱱᱤ ᱨᱮᱱ ᱥᱤᱥᱥᱚ ᱡᱟᱦᱟᱸᱭ ᱢᱮᱱᱟᱜ, ᱚᱱᱟ ᱡᱟᱭᱜᱟ ᱨᱮᱱ ᱠᱤᱱᱛᱩ ᱟᱵᱚ ᱫᱚᱵᱚᱱ ᱦᱩᱭ ᱟᱠᱟᱱ ᱞᱮᱠᱟᱜᱤᱧ ᱟᱹᱭᱠᱟᱹᱣᱟ᱾ ᱠᱟᱨᱚᱱ ᱦᱟᱱᱮ ᱮᱱᱟᱝ ᱠᱷᱚᱱ ᱩᱱᱤᱭᱟᱜ ᱫᱚ ᱟᱵᱚ ᱠᱷᱚᱱ ᱫᱚ ᱡᱷᱚᱛᱚ ᱠᱷᱚᱱ ᱜᱮ ᱠᱤᱱᱛᱩ ᱩᱱᱤ ᱫᱚᱭ ᱢᱟᱨᱟᱝ ᱜᱮ ᱠᱟᱱᱟ, ᱢᱟᱱᱮ ᱟᱹᱰᱤ ᱜᱩᱱᱤᱡᱚᱱ ᱦᱚᱲ ᱜᱮ ᱠᱟᱱᱟᱭ ᱩᱱᱤ ᱫᱚ᱾ ᱮᱱᱟᱝ ᱠᱷᱚᱱᱮ ᱦᱚᱨᱦᱚ ᱟᱠᱟᱫ ᱵᱚᱱᱟ ᱱᱚᱣᱟ ᱟᱠᱷᱲᱟ ᱵᱟᱠᱷᱲᱟ ᱨᱮ᱾ ᱩᱱᱤ ᱫᱚ ᱦᱩᱭᱩᱜ ᱠᱟᱱᱟ ᱡᱚᱜᱚᱱᱱᱟᱛᱷ ᱥᱚᱨᱮᱱ, ᱡᱟᱦᱟᱸ ᱫᱚ ᱠᱟᱡᱚᱞᱤ ᱢᱮᱱᱛᱮᱫ ᱜᱮ ᱦᱟᱱᱮ ᱮᱱᱟᱝ ᱠᱷᱚᱱ ᱵᱚᱱ ᱩᱨᱩᱢᱮᱭᱟ᱾ ᱛᱚ ᱱᱩᱭ ᱟᱵᱚᱱ ᱟᱸᱡᱚᱢ ᱟᱵᱚᱱᱟ ᱟᱭᱟᱜ ᱚᱱᱚᱬᱦᱮ ᱫᱚ ᱡᱤᱛᱠᱟᱹᱨ᱾ ᱡᱤᱛᱠᱟᱹᱨ, ᱦᱮᱸ, ᱡᱤᱛᱠᱟᱹᱨ ᱫᱚ ᱟᱵᱚᱱᱟᱜ ᱱᱚᱣᱟ ᱡᱤᱵᱚᱱ ᱡᱤᱣᱤ ᱨᱮᱫᱚ ᱡᱷᱚᱛᱚ ᱜᱮᱵᱚᱱ ᱠᱷᱚᱡᱟ᱾ ᱦᱟᱹᱨᱣᱟᱹ ᱫᱚ ᱵᱟᱵᱚᱱ ᱠᱷᱚᱡᱟ, ᱡᱤᱛᱠᱟᱹᱨ ᱫᱚ ᱡᱤᱛᱠᱟᱹᱨ ᱜᱮᱵᱚᱱ ᱠᱷᱚᱡᱟ᱾ ᱛᱚᱵᱮ ᱦᱮᱸ, ᱦᱟᱹᱨᱣᱟᱹ ᱦᱚᱸ ᱵᱚᱛᱚᱨ ᱨᱮᱱᱟᱜ ᱡᱤᱱᱤᱥ ᱫᱚ ᱵᱟᱝ ᱠᱟᱱᱟ᱾ ᱦᱟᱹᱨᱣᱟᱹ ᱯᱳᱭᱞᱳ ᱦᱟᱹᱨᱭᱟᱹᱜ ᱢᱮ, ᱛᱟᱨᱯᱚᱨᱮ ᱠᱤᱱᱛᱩ ᱡᱤᱛᱠᱟᱹᱨ ᱨᱮᱱᱟᱜ ᱦᱚᱨᱟᱢ ᱦᱮᱡ ᱮᱢ ᱧᱟᱢ ᱞᱮᱱᱠᱷᱟᱱ ᱟᱹᱰᱤ ᱟᱭᱢᱟ ᱡᱤᱱᱤᱥ ᱨᱮᱱᱟᱜ ᱥᱤᱠᱠᱷᱟᱹ ᱨᱮᱱᱟᱜ ᱦᱤᱡᱩᱜᱼᱟ᱾ ᱟᱨ ᱡᱩᱫᱤ ᱠᱷᱟᱹᱞᱤᱢ ᱡᱤᱛᱠᱟᱹᱨ ᱤᱫᱤᱜᱼᱟ, ᱛᱟᱦᱚᱞᱮ ᱠᱤᱱᱛᱩ ᱛᱟᱭᱚᱢ ᱥᱮᱫ ᱠᱚᱭᱚᱜ ᱨᱮᱱᱟᱜ ᱫᱚ ᱵᱟᱝ ᱛᱟᱦᱮᱱᱟ᱾ ᱟᱨ ᱦᱟᱹᱨᱣᱟᱹ ᱡᱩᱫᱤ ᱛᱟᱦᱮᱱᱟ, ᱦᱟᱹᱨᱣᱟᱹ ᱫᱚ ᱠᱤᱱᱛᱩ ᱛᱟᱭᱱᱚᱢ ᱥᱮᱫ ᱠᱚᱭᱚᱜ ᱨᱮᱱᱟᱜ ᱢᱤᱫᱴᱟᱝ ᱡᱟᱭᱜᱟ ᱠᱚ ᱛᱟᱦᱮᱱᱟ᱾ ᱪᱤᱠᱟᱹᱛᱤᱧ ᱡᱤᱛᱠᱟᱹᱨ ᱮᱱᱟ, ᱚᱱᱟ ᱨᱮᱱᱟᱜ ᱢᱟᱱᱮ ᱤᱭᱟᱹ ᱦᱚᱸ ᱜᱟᱱᱚᱜᱼᱟ, ᱚᱱᱟ ᱵᱮᱠᱠᱷᱟ ᱦᱚᱸ ᱟᱢᱟᱜ ᱢᱚᱱᱮ ᱡᱤᱣᱤ ᱨᱮ ᱛᱟᱹᱯᱩᱜᱚᱜᱼᱟ ᱮᱵᱚᱝ ᱩᱭᱦᱟᱹᱨᱚᱜᱼᱟ, ᱮᱵᱚᱝ ᱡᱷᱚᱛᱚ ᱦᱚᱲ ᱧᱮᱞ ᱠᱟᱛᱮ ᱜᱮ ᱡᱤᱛᱠᱟᱹᱨ ᱫᱚ ᱦᱩᱭᱩᱜᱼᱟ ᱱᱟᱝ᱾ ᱚᱱᱟ ᱠᱚ ᱡᱩᱫᱤᱢ ᱯᱷᱮᱞᱤᱭᱚᱨᱚᱜᱼᱟ ᱡᱤᱛᱠᱟᱹᱨ ᱠᱷᱚᱱ, ᱱᱚᱣᱟ ᱫᱚ ᱚᱱᱠᱟᱱᱟᱜ᱾ ᱛᱚᱵᱮ ᱦᱮᱸ, ᱟᱫᱚ ᱱᱤᱛᱚᱜ ᱫᱚ ᱡᱤᱛᱠᱟᱹᱨ ᱡᱤᱛᱠᱟᱹᱨ ᱢᱮᱱᱛᱮ ᱟᱵᱚᱱᱤᱡ ᱡᱟᱦᱟᱸ ᱚᱱᱚᱬᱦᱤᱭᱟᱹ, ᱩᱱᱤ ᱪᱮᱫ ᱮ ᱞᱟᱹᱭ ᱮᱫᱟ ᱱᱚᱰᱮ, ᱚᱱᱟ ᱠᱟᱹᱡ ᱵᱚᱱ ᱟᱸᱡᱚᱢᱟᱱᱟ ᱟᱭᱟᱜ ᱚᱱᱚᱬᱦᱮ ᱵᱟᱠᱷᱨᱟ ᱛᱮ᱾ ᱦᱮᱸ, ᱢᱟ ᱮᱱᱠᱷᱟᱱ ᱡᱚᱜᱚᱱᱱᱟᱛᱷ ᱥᱚᱨᱮᱱ ᱜᱚᱢᱠᱮ, ᱟᱢ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ, ᱡᱤᱛᱠᱟᱹᱨ ᱡᱤᱛᱠᱟᱹᱨ᱾ ᱡᱚᱜᱚᱱᱱᱟᱛᱷ ᱥᱚᱨᱮᱱ, ᱠᱟᱡᱚᱞᱤ, ᱠᱷᱟᱛᱲᱟ, ᱵᱟᱸᱠᱩᱲᱟ᱾ ᱢᱮᱱᱟᱭᱟ ᱥᱮ ᱵᱟᱝ, ᱚᱱᱟ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱡᱩᱫᱤ ᱡᱟᱦᱟᱸᱭ ᱜᱚᱲᱚ ᱠᱟᱹᱡ, ᱰᱤᱡᱮ ᱵᱚᱫᱚ ᱵᱟᱹᱵᱩ ᱜᱚᱲᱚᱣᱟᱹᱧ ᱠᱷᱟᱱ, ᱩᱱᱤ ᱢᱮᱱᱟᱭᱟ ᱠᱤ ᱥᱮ ᱵᱟᱹᱱᱩᱜ ᱛᱟᱵᱚᱱᱟ? ᱵᱟᱭ ᱜᱟᱛᱮ ᱢᱮᱥᱟ ᱫᱟᱲᱮ ᱠᱟᱣᱫᱟ᱾ ᱵᱟᱭ ᱵᱚᱞᱚ ᱫᱟᱲᱮ ᱠᱟᱣᱫᱟ ᱜᱚᱢᱠᱮ᱾ ᱛᱟᱦᱞᱮ ᱩᱱᱤ ᱫᱚ ᱛᱟᱭᱱᱚᱢ ᱛᱮᱵᱚᱱ ᱦᱚᱦᱚᱣᱟᱭᱟ ᱱᱟᱦᱟᱜ ᱠᱷᱟᱱ᱾ ᱱᱤᱛᱚᱜ ᱫᱚ ᱟᱵᱚᱱ ᱴᱷᱮᱱ ᱟᱨᱚ ᱵᱚᱱ ᱦᱚᱦᱚ ᱟᱠᱚᱣᱟ ᱮᱴᱟᱜ ᱠᱚᱜᱮ, ᱟᱵᱚᱱ ᱨᱮᱱ ᱡᱟᱦᱟᱸᱭ ᱢᱮᱱᱟᱜ ᱠᱚᱣᱟ ᱱᱚᱣᱟ ᱤᱭᱟᱹᱨᱮ, ᱩᱱᱠᱩ᱾ ᱱᱤᱛᱚᱜ ᱫᱚ ᱟᱨᱦᱚᱸ ᱠᱤᱱᱛᱩ ᱟᱵᱚᱱ ᱵᱚᱱ ᱪᱟᱞᱟᱜᱼᱟ ᱱᱚᱵᱚᱜᱨᱟᱢ ᱢᱩᱨᱥᱤᱫᱟᱵᱟᱫᱽ ᱥᱮᱫ᱾ ᱢᱩᱨᱥᱤᱫᱟᱵᱟᱫᱽ ᱥᱮᱫ ᱠᱷᱚᱱ ᱟᱵᱚᱱᱮ ᱥᱮᱴᱮᱨᱚᱜ ᱠᱟᱱᱟ ᱱᱟᱝ᱾ ᱱᱤᱛᱚᱜ ᱫᱚ ᱟᱵᱚᱱ ᱥᱟᱶᱛᱮ ᱱᱚᱣᱟ ᱟᱠᱷᱲᱟ ᱨᱮ ᱜᱟᱛᱮ ᱢᱮᱥᱟ ᱟᱠᱟᱱᱟ ᱠᱷᱮᱞᱟᱨᱟᱢ ᱢᱩᱨᱢᱩ, ᱢᱟᱱᱚᱛᱟᱱ ᱠᱷᱮᱞᱟᱨᱟᱢ ᱢᱩᱨᱢᱩ᱾ ᱩᱱᱤ ᱫᱚᱭ ᱟᱭᱟᱜ ᱚᱱᱚᱬᱦᱮ 1 ᱠᱷᱚᱱ 10, ᱦᱮᱸ, 1 ᱠᱷᱚᱱ ᱜᱮ 10 ᱫᱚ ᱦᱩᱭᱩᱜᱼᱟ, 10 ᱠᱷᱚᱱ ᱜᱮ 100 ᱦᱚᱸ ᱦᱩᱭᱩᱜᱼᱟ᱾ ᱛᱚ ᱱᱚᱣᱟ ᱡᱟᱭᱜᱟ ᱨᱮ 1 ᱠᱷᱚᱱ 10 ᱱᱚᱣᱟ ᱚᱱᱚᱬᱦᱮ ᱟᱡ ᱪᱮᱫ ᱮ ᱥᱤᱨᱡᱚᱱᱮᱫ ᱟᱠᱟᱫ ᱛᱟᱵᱚᱱᱟ, ᱟᱡ ᱪᱮᱫ ᱮ ᱞᱟᱹᱭ ᱮᱫᱟ ᱱᱟᱝ, ᱱᱚᱣᱟ ᱫᱚ ᱮᱠᱷᱚᱱ ᱟᱭᱟᱜ ᱜᱮ ᱱᱚᱣᱟ ᱥᱚᱝᱠᱷᱟ ᱛᱚᱛᱛᱚ ᱞᱮᱠᱟᱛᱮ ᱟᱡ ᱠᱤᱱᱛᱩ ᱱᱚᱰᱮ ᱟᱵᱚ ᱴᱷᱮᱱᱮ ᱚᱱᱚᱬᱦᱮ ᱧᱩᱛᱩᱢ ᱠᱟᱣᱫᱟ᱾ ᱛᱚ ᱱᱚᱣᱟ ᱚᱱᱚᱬᱦᱮ 1 ᱠᱷᱚᱱ 10, ᱱᱚᱣᱟ ᱠᱟᱛᱷᱟᱭ ᱞᱟᱹᱭ ᱦᱚᱪᱚ ᱟᱠᱟᱫᱟ᱾ ᱟᱵᱚ ᱫᱚ ᱮᱠᱷᱚᱱᱳ ᱯᱚᱨᱡᱚᱱᱛᱚ ᱟᱹᱣᱨᱤ ᱵᱚᱱ ᱵᱩᱡᱷᱟᱹᱣ ᱧᱟᱢᱟ ᱱᱚᱣᱟ ᱵᱷᱤᱛᱤᱨ ᱨᱮᱱᱟᱜ ᱫᱚ ᱟᱹᱰᱤ ᱨᱚᱢᱚᱡᱽ ᱠᱟᱛᱷᱟ ᱠᱚ, ᱱᱚᱣᱟ ᱵᱷᱤᱛᱤᱨ ᱨᱮ ᱜᱟᱹᱦᱤᱨ ᱠᱟᱛᱷᱟ ᱠᱚ, ᱱᱚᱣᱟ ᱫᱚ ᱟᱹᱣᱨᱤ ᱵᱚᱱ ᱵᱩᱡᱷᱟᱹᱣ ᱧᱟᱢᱟ᱾ ᱦᱟᱯᱮ ᱟᱵᱚᱱ ᱚᱱᱚᱬᱦᱮ ᱵᱚᱱ ᱯᱟᱲᱦᱟᱣ ᱠᱟᱛᱮ ᱵᱚᱱ ᱟᱸᱡᱚᱢ ᱞᱮᱜᱮ, ᱪᱮᱫ ᱮ ᱞᱟᱹᱭ ᱦᱚᱪᱚᱭᱮᱫᱟ 1 ᱠᱷᱚᱱ 10, ᱚᱱᱟ ᱵᱚᱱ ᱟᱸᱡᱚᱢᱟ᱾ ᱢᱟᱱᱚᱛᱟᱱ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱᱮ ᱦᱮᱡ ᱥᱮᱴᱮᱨᱚᱜ ᱠᱟᱱ ᱛᱟᱵᱚᱱᱟ᱾ ᱠᱷᱮᱞᱟᱨᱟᱢ ᱵᱟᱹᱵᱩ, ᱢᱟ ᱮᱱᱠᱷᱟᱱ᱾ ᱠᱟᱱᱟ? ᱢᱮᱱᱫᱟᱹᱧ, ᱡᱟᱦᱟᱱᱟᱜ ᱯᱨᱚᱵᱞᱮᱢ ᱦᱩᱭᱩᱜ ᱠᱟᱱᱟ ᱥᱮ? ᱦᱮᱸ, ᱢᱮᱱᱫᱟᱹᱧ, ᱨᱚᱲ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱢᱟ ᱞᱟᱹᱭ, ᱯᱟᱲᱦᱟᱣ ᱢᱮ, ᱯᱟᱲᱦᱟᱣ ᱢᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱦᱮᱸ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ ᱟᱨ ᱟᱠᱷᱲᱟ ᱪᱟᱪᱟᱞᱟᱣᱤᱡ, ᱥᱮᱨᱮᱧ ᱨᱩᱥᱤᱠᱟ ᱟᱨ ᱱᱚᱰᱮ ᱟᱸᱡᱚᱢᱤᱭᱟᱹ ᱚᱱᱚᱬᱦᱤᱭᱟᱹ ᱡᱚᱛᱚ ᱠᱚᱜᱮ ᱤᱧᱟᱹᱜ ᱜᱩᱱ ᱢᱟᱱᱟᱣ ᱢᱟᱹᱱ ᱢᱟᱱᱚᱛ ᱡᱚᱦᱟᱨ᱾ ᱤᱧ ᱢᱤᱫᱴᱮᱱ ᱦᱩᱰᱤᱧ ᱦᱩᱰᱤᱧ ᱚᱱᱚᱬᱦᱮᱧ ᱚᱞ ᱟᱠᱟᱫ ᱛᱟᱵᱚᱱᱟ᱾ ᱚᱱᱚᱬᱦᱮ ᱫᱚ ᱢᱤᱫᱴᱮᱱ ᱜᱤᱫᱽᱨᱟᱹ ᱵᱟᱹᱣᱞᱤ ᱠᱟᱱᱟ, ᱠᱟᱹᱴᱤᱡ ᱵᱟᱹᱵᱩ ᱢᱟᱹᱭ ᱛᱟᱠᱚ ᱞᱟᱹᱜᱤᱫ᱾ 1 ᱠᱷᱚᱱ 10 ᱞᱮᱠᱷᱟ ᱪᱤᱠᱟᱹ ᱛᱮᱠᱚ ᱪᱮᱫᱟ, ᱚᱱᱟᱜᱮ ᱚᱱᱚᱬᱦᱮ ᱢᱟᱫᱽᱫᱷᱚᱢ ᱛᱮ ᱪᱮᱫ ᱨᱮᱱᱟᱜ ᱤᱧ ᱠᱩᱨᱩᱢᱩᱴᱩ ᱟᱠᱟᱫ ᱠᱚᱣᱟ᱾ ᱛᱚ ᱚᱱᱟᱜᱮ ᱯᱟᱲᱦᱟᱣ ᱠᱟᱛᱮᱧ ᱟᱸᱡᱚᱢ ᱵᱚᱱ ᱠᱟᱱᱟ᱾ ᱢᱤᱫ, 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 ᱚᱞᱚᱜ ᱯᱚᱲᱦᱚᱱ ᱤᱧ ᱪᱮᱫ᱾ ᱵᱟᱨ, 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 ᱪᱮᱫ ᱦᱚᱸ ᱵᱟᱹᱧ ᱟᱵᱟᱨ᱾ ᱯᱮ, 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 ᱡᱟᱱᱟᱢ ᱟᱲᱟᱝ ᱛᱮ ᱨᱚᱲ ᱯᱮ᱾ ᱯᱩᱱ, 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 ᱚᱞᱪᱤᱠᱤ ᱛᱮ ᱚᱞᱚᱜ ᱟᱵᱚᱱ᱾ ᱢᱚᱬᱮ, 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 ᱵᱟᱵᱚᱱ ᱨᱚᱲᱟ ᱮᱲᱮ᱾ ᱛᱩᱨᱩᱭ, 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 ᱵᱚᱸᱜᱟ ᱯᱟᱴᱟ ᱢᱮᱱᱟᱜᱼᱟ ᱢᱚᱬᱮ ᱛᱩᱨᱩᱭ᱾ ᱮᱭᱟᱭ, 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 ᱫᱚᱨᱭᱟ ᱜᱟᱰᱟ ᱢᱮᱱᱟᱜᱼᱟ ᱮᱭᱟᱭ᱾ ᱤᱨᱟᱹᱞ, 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 ᱦᱚᱭ ᱫᱟᱜ ᱡᱚᱠᱷᱟᱡ ᱧᱩᱨᱩᱜᱼᱟ ᱟᱨᱮᱞ᱾ ᱟᱨᱮ, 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 ᱟᱵᱚᱣᱟᱜ ᱫᱷᱚᱨᱚᱢ ᱡᱚᱛᱚ ᱠᱷᱚᱱ ᱢᱟᱨᱮ᱾ ᱜᱮᱞ, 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 ᱥᱮᱨᱢᱟ ᱨᱮ ᱢᱮᱱᱟᱜ ᱠᱚ ᱤᱯᱤᱞ ᱮᱸᱜᱮᱞ᱾ ᱡᱚᱦᱟᱨ ᱜᱮ, ᱱᱤᱭᱟᱹ ᱤᱧ ᱢᱩᱪᱟᱹᱫ ᱠᱮᱫ ᱛᱟᱵᱚᱱᱟ ᱱᱚᱰᱮ ᱜᱮ᱾ ᱠᱷᱮᱞᱟᱨᱟᱢ ᱢᱩᱨᱢᱩ ᱢᱩᱨᱥᱤᱫᱟᱵᱟᱫᱽ ᱠᱷᱚᱱᱮ ᱦᱮᱡ ᱥᱮᱴᱮᱨ ᱞᱮᱱ ᱛᱟᱵᱚᱱᱟ᱾ ᱛᱚ ᱩᱱᱤ ᱜᱤᱫᱽᱨᱟᱹ ᱠᱚ ᱵᱟᱠᱷᱨᱟ ᱛᱮ ᱡᱟᱦᱟᱸ ᱚᱱᱚᱬᱦᱮ ᱟᱡ ᱮ ᱟᱬᱛᱮ ᱟᱸᱡᱚᱢᱟᱫ ᱵᱚᱱᱟ, ᱟᱹᱰᱤ ᱱᱟᱯᱟᱭ ᱜᱮ ᱱᱚᱣᱟ ᱚᱱᱚᱬᱦᱮ, ᱜᱤᱫᱽᱨᱟᱹ ᱵᱟᱣᱞᱤ ᱚᱱᱚᱬᱦᱮ᱾ ᱛᱚ ᱱᱚᱝᱠᱟᱱ ᱚᱱᱚᱬᱦᱮ ᱠᱚ ᱟᱵᱚᱱᱟᱜ ᱱᱚᱣᱟ ᱟᱠᱷᱲᱟ ᱨᱮᱦᱚᱸ ᱞᱟᱹᱠᱛᱤ ᱢᱮᱱᱟᱜᱼᱟ᱾ ᱟᱫᱚ ᱜᱤᱫᱽᱨᱟᱹ ᱚᱱᱚᱬᱦᱮ ᱦᱚᱸ ᱟᱵᱚᱱᱟᱜ ᱫᱚ ᱠᱷᱟᱸᱜᱚᱴ ᱜᱮᱭᱟ ᱱᱟᱝ ᱮᱠᱷᱚᱱᱳ᱾ ᱡᱩᱫᱤ ᱡᱟᱦᱟᱸᱭ ᱚᱱᱠᱟ ᱵᱚᱱ ᱚᱞᱮᱫ ᱠᱷᱟᱱ ᱫᱚᱵᱚᱱ ᱚᱞ ᱤᱫᱤ ᱢᱟ᱾ ᱠᱟᱨᱚᱱ ᱟᱵᱚᱱ ᱦᱟᱯᱮᱱ ᱫᱤᱱ ᱨᱮ ᱱᱩᱠᱩ ᱜᱤᱫᱽᱨᱟᱹ ᱠᱚ ᱵᱟᱠᱷᱨᱟ ᱛᱮ ᱱᱚᱣᱟ ᱠᱚ ᱠᱟᱹᱢᱤ ᱨᱮ ᱞᱟᱜᱟᱜᱼᱟ ᱱᱟᱝ᱾ ᱟᱨ ᱛᱮᱦᱮᱧ ᱡᱟᱦᱟᱸ ᱠᱷᱮᱞᱟᱨᱟᱢ ᱢᱩᱨᱢᱩ ᱜᱚᱢᱠᱮ ᱱᱚᱣᱟ ᱤᱭᱟᱹ ᱠᱮᱫᱟ, ᱚᱱᱚᱬᱦᱮ ᱯᱟᱲᱦᱟᱣ ᱟᱸᱡᱚᱢ ᱠᱮᱫᱟᱭ, ᱱᱚᱣᱟ ᱦᱚᱸ ᱟᱹᱰᱤ ᱱᱟᱯᱟᱭ ᱚᱱᱚᱬᱦᱮ᱾ ᱟᱨᱚ ᱡᱮᱱᱚ ᱛᱟᱭᱱᱚᱢ ᱫᱟᱨᱟᱢ ᱫᱤᱱ ᱨᱮ ᱱᱚᱝᱠᱟ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱴᱮᱨᱮ ᱛᱟᱦᱮᱱ ᱛᱟᱵᱚᱱ ᱢᱟ, ᱱᱚᱣᱟ ᱜᱮ ᱩᱱᱤ ᱴᱷᱮᱱ ᱱᱮᱦᱚᱨ ᱛᱟᱦᱮᱸᱭᱮᱱᱟ᱾ ᱱᱤᱛᱚᱜ ᱫᱚ ᱟᱨᱦᱚᱸ ᱚᱱᱚᱬᱦᱤᱭᱟᱹ ᱴᱷᱮᱱ ᱵᱚᱱ ᱪᱟᱞᱟᱜᱼᱟ᱾ ᱚᱱᱚᱬᱦᱤᱭᱟᱹ ᱫᱚ ᱱᱩᱭ ᱠᱟᱱ ᱛᱟᱵᱚᱱᱟᱭ ᱡᱟᱱᱚᱠᱤᱱᱟᱛᱷ ᱦᱟᱸᱥᱫᱟ᱾ ᱡᱟᱱᱚᱠᱤᱱᱟᱛᱷ ᱦᱟᱸᱥᱫᱟ ᱫᱚ ᱡᱷᱟᱲᱜᱨᱟᱢ, ᱯᱚᱥᱪᱤᱢ ᱵᱚᱝᱜᱚ, ᱚᱸᱰᱮ ᱠᱷᱚᱱᱮ ᱦᱤᱡᱩᱜ ᱠᱟᱱ ᱛᱟᱵᱚᱱᱟ᱾ ᱨᱟᱯᱮ ᱢᱟᱹᱭ, ᱟᱭᱟᱜ ᱚᱱᱚᱬᱦᱮ ᱨᱮᱱᱟᱜ ᱧᱩᱛᱩᱢ ᱫᱚ ᱨᱟᱯᱮ ᱢᱟᱹᱭ᱾ ᱛᱚ ᱱᱚᱣᱟ ᱚᱱᱚᱬᱦᱮ ᱦᱟᱯᱮ ᱵᱚᱱ ᱟᱸᱡᱚᱢ ᱛᱟᱭᱟ, ᱪᱮᱫ ᱩᱱᱤ ᱟᱵᱚᱱ ᱴᱷᱮᱱ ᱟᱬᱛᱤ ᱠᱟᱛᱮ ᱮ ᱠᱩᱥᱤ ᱦᱚᱪᱚ ᱵᱚᱱᱟ᱾ ᱨᱟᱯᱮ ᱢᱟᱹᱭ ᱚᱱᱚᱬᱦᱮ ᱚᱱᱟ ᱵᱚᱱ ᱟᱸᱡᱚᱢ ᱛᱟᱭ ᱜᱮ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ ᱠᱷᱚᱱ ᱦᱤᱡᱩᱜ ᱠᱟᱱᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ, ᱡᱩᱫᱤ ᱢᱮᱱᱟᱢ ᱛᱟᱵᱚᱱ ᱠᱷᱟᱱ, ᱛᱟᱦᱚᱞᱮ ᱠᱷᱟᱱ ᱞᱚᱜᱚᱱ ᱢᱮᱱᱛᱮᱢ ᱱᱚᱣᱟ ᱯᱟᱲᱦᱟᱣ ᱟᱠᱷᱲᱟ ᱨᱮᱢ ᱥᱮᱞᱮᱫ ᱠᱟᱛᱮ ᱟᱞᱮ ᱚᱱᱚᱬᱦᱮᱢ ᱟᱸᱡᱚᱢ ᱟᱞᱮᱭᱟ᱾ ᱱᱤᱭᱟᱹ ᱜᱮ ᱟᱢ ᱴᱷᱮᱱ ᱱᱮᱦᱚᱨ ᱛᱟᱦᱮᱱ ᱠᱟᱱᱟ, ᱡᱟᱱᱚᱠᱤᱱᱟᱛᱷ ᱦᱟᱸᱥᱫᱟ ᱜᱚᱢᱠᱮ᱾ ᱵᱟᱝᱟ, ᱛᱟᱦᱞᱮ ᱩᱱᱤ ᱦᱚᱸ ᱵᱟᱭ ᱜᱟᱛᱮ ᱢᱮᱥᱟ ᱫᱟᱲᱮ ᱠᱟᱣᱫᱟ᱾ ᱛᱟᱭᱱᱚᱢ ᱫᱟᱨᱟᱢ ᱥᱮᱫ ᱵᱚᱱ ᱦᱚᱦᱚᱣᱟᱭᱟ ᱱᱟᱦᱟᱜ᱾ ᱱᱤᱛᱚᱜ ᱫᱚ ᱢᱟᱱᱚᱛᱟᱱ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱡᱟᱢᱵᱚᱱᱤ ᱴᱷᱮᱱᱮ ᱦᱮᱡ ᱥᱮᱴᱮᱨᱚᱜ ᱠᱟᱱᱟ ᱚᱛᱩᱞ ᱦᱟᱸᱥᱫᱟ ᱜᱚᱢᱠᱮ᱾ ᱛᱚ ᱩᱱᱤ ᱫᱚ ᱵᱷᱟᱹᱜᱽᱱᱟᱹᱰᱤᱦᱤ ᱱᱤᱛ ᱦᱚᱸ ᱢᱮᱱᱟᱭ ᱜᱮ ᱥᱮᱫᱟᱭ ᱞᱮᱠᱟᱜᱮ᱾ ᱥᱮᱫᱟᱭ ᱞᱮᱠᱟᱜᱮ ᱩᱱᱤ ᱫᱚ ᱵᱷᱟᱹᱜᱽᱱᱟᱹᱰᱤᱦᱤ ᱧᱮᱞ ᱟᱹᱜᱩ ᱠᱟᱫᱟᱭ᱾ ᱮᱵᱚᱝ ᱵᱷᱟᱹᱜᱽᱱᱟᱹᱰᱤᱦᱤ ᱦᱮᱸ ᱦᱟᱞᱮ ᱦᱟᱞᱮ ᱜᱮ, ᱠᱤᱱᱛᱩ ᱱᱤᱛᱚᱜᱟᱜ ᱚᱵᱚᱥᱛᱷᱟᱱ ᱪᱮᱫ ᱞᱮᱠᱟᱱ ᱠᱟᱱᱟ? ᱟᱵᱚ ᱫᱚᱵᱚᱱ ᱟᱸᱡᱚᱢ ᱟᱠᱟᱫᱟ ᱱᱟᱜᱟᱢ ᱥᱟᱠᱟᱢ ᱨᱮ, ᱮᱠᱷᱚᱱᱳ ᱯᱚᱨᱡᱚᱱᱛᱚ ᱦᱤᱡᱩᱜ ᱠᱟᱱ ᱜᱮᱭᱟ ᱱᱟᱝ, ᱠᱟᱛᱷᱟ ᱠᱚ ᱨᱚᱲᱚᱜ ᱠᱟᱱ ᱜᱮᱭᱟ ᱱᱟᱝ, ᱚᱱᱟ ᱫᱚᱵᱚᱱ ᱵᱩᱡᱷᱟᱹᱣ ᱠᱟᱫᱟ᱾ ᱢᱮᱱᱠᱷᱟᱱ ᱡᱟᱦᱟᱸᱭ ᱠᱚᱠᱚ ᱥᱮᱴᱮᱨᱚᱜ ᱠᱟᱱ ᱛᱟᱵᱚᱱᱟ, ᱮᱠᱷᱚᱱ ᱠᱚ ᱧᱮᱞ ᱮᱫᱟ ᱱᱟᱝ ᱚᱱᱟ ᱡᱟᱭᱜᱟ ᱠᱚ, ᱚᱱᱟ ᱡᱟᱭᱜᱟ ᱨᱮᱱᱟᱜ ᱚᱵᱚᱥᱛᱷᱟᱱ ᱠᱚ ᱪᱮᱫ ᱞᱮᱠᱟᱱ ᱠᱟᱱᱟ᱾ ᱮᱠᱷᱚᱱᱳ ᱵᱷᱟᱹᱜᱽᱱᱟᱹᱰᱤᱦᱤ ᱫᱚ ᱟᱵᱚ ᱫᱚᱵᱚᱱ ᱢᱚᱱᱮᱭᱟ ᱱᱟᱝ ᱦᱟᱱᱮ ᱮᱱᱟᱝ ᱠᱷᱚᱱ ᱞᱟᱹᱲᱦᱟᱹᱭ ᱡᱟᱦᱟᱸ ᱛᱟᱦᱮᱸ ᱠᱟᱱᱟ, ᱥᱤᱫᱩ ᱠᱟᱹᱱᱩᱣᱟᱜ ᱞᱟᱹᱲᱦᱟᱹᱭ, ᱚᱱᱟ ᱞᱟᱹᱲᱦᱟᱹᱭ ᱠᱷᱚᱱ ᱪᱮᱫ ᱪᱚ ᱚᱱᱟ ᱡᱟᱭᱜᱟ ᱠᱚᱫᱚ ᱱᱚᱡᱚᱨ ᱦᱮᱡ ᱟᱠᱟᱱᱟ ᱜᱚᱨᱢᱮᱱᱴᱟᱜ ᱦᱚᱸ, ᱟᱨ ᱵᱟᱝᱠᱷᱟᱱ ᱚᱸᱰᱮ ᱫᱚ ᱟᱹᱨᱩ ᱯᱷᱮᱨᱟᱣ ᱨᱮᱱᱟᱜ ᱢᱤᱫᱴᱟᱝ ᱡᱟᱭᱜᱟ ᱠᱤᱱᱛᱩ ᱟᱵᱚᱱ ᱵᱤᱵᱷᱤᱱᱱᱚ ᱢᱟᱫᱽᱫᱷᱚᱢ ᱛᱮ, ᱡᱟᱦᱟᱸ ᱠᱚ ᱢᱮᱛᱟᱜ ᱠᱟᱱᱟ ᱜᱚᱨᱢᱮᱱᱴ ᱦᱳᱠ ᱟᱨ ᱱᱚᱱ ᱜᱚᱵᱷᱚᱨᱱᱢᱮᱱᱴ ᱦᱳᱠ, ᱱᱚᱣᱟ ᱢᱟᱫᱽᱫᱷᱚᱢ ᱛᱮ ᱠᱤᱱᱛᱩ ᱟᱹᱨᱩ ᱯᱷᱮᱨᱟᱣ ᱟᱠᱟᱱ ᱞᱮᱠᱟ ᱵᱚᱱ ᱟᱹᱭᱠᱟᱹᱣᱟ᱾ ᱠᱤᱱᱛᱩ ᱚᱱᱚᱲᱤᱭᱟᱹ ᱫᱚ ᱪᱮᱫ ᱮ ᱞᱟᱹᱭ ᱦᱚᱪᱚᱭᱮᱫᱟ? ᱵᱷᱟᱹᱜᱽᱱᱟᱹᱰᱤᱦᱤ ᱱᱤᱛ ᱦᱚᱸ ᱢᱮᱱᱟᱭ ᱥᱮᱫᱟᱭ ᱞᱮᱠᱟᱜᱮ᱾ ᱥᱮᱫᱟᱭ ᱞᱮᱠᱟᱜᱮ ᱢᱮᱱᱟᱭ ᱠᱷᱟᱱ ᱫᱚ ᱟᱭᱟᱜ ᱚᱱᱚᱬᱦᱮ ᱵᱷᱤᱛᱨᱤ ᱠᱷᱚᱱ ᱵᱚᱱ ᱟᱸᱡᱚᱢᱟ ᱪᱮᱫ ᱞᱮᱠᱟᱱ ᱥᱮᱫᱟᱭ ᱞᱮᱠᱟ ᱢᱮᱱᱟᱜᱼᱟ ᱱᱩᱭ ᱚᱱᱚᱲᱦᱤᱭᱟᱹ ᱵᱚᱱ ᱟᱸᱡᱚᱢᱟ᱾ ᱢᱟ ᱮᱱᱠᱷᱟᱱ ᱚᱛᱩᱞ ᱦᱟᱸᱥᱫᱟ, ᱡᱟᱢᱵᱚᱱᱤ, ᱡᱷᱟᱲᱜᱨᱟᱢ᱾ ᱦᱮᱸ, ᱥᱟᱱᱟᱢ ᱠᱚᱜᱮ ᱯᱳᱭᱞᱳ ᱛᱮ ᱥᱟᱱᱟᱢ ᱠᱚᱜᱮ ᱡᱚᱦᱟᱨ ᱪᱟᱞ ᱠᱟᱛᱮᱫ ᱤᱧᱟᱹᱜ ᱜᱮ ᱱᱤᱭᱟᱹ ᱚᱱᱚᱬᱦᱮ ᱤᱧᱟᱹᱜ ᱜᱮ, ᱤᱧᱟᱹᱜ ᱛᱤ ᱛᱮ ᱜᱟᱵᱟᱱ ᱚᱱᱚᱬᱦᱮ ᱜᱮ ᱟᱯᱮ ᱠᱚ ᱥᱟᱢᱟᱝ ᱨᱮᱧ ᱟᱹᱲᱛᱤ ᱟᱵᱚᱱ ᱠᱟᱱᱟ᱾ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱵᱷᱚᱜᱽᱱᱟᱰᱤᱦᱤ ᱱᱤᱛ ᱦᱚᱸ ᱢᱮᱱᱟᱜ ᱥᱮᱫᱟᱭ ᱞᱮᱠᱟ ᱜᱮ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱡᱮᱞᱟ, ᱚᱸᱰᱮ ᱢᱮᱱᱟᱜ ᱧᱩᱛᱩᱢ ᱵᱷᱚᱜᱽᱱᱟᱰᱤᱦᱤ ᱜᱮ᱾ ᱜᱟᱛᱮ ᱠᱚ ᱥᱟᱶ ᱪᱟᱞᱟᱣ ᱞᱟᱹᱜᱤᱫ ᱫᱟᱣᱤᱧ ᱧᱟᱢ ᱞᱮᱫᱟ ᱵᱮᱝᱜᱚᱞ ᱠᱷᱚᱱᱟᱜ ᱢᱟᱥᱮ ᱤᱧ ᱜᱮ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱟᱭᱥᱟ ᱡᱷᱟᱲᱠᱷᱚᱸᱰ ᱵᱨᱟᱧᱪ ᱟᱜ ᱥᱟᱹᱦᱤ ᱡᱩᱦᱤ ᱛᱮ 13 ᱟᱱᱟᱜ ᱦᱮᱞᱢᱮᱞ ᱦᱩᱭ ᱥᱟᱹᱛ ᱥᱟᱹᱨᱤᱭᱮᱱᱟ ᱜᱟᱞᱚᱪ ᱟᱠᱷᱲᱟ ᱟᱹᱰᱤ ᱜᱮᱪᱚ ᱨᱟᱹᱥᱠᱟᱹ ᱛᱟᱞᱟᱛᱮ᱾ ᱢᱟᱹᱦᱤᱛ ᱫᱚ ᱛᱟᱦᱮᱸ ᱠᱟᱱ 2022 ᱥᱟᱞ ᱨᱮᱱᱟᱜ 30 ᱚᱠᱴᱳᱵᱚᱨ ᱥᱤᱸᱜᱮ ᱢᱟᱦᱟ ᱦᱤᱞᱳᱜ ᱟᱭᱥᱟ ᱯᱨᱮᱥᱤᱰᱮᱱᱴ ᱞᱚᱠᱠᱷᱚᱱ ᱠᱤᱥᱠᱩ, ᱯᱚᱫᱽᱢᱚᱥᱨᱤ ᱠᱷᱮᱨᱣᱟᱞ ᱥᱚᱨᱮᱱ ᱛᱟᱠᱚ ᱥᱟᱞᱟᱜ ᱥᱮᱴᱮᱨ ᱞᱮᱱᱟᱞᱮ ᱢᱟᱥᱮ ᱤᱱᱟᱹ ᱞᱟᱦᱟ ᱦᱤᱞᱳᱜ᱾ ᱥᱮᱛᱟᱜ ᱟᱸᱜᱟ ᱯᱟᱭᱟᱨ ᱯᱟᱹᱴᱷᱩᱣᱟᱹ ᱜᱤᱫᱽᱨᱟᱹ ᱠᱚ ᱞᱮᱠᱟ ᱪᱟᱞᱟᱣ ᱞᱮᱱᱟᱞᱮ ᱵᱩᱨᱩ ᱡᱟᱯᱟᱜ, ᱥᱩᱨᱩᱡ ᱜᱟᱰᱟ ᱫᱷᱟᱨᱮ, ᱫᱟᱹᱛᱟᱹᱱᱤ ᱯᱮᱴᱮᱡ, ᱢᱩ ᱢᱚᱪᱟ ᱟᱵ ᱦᱩᱛᱩᱢ, ᱱᱟᱜᱟᱢ ᱥᱟᱠᱟᱢ ᱨᱮ ᱯᱟᱲᱦᱟᱣ ᱟᱨ ᱦᱚᱲ ᱠᱚ ᱢᱚᱪᱟ ᱨᱮ ᱟᱸᱡᱚᱢ, ᱱᱚᱣᱟ ᱵᱷᱚᱜᱽᱱᱟᱰᱤᱦᱤ ᱨᱮᱱᱟᱜ ᱜᱮ ᱛᱤᱱᱟᱹᱜ ᱧᱩᱛᱩᱢ᱾ 1855 ᱥᱟᱞ ᱨᱮᱱᱟᱜ 30 ᱡᱩᱱ ᱛᱤᱱᱟᱹᱜ ᱠᱷᱮᱨᱣᱟᱞ ᱦᱚᱯᱚᱱ ᱠᱤᱨᱭᱟᱹ ᱠᱚ ᱟᱛᱟᱝ ᱞᱮᱫᱟ ᱱᱚᱣᱟ ᱵᱷᱚᱜᱽᱱᱟᱰᱤᱦᱤ ᱢᱟᱴᱷ ᱨᱮᱜᱮ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱦᱩᱭᱮᱱᱟ ᱟᱹᱰᱤ ᱥᱮᱨᱢᱟ, ᱵᱷᱚᱜᱽᱱᱟᱰᱤᱦᱤ ᱱᱤᱛ ᱦᱚᱸ ᱢᱮᱱᱟᱜ ᱥᱮᱫᱟᱭ ᱞᱮᱠᱟᱜᱮ᱾ ᱵᱟᱝ ᱡᱷᱟᱞᱠᱟᱣ ᱥᱟᱹᱨᱤ ᱞᱮᱱᱟ ᱥᱤᱠᱷᱱᱟᱹᱛ ᱨᱮᱱᱟᱜ ᱟᱦᱞᱟ, ᱚᱸᱰᱮ ᱚᱲᱟᱜ ᱫᱩᱣᱟᱹᱨ, ᱦᱚᱨ ᱰᱟᱦᱟᱨ, ᱪᱟᱥᱵᱟᱥ ᱥᱮᱫᱟᱭ ᱯᱟᱹᱦᱤᱞ ᱞᱮᱠᱟᱜᱮ᱾ ᱵᱟᱹᱱᱩᱜ ᱵᱚᱱᱫᱮᱡ ᱥᱮᱨᱢᱟ ᱡᱟᱹᱲᱤ ᱥᱟᱵ ᱫᱚᱦᱚ ᱞᱟᱹᱜᱤᱫ ᱥᱮᱬᱟ ᱥᱮᱬᱟ ᱵᱟᱸᱫᱷ ᱯᱩᱠᱷᱨᱤ, ᱵᱚᱱᱫᱮᱡ ᱵᱟᱹᱱᱩᱜ ᱥᱟᱵ ᱢᱟᱨᱥᱟᱞ ᱠᱚᱜᱮ᱾ ᱯᱟᱸᱪ ᱠᱟᱹᱴᱷᱤᱭᱟᱹ ᱡᱟᱦᱟᱸ ᱨᱮ ᱵᱟᱲᱮ ᱫᱟᱨᱮ ᱢᱮᱱᱟᱜ, ᱠᱟᱹᱱᱩ ᱠᱚ ᱯᱷᱟᱸᱥᱤ ᱜᱚᱡ ᱞᱮᱫᱮ ᱩᱱᱠᱩ ᱤᱝᱨᱮᱡᱽ ᱠᱚ, ᱱᱟᱥᱮᱱᱟᱜ ᱦᱚᱸ ᱵᱚᱱᱫᱮᱡ ᱵᱟᱹᱱᱩᱜ ᱚᱸᱰᱮ᱾ ᱥᱮᱛᱟᱜ ᱛᱟᱨᱟᱥᱤᱧ ᱜᱟᱹᱭ ᱰᱟᱝᱨᱟ ᱢᱤᱦᱩ ᱢᱮᱨᱚᱢ ᱵᱚᱞᱚ ᱠᱟᱛᱮ ᱤᱡ ᱟᱹᱰᱩᱭᱮᱫᱟ ᱠᱚ᱾ ᱵᱤᱨ ᱵᱟᱱᱴᱟ ᱥᱤᱫᱩ ᱠᱟᱹᱱᱩ ᱪᱟᱸᱫᱽ ᱵᱷᱳᱭᱨᱳᱵ ᱯᱷᱩᱞᱳ ᱡᱷᱟᱱᱚ ᱛᱟᱠᱚᱣᱟᱜ ᱢᱩᱴᱷᱟᱹᱱ ᱚᱸᱰᱮ ᱡᱚᱛᱷᱟᱛ ᱛᱷᱟᱯᱚᱱ ᱜᱮ ᱵᱟᱹᱱᱩᱜᱼᱟ᱾ ᱚᱱᱟ ᱠᱚ ᱧᱮᱞ ᱠᱟᱛᱮ ᱟᱢᱟᱜ ᱤᱧᱟᱹᱜ ᱟᱵᱚ ᱥᱟᱱᱟᱢ ᱠᱚᱣᱟᱜ ᱥᱟᱹᱨᱤᱜᱮ ᱢᱚᱱᱮ ᱡᱤᱣᱤ ᱫᱚ ᱦᱤᱨᱤᱡ ᱯᱟᱹᱥᱤᱨ ᱩᱛᱟᱹᱨᱚᱜᱼᱟ᱾ ᱵᱟᱝ ᱡᱷᱟᱞᱠᱟᱣ ᱞᱮᱱᱟ ᱥᱤᱠᱷᱱᱟᱹᱛ ᱨᱮᱱᱟᱜ ᱟᱠᱷᱲᱟ ᱚᱸᱰᱮ, ᱥᱠᱩᱞ ᱠᱚᱞᱮᱡᱽ ᱚᱱᱟ ᱥᱩᱨ ᱥᱩᱯᱩᱨ ᱟᱛᱳ ᱠᱚᱨᱮ ᱜᱮ ᱱᱤᱛ ᱦᱚᱸ ᱯᱟᱹᱦᱤᱞ ᱞᱮᱠᱟ ᱜᱮᱠᱚ ᱥᱮᱸᱫᱽᱨᱟᱭᱮᱫ ᱚᱸᱰᱮᱱ ᱦᱚᱲ ᱥᱮᱛᱟᱜ ᱟᱹᱭᱩᱵ ᱯᱟᱹᱣᱨᱟᱹ ᱦᱟᱺᱰᱤ ᱠᱚᱜᱮ᱾ ᱡᱷᱟᱲᱠᱷᱚᱸᱰ ᱯᱚᱱᱚᱛ ᱥᱚᱨᱠᱟᱨ ᱛᱮᱦᱮᱧ ᱦᱟᱹᱵᱤᱡ ᱩᱱᱠᱩ ᱥᱤᱫᱩ ᱠᱟᱹᱱᱦᱩ ᱚᱲᱟᱜ ᱦᱚᱲ ᱪᱮᱫ ᱦᱚᱸ ᱵᱟᱭ ᱪᱤᱠᱟᱹ ᱠᱟᱫ ᱠᱚᱣᱟ᱾ ᱱᱤᱛ ᱦᱚᱸ ᱩᱱᱠᱩ ᱚᱲᱟᱜ ᱦᱚᱲ ᱨᱮᱸᱜᱮᱡ ᱛᱮᱛᱟᱝ ᱚᱲᱟᱜ ᱫᱩᱣᱟᱹᱨ ᱛᱮ ᱥᱮᱫᱟᱭ ᱞᱮᱠᱟ ᱜᱮ ᱢᱮᱱᱟᱜ ᱠᱚᱣᱟ᱾ ᱡᱷᱟᱲᱠᱷᱚᱸᱰ ᱯᱚᱱᱚᱛ ᱥᱚᱨᱠᱟᱨ ᱛᱮᱦᱮᱧ ᱦᱟᱹᱵᱤᱡ ᱩᱱᱠᱩ ᱥᱤᱫᱩ ᱠᱟᱹᱱᱦᱩ ᱚᱲᱟᱜ ᱦᱚᱲ ᱪᱮᱫ ᱦᱚᱸ ᱵᱟᱭ ᱪᱤᱠᱟᱹ ᱠᱟᱫ ᱠᱚᱣᱟ᱾ ᱱᱤᱛ ᱦᱚᱸ ᱩᱱᱠᱩ ᱚᱲᱟᱜ ᱦᱚᱲ ᱨᱮᱸᱜᱮᱡ ᱛᱮᱛᱟᱝ ᱚᱲᱟᱜ ᱫᱩᱣᱟᱹᱨ ᱛᱮ ᱥᱮᱫᱟᱭ ᱞᱮᱠᱟ ᱜᱮ ᱢᱮᱱᱟᱜ ᱠᱚᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱱᱚᱰᱮ ᱜᱮ ᱤᱧᱟᱹᱜ ᱚᱱᱚᱬᱦᱮ ᱫᱚᱧ ᱢᱩᱪᱟᱹᱫ ᱠᱮᱫᱟ᱾ ᱡᱚᱦᱟᱨ᱾ ᱢᱟᱱᱚᱛᱟᱱ ᱯᱩᱛᱩᱞ ᱦᱟᱸᱥᱫᱟ ᱟᱵᱚᱱ ᱢᱤᱫᱴᱟᱝ ᱟᱭᱟᱜ ᱡᱟᱦᱟᱸ ᱫᱚᱠᱚ ᱢᱮᱛᱟᱜᱼᱟ ᱱᱟᱝ ᱡᱮ ᱥᱟᱸᱜᱷᱟᱨᱤᱭᱟᱹ ᱚᱱᱚᱬᱦᱮ, ᱡᱟᱦᱟᱸ ᱫᱚ ᱱᱚᱝᱠᱟ ᱫᱚ ᱚᱱᱟ ᱞᱟᱹᱭ ᱞᱮᱠᱷᱟᱱ ᱚᱱᱟ ᱫᱚ ᱵᱟᱝ ᱦᱩᱰᱤᱧ, ᱚᱱᱠᱟ ᱫᱚ ᱵᱟᱝ ᱵᱟᱹᱲᱤᱡᱚᱜᱼᱟ ᱢᱮᱱᱛᱮ ᱤᱧ ᱢᱚᱱᱮᱭᱮᱫᱟ, ᱥᱟᱸᱜᱷᱟᱨᱤᱭᱟᱹ ᱚᱱᱚᱬᱦᱮ᱾ ᱛᱚ ᱱᱚᱣᱟ ᱚᱱᱚᱬᱦᱮ ᱯᱟᱲᱦᱟᱣ ᱠᱟᱛᱮ ᱩᱱᱤ ᱡᱟᱦᱟᱸ ᱠᱟᱛᱷᱟ ᱠᱚ ᱟᱵᱚᱱ ᱴᱷᱮᱱ ᱢᱮᱥᱮᱡᱽ ᱮ ᱟᱹᱜᱩ ᱠᱮᱫᱟ, ᱱᱚᱣᱟ ᱢᱮᱥᱮᱡᱽ ᱫᱚ ᱠᱤᱱᱛᱩ ᱟᱹᱰᱤ ᱫᱩᱠ ᱨᱮᱱᱟᱜ ᱜᱮ ᱠᱟᱱᱟ᱾ ᱠᱟᱨᱚᱱ ᱟᱵᱚᱱ ᱵᱷᱟᱜᱽᱱᱟᱹᱰᱤᱦᱤ ᱵᱚᱱ ᱟᱸᱡᱚᱢ ᱞᱮᱠᱷᱟᱱ ᱚᱸᱰᱮ ᱫᱚ ᱥᱤᱫᱩ ᱠᱟᱹᱱᱦᱩ ᱛᱤᱠᱤᱱᱟᱜ ᱠᱟᱛᱷᱟ ᱦᱤᱡᱩᱜᱼᱟ ᱱᱟᱝ, ᱪᱟᱸᱫᱽ ᱵᱷᱳᱭᱨᱳᱵ ᱛᱤᱠᱤᱱᱟᱜ ᱠᱟᱛᱷᱟ ᱦᱤᱡᱩᱜᱼᱟ, ᱟᱨᱚ ᱱᱤᱛᱚᱜ ᱫᱚ ᱤᱭᱟᱹ ᱠᱚᱦᱚᱸ ᱦᱤᱡᱩᱜ ᱠᱟᱱᱟ, ᱢᱟᱱᱮ ᱱᱩᱠᱤᱱ ᱟᱨᱚ ᱟᱢᱫᱟ ᱠᱚᱡ ᱦᱚᱲᱟᱜ ᱠᱟᱛᱷᱟ ᱚᱸᱰᱮ ᱦᱤᱡᱩᱜ ᱠᱟᱱᱟ᱾ ᱛᱟᱦᱞᱮ ᱱᱩᱠᱩ ᱫᱚ ᱟᱵᱚᱱ ᱨᱮᱱ ᱫᱚ ᱜᱚᱨᱚᱵ ᱨᱮᱱ ᱪᱤᱛᱟᱹᱨ ᱠᱟᱱᱟ, ᱢᱟᱱᱮ ᱱᱩᱠᱩ ᱫᱚᱠᱚ ᱤᱭᱟᱹ ᱠᱟᱱᱟ, ᱜᱚᱨᱚᱵ ᱨᱮᱱᱟᱜ, ᱱᱩᱠᱩ ᱫᱚ ᱟᱵᱚᱱ ᱨᱮᱱ ᱦᱟᱯᱲᱟᱢ ᱠᱚ ᱠᱟᱱᱟ ᱠᱚ᱾ ᱛᱟᱦᱞᱮ ᱱᱚᱰᱮ ᱫᱚ ᱟᱫᱚ ᱟᱵᱚᱱᱟᱜ ᱫᱚ ᱟᱢᱫᱟ ᱠᱷᱚᱡ ᱱᱚᱰᱮ ᱯᱚᱨᱤᱥᱠᱟᱨ ᱯᱚᱨᱤᱪᱪᱷᱚᱱᱱᱚ ᱡᱟᱭᱜᱟ ᱛᱟᱦᱮᱸ ᱨᱮᱱᱟᱜ ᱠᱟᱛᱷᱟ, ᱢᱮᱱᱠᱷᱟᱱ ᱚᱱᱟ ᱠᱚᱫᱚ ᱚᱱᱚᱲᱦᱤᱭᱟᱹ ᱠᱟᱛᱷᱟ ᱞᱮᱠᱟᱛᱮ ᱛᱮᱦᱮᱧ ᱫᱷᱟᱹᱨᱤᱡ ᱡᱟᱦᱟᱸ ᱵᱚᱱ ᱵᱟᱲᱟᱭ ᱧᱟᱢ ᱮᱫᱟ, ᱚᱱᱟ ᱫᱚ ᱟᱨᱦᱚᱸ ᱱᱟᱯᱟᱭ ᱞᱮᱠᱟᱱ ᱟᱵᱚᱱ ᱠᱷᱚᱱ ᱠᱮᱴᱮᱡ ᱢᱤᱫᱴᱟᱝ ᱯᱚᱨᱤᱵᱮᱥ ᱦᱩᱭ ᱨᱮᱱᱟᱜ ᱠᱟᱛᱷᱟ, ᱢᱮᱱᱠᱷᱟᱱ ᱚᱱᱟ ᱫᱚ ᱵᱟᱝ ᱦᱩᱭ ᱠᱟᱛᱮ ᱛᱮᱦᱮᱧ ᱫᱷᱟᱹᱨᱤᱡ ᱟᱵᱚᱱ ᱫᱚ ᱚᱠᱟ ᱵᱚᱱ ᱟᱸᱡᱚᱢ ᱮᱫᱟ ᱚᱱᱚᱞᱤᱭᱟᱹᱣᱟᱜ ᱚᱱᱚᱬᱦᱮ ᱠᱷᱚᱱ, ᱟᱹᱰᱤ ᱫᱩᱠ ᱨᱮᱭᱟᱜ ᱠᱟᱛᱷᱟ ᱜᱮ ᱱᱚᱣᱟ ᱫᱚᱵᱚᱱ ᱟᱸᱡᱚᱢ ᱠᱮᱫᱟ᱾ ᱟᱨ ᱱᱚᱣᱟ ᱠᱷᱟᱹᱛᱤᱨ ᱠᱤᱪᱷᱩᱴᱟ ᱢᱚᱱᱮ ᱡᱤᱣᱤ ᱦᱚᱸ ᱨᱟᱹᱥᱠᱟᱹ ᱫᱚ ᱵᱟᱝ ᱦᱩᱭ ᱞᱮᱱᱟ, ᱵᱟᱝ ᱦᱩᱭᱩᱜ ᱠᱟᱱᱟ᱾ ᱚᱱᱚᱲᱦᱤᱭᱟᱹ ᱥᱟᱨᱦᱟᱣ ᱜᱮ ᱪᱟᱞᱟᱭ ᱦᱩᱭᱩᱜ ᱠᱟᱱᱟ᱾ ᱢᱟ ᱮᱱᱠᱷᱟᱱ ᱩᱛᱩᱞ ᱦᱟᱸᱥᱫᱟ ᱜᱚᱢᱠᱮ, ᱥᱟᱨᱦᱟᱣ ᱜᱮ᱾ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨᱦᱚᱸ ᱱᱚᱝᱠᱟ ᱜᱮ ᱟᱢ ᱫᱟᱨᱟᱭ ᱠᱟᱱ ᱫᱤᱱ ᱨᱮ ᱚᱱᱚᱬᱦᱮ ᱟᱹᱜᱩ ᱠᱟᱛᱮᱢ ᱦᱤᱡᱩᱜ ᱛᱟᱵᱚᱱᱟ᱾ ᱥᱟᱨᱦᱟᱣ ᱜᱮ ᱟᱢᱫᱟ᱾ ᱮᱱᱟᱝ ᱠᱷᱚᱱ ᱜᱮ ᱟᱵᱚᱱ ᱫᱚ ᱚᱱᱚᱬᱦᱮ ᱵᱚᱱ ᱟᱸᱡᱚᱢ ᱠᱮᱫᱟ᱾ ᱛᱚ ᱱᱤᱛᱚᱜ ᱫᱚ ᱟᱵᱚᱱ ᱥᱟᱢᱟᱝ ᱨᱮ ᱡᱩᱫᱤ ᱦᱮᱡ ᱥᱮᱴᱮᱨ ᱟᱠᱟᱱᱟᱭ ᱫᱤᱡᱚᱯᱚᱫᱚ ᱵᱟᱹᱵᱩ, ᱠᱟᱹᱴᱤᱡ ᱜᱚᱲᱚ ᱮᱢᱟ ᱡᱮ ᱥᱩᱨᱩᱡᱽᱢᱩᱱᱤ ᱠᱤ ᱟᱵᱚᱱ ᱴᱷᱮᱱ ᱦᱮᱡ ᱥᱮᱴᱮᱨ ᱟᱠᱟᱱ ᱠᱷᱟᱱ ᱩᱱᱤ ᱠᱟᱹᱴᱤᱡ ᱵᱚᱱ ᱱᱮᱦᱚᱨᱟᱭᱟ ᱡᱮ ᱟᱵᱚᱱ ᱥᱮᱨᱮᱧ ᱢᱤᱫᱴᱟᱝ ᱮ ᱱᱤᱛᱚᱜ ᱫᱚ ᱟᱬᱛᱤ ᱟᱸᱡᱚᱢ ᱟᱵᱚᱱᱟ᱾ ᱥᱩᱨᱩᱡᱽᱢᱩᱱᱤ ᱢᱩᱨᱢᱩ ᱡᱩᱫᱤ ᱢᱮᱱᱟᱭ ᱛᱟᱵᱚᱱ ᱠᱷᱟᱱ ᱟᱵᱚᱱᱟᱜ ᱱᱚᱣᱟ ᱟᱠᱷᱲᱟ ᱨᱮ᱾ ᱵᱟᱹᱱᱩᱜ ᱮᱭᱟ ᱡᱟᱹᱱᱤᱡ ᱩᱱᱤ ᱫᱚ᱾ ᱛᱟᱦᱞᱮ ᱠᱷᱟᱱ ᱱᱚᱣᱟ ᱟᱠᱷᱲᱟ ᱨᱮᱱᱟᱜ ᱡᱟᱦᱟᱸ ᱥᱮᱨᱮᱧ ᱱᱚᱰᱮ ᱟᱵᱚᱱ ᱵᱚᱱ ᱟᱸᱡᱚᱢᱟ ᱱᱟᱝ, ᱛᱟᱦᱞᱮ ᱢᱟᱱᱥᱤᱝ ᱥᱚᱨᱮᱱ ᱵᱟᱹᱵᱩ ᱜᱮ ᱱᱤᱛᱚᱜ ᱫᱚ ᱟᱨᱦᱚᱸ ᱦᱮᱡ ᱦᱩᱭᱩᱜ ᱠᱟᱱ ᱛᱟᱭᱟ ᱱᱟᱝ, ᱩᱱᱤ ᱜᱮ ᱱᱮᱦᱚᱨᱮ ᱦᱩᱭᱩᱜ ᱠᱟᱱᱟ ᱡᱮ ᱢᱟ ᱮᱱᱠᱷᱟᱱ ᱟᱨ ᱢᱤᱫᱴᱟᱝ ᱟᱢ ᱥᱮᱨᱮᱧ ᱟᱸᱡᱚᱢ ᱟᱵᱚᱱ ᱢᱮ, ᱢᱟᱱᱥᱤᱝ ᱥᱚᱨᱮᱱ᱾ ᱢᱟᱱᱚᱛᱟᱱ ᱢᱟᱱᱥᱤᱝ ᱥᱚᱨᱮᱱ᱾ ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱢᱟ ᱟᱫᱚ ᱱᱤᱛᱚᱜ ᱫᱚ ᱢᱤᱫᱴᱟᱝ ᱫᱚᱝ ᱥᱮᱨᱮᱧ ᱜᱤᱧ ᱟᱸᱡᱚᱢ ᱟᱵᱚᱱ ᱠᱟᱱᱟ᱾ ᱧᱩᱛ ᱧᱤᱫᱟᱹ ᱠᱟᱲᱟ ᱜᱚᱡᱟᱝ ᱛᱤᱨᱮ ᱢᱩᱫᱟᱢ ᱠᱟᱹᱠᱤ ᱡᱩᱨᱩ ᱡᱩᱨᱩ ᱫᱟ, ᱛᱤᱨᱮ ᱢᱩᱫᱟᱢ ᱠᱟᱹᱠᱤ ᱡᱩᱨᱩ ᱡᱩᱨᱩ᱾ ᱮᱛᱚᱢ ᱠᱚᱸᱭᱮ ᱠᱟᱠᱤ ᱠᱷᱤᱲᱠᱤ ᱫᱩᱣᱟᱹᱨ ᱫᱚ, ᱠᱷᱤᱲᱠᱤ ᱫᱩᱣᱟᱹᱨ ᱫᱚ, ᱵᱟᱦᱚᱧᱦᱟᱨᱤᱧ ᱠᱟᱠᱤ ᱡᱚᱴᱮᱫ ᱠᱮᱫᱮ ᱫᱚ, ᱵᱟᱦᱚᱧᱦᱟᱨᱤᱧ ᱠᱟᱠᱤ ᱡᱚᱴᱮᱫ ᱠᱮᱫᱮ᱾ ᱫᱮᱥᱮ ᱠᱟᱠᱤ ᱜᱚ ᱞᱚᱴᱟ ᱨᱮ ᱫᱟᱜ ᱫᱚ ᱥᱟᱛᱮ ᱨᱤᱧ ᱫᱩᱞᱟ, ᱵᱟᱦᱚᱧᱦᱟᱨᱤᱧ ᱡᱚᱴᱮᱫ ᱪᱷᱩᱛᱤᱧ ᱯᱷᱮᱲᱤᱧ ᱴᱷᱟᱹᱣᱠᱟᱹ ᱠᱟᱛᱤᱧ ᱫᱚ, ᱵᱟᱦᱚᱧᱦᱟᱨᱤᱧ ᱡᱚᱴᱮᱫ ᱪᱷᱩᱛᱤᱧ ᱯᱷᱮᱲᱟ ᱠᱟᱛᱤᱧ᱾ ᱧᱩᱛ ᱧᱤᱫᱟᱹ ᱠᱟᱲᱟ ᱠᱩᱪᱟᱝ ᱛᱤᱨᱮ ᱢᱩᱫᱟᱢ ᱠᱟᱠᱤ ᱡᱩᱨᱩᱜ ᱡᱩᱨᱩᱜ ᱫᱚ, ᱛᱤᱨᱮ ᱢᱩᱫᱟᱢ ᱠᱟᱠᱤ ᱡᱩᱨᱩᱜ ᱡᱩᱨᱩᱜ᱾ ᱮᱛᱚᱢ ᱠᱚᱸᱭᱮ ᱠᱟᱠᱤ ᱠᱷᱤᱲᱠᱤ ᱫᱩᱣᱟᱹᱨ ᱫᱚ, ᱠᱷᱤᱲᱠᱤ ᱫᱩᱣᱟᱹᱨ ᱫᱚ, ᱵᱟᱦᱚᱧᱦᱟᱨᱤᱧ ᱠᱟᱠᱤ ᱡᱚᱴᱮᱫ ᱠᱮᱫᱮ ᱫᱚ, ᱵᱟᱦᱚᱧᱦᱟᱨᱤᱧ ᱠᱟᱠᱤ ᱡᱚᱴᱮᱫ ᱠᱮᱫᱮ᱾ ᱫᱮᱥᱮ ᱠᱟᱠᱤ ᱜᱚ ᱞᱚᱴᱟ ᱨᱮ ᱫᱟᱜ ᱫᱚ ᱥᱟᱛᱮ ᱨᱤᱧ ᱫᱩᱞᱟ, ᱵᱟᱦᱚᱧᱦᱟᱨᱤᱧ ᱡᱚᱴᱮᱫ ᱪᱷᱩᱛᱤᱧ ᱯᱷᱮᱲᱟᱣ ᱠᱟᱛᱤᱧ ᱫᱚ, ᱵᱟᱦᱚᱧᱦᱟᱨᱤᱧ ᱡᱚᱴᱮᱫ ᱪᱷᱩᱛᱤᱧ ᱯᱷᱮᱲᱟᱣ ᱟᱠᱟᱫᱤᱧ᱾ ᱧᱩᱛ ᱜᱤᱨᱟᱹ ᱠᱟᱱᱟ ᱠᱩᱪᱟᱝ ᱛᱤᱨᱮ ᱢᱩᱫᱟᱢ ᱠᱟᱠᱤ ᱡᱩᱨᱩ ᱡᱩᱨᱩ ᱫᱚ᱾ ᱛᱤᱨᱮ ᱢᱩᱫᱟᱢ ᱠᱟᱠᱤ ᱡᱩᱨᱩ ᱡᱩᱨᱩ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ, ᱫᱚᱝ ᱥᱮᱨᱮᱧ ᱢᱤᱫᱴᱟᱝ ᱟᱸᱡᱚᱢᱟᱫ ᱵᱚᱱᱟᱭ, ᱦᱮᱸ, ᱥᱟᱹᱨᱤ ᱥᱟᱹᱨᱤ ᱜᱮ ᱫᱚᱝ ᱥᱮᱨᱮᱧ ᱨᱮᱱᱟᱜ ᱪᱚᱢᱠᱚᱨᱚᱡ ᱥᱮᱨᱮᱧ ᱠᱚᱫᱚ ᱟᱹᱰᱤ ᱡᱳᱨ ᱜᱮ ᱠᱤᱱᱛᱩ ᱟᱵᱚᱱᱟᱜ ᱢᱚᱱᱮ ᱡᱤᱣᱤ ᱨᱮ ᱠᱤᱱᱛᱩ ᱜᱟᱛᱷᱟᱜᱼᱟ, ᱡᱟᱦᱟᱸ ᱫᱚ ᱟᱵᱚᱱᱟᱜ ᱚᱱᱛᱚᱨ ᱢᱚᱱᱮ ᱡᱤᱣᱤ ᱩᱫᱽᱜᱟᱹᱣ ᱨᱟᱠᱟᱵᱟ, ᱡᱟᱦᱟᱸ ᱫᱚᱝ ᱵᱚᱱ ᱟᱸᱡᱚᱢ ᱞᱮᱠᱷᱟᱱ ᱪᱚᱢᱠᱚᱨᱚᱡ ᱫᱚᱝ ᱠᱚ᱾ ᱛᱚ ᱱᱚᱣᱟ ᱱᱚᱝᱠᱟᱱᱟᱜ ᱪᱚᱢᱠᱚᱨᱚᱡ ᱫᱚᱝ ᱜᱮ ᱩᱱᱤ ᱫᱚ ᱟᱵᱚᱱ ᱴᱷᱮᱱᱮ ᱟᱬᱛᱤ ᱠᱮᱫᱟ᱾ ᱛᱚ ᱱᱚᱣᱟ ᱪᱚᱢᱠᱚᱨᱚᱡ ᱫᱚᱝ ᱴᱨᱮᱰᱤᱥᱚᱱᱟᱞ ᱥᱮᱨᱮᱧ, ᱱᱚᱣᱟ ᱥᱮᱨᱮᱧ ᱠᱚ ᱟᱸᱡᱚᱢ ᱞᱮᱠᱷᱟᱱ ᱟᱵᱚᱱ ᱫᱚ ᱠᱤᱪᱷᱩ ᱨᱟᱹᱥᱠᱟᱹ ᱵᱚᱱ ᱟᱹᱭᱠᱟᱹᱣᱟ, ᱩᱫᱽᱜᱟᱹᱣ ᱨᱟᱠᱟᱵ ᱟᱵᱚᱱᱟᱜ ᱦᱚᱲᱢᱚ ᱢᱚᱱᱮ ᱡᱤᱣᱤ ᱨᱮᱱᱟᱜ ᱥᱤᱨᱥᱤᱨᱟᱹᱣ ᱤᱭᱟᱹ ᱠᱚ᱾ ᱛᱚ ᱱᱚᱝᱠᱟᱱᱟᱜ ᱟᱸᱡᱚᱢ ᱠᱚᱫᱚ ᱟᱸᱡᱚᱢ ᱡᱚᱝ ᱜᱮ ᱵᱩᱡᱷᱟᱹᱣᱟ᱾ ᱛᱚᱵᱮ ᱛᱮᱦᱮᱧ ᱟᱵᱚᱱ ᱱᱚᱣᱟ ᱥᱮᱨᱮᱧ ᱟᱵᱚᱱᱮ ᱩᱫᱽᱜᱟᱹᱣ ᱠᱮᱫ ᱵᱚᱱᱟ᱾ ᱟᱨ ᱤᱧ ᱫᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱥᱤᱝ ᱜᱚᱢᱠᱮ ᱫᱚᱧ ᱥᱟᱨᱦᱟᱣᱮ ᱠᱟᱱᱟ᱾ ᱟᱹᱰᱤ ᱱᱚᱝᱠᱟᱱᱟᱜ ᱥᱮᱨᱮᱧ ᱟᱸᱡᱚᱢ ᱦᱚᱪᱚ ᱠᱮᱫ ᱵᱚᱱ ᱛᱮ, ᱢᱟ ᱮᱱᱠᱷᱟᱱ ᱩᱱᱤ ᱯᱟᱦᱴᱟ ᱠᱷᱚᱱ, ᱤᱧᱟᱹᱜ ᱯᱟᱦᱴᱟ ᱥᱮᱫ ᱠᱷᱚᱱ ᱦᱚᱸ ᱟᱨ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱱᱤᱛᱚᱜ ᱫᱚ ᱚᱱᱚᱬᱦᱮ ᱥᱮᱫ ᱵᱚᱱ ᱵᱚᱞᱚ ᱞᱮᱱ ᱜᱮ᱾ ᱚᱱᱚᱬᱦᱮ ᱟᱵᱚᱱ ᱴᱷᱮᱱᱮ ᱥᱮᱴᱮᱨᱚᱜ ᱠᱟᱱᱟ ᱢᱟᱱᱚᱛᱟᱱᱤᱭᱟᱹ ᱥᱟᱨᱚᱫᱟ ᱢᱩᱨᱢᱩ᱾ ᱥᱟᱨᱚᱫᱟ ᱢᱩᱨᱢᱩᱣᱟᱜ ᱚᱱᱚᱬ ᱫᱚ ᱞᱤᱠᱷᱚᱱ ᱛᱮ, ᱦᱮᱸ, ᱞᱤᱠᱷᱚᱱ ᱜᱚᱲᱦᱚᱱ ᱱᱚᱣᱟ ᱫᱷᱟᱹᱨᱛᱤ ᱯᱩᱨᱤ ᱨᱮᱫᱚ ᱢᱮᱱᱟᱜ ᱵᱚᱱᱟ᱾ ᱞᱤᱠᱷᱚᱱ ᱫᱚ ᱢᱮᱱᱟᱜ ᱟᱱᱟᱝ ᱟᱹᱰᱤ ᱜᱚᱴᱟᱝ ᱜᱮ ᱟᱵᱚᱱᱟᱜ ᱠᱚᱨᱚᱢ ᱠᱚᱯᱟᱞ ᱨᱮ, ᱟᱨ ᱞᱤᱠᱷᱚᱱ ᱢᱮᱱᱟᱜ ᱟᱱᱟᱝ ᱛᱟᱲᱟᱢ ᱦᱚᱨᱟ ᱨᱮ, ᱞᱤᱠᱷᱚᱱ ᱢᱮᱱᱟᱜ ᱟᱱᱟᱝ ᱚᱠᱚᱭ ᱚᱠᱟ ᱥᱮᱫ ᱛᱤᱨᱮ ᱪᱮᱫ ᱮ ᱪᱤᱠᱟᱹᱜ ᱠᱟᱱᱟ ᱱᱟᱝ, ᱜᱚᱡ ᱜᱩᱨ ᱠᱚᱨᱮᱱᱟᱜ ᱠᱟᱛᱷᱟ ᱠᱚᱦᱚᱸ ᱱᱚᱰᱮ ᱫᱚ ᱦᱤᱡᱩᱜ ᱠᱟᱱᱟ᱾ ᱛᱟᱦᱞᱮ ᱱᱚᱣᱟ ᱞᱤᱠᱷᱚᱱ ᱫᱚ ᱟᱨ ᱵᱟᱝᱠᱷᱟᱱ ᱚᱞ ᱞᱤᱠᱷᱚᱱ ᱦᱚᱸ ᱢᱤᱫᱴᱟᱝ ᱢᱮᱱᱟᱜ ᱛᱟᱵᱚᱱᱟ᱾ ᱡᱟᱦᱟᱸ ᱫᱚ ᱞᱤᱠᱷᱚᱱ ᱵᱚᱱ ᱚᱞᱟ ᱟᱵᱚᱱ ᱦᱚᱸ᱾ ᱟᱨ ᱪᱟᱸᱫᱚ ᱞᱤᱠᱷᱚᱱ ᱢᱤᱫᱴᱟᱝ ᱠᱟᱛᱷᱟ ᱢᱮᱱᱟᱜ ᱟᱱᱟᱝ ᱱᱚᱰᱮ, ᱚᱱᱟ ᱦᱚᱸ ᱚᱱᱠᱟᱱᱟᱜ ᱟᱵᱚᱱᱟᱜ ᱜᱮ ᱠᱟᱱᱟ ᱱᱚᱣᱟ ᱦᱚᱸ᱾ ᱥᱨᱤᱥᱴᱤ ᱫᱚ ᱟᱵᱚᱱᱟᱜ ᱵᱷᱤᱛᱤᱨ ᱨᱮ ᱢᱮᱱᱟᱜᱼᱟ᱾ ᱱᱚᱣᱟ ᱥᱨᱤᱥᱴᱤ ᱠᱚ ᱵᱷᱤᱛᱤᱨ ᱨᱮ ᱞᱤᱠᱷᱚᱱ, ᱟᱢᱫᱟ ᱦᱚᱨᱟ ᱨᱮᱱᱟᱜ ᱞᱤᱠᱷᱚᱱ ᱟᱵᱚᱱ ᱵᱚᱱ ᱧᱟᱢ ᱫᱟᱲᱮᱭᱟᱜᱼᱟ᱾ ᱢᱮᱱᱠᱷᱟᱱ ᱢᱟᱱᱚᱛᱟᱱᱤ ᱥᱟᱨᱚᱫᱟ ᱢᱩᱨᱢᱩ, ᱵᱟᱝ, ᱥᱟᱨᱚᱫᱟ, ᱦᱮᱸ, ᱢᱩᱨᱢᱩ ᱜᱮ, ᱥᱟᱨᱚᱫᱟ ᱢᱩᱨᱢᱩ ᱟᱵᱚᱱ ᱟᱭᱟᱜ ᱞᱤᱠᱷᱚᱱ ᱨᱮᱱᱟᱜ ᱡᱟᱦᱟᱸ ᱠᱟᱛᱷᱟᱭ ᱞᱟᱹᱭ ᱦᱚᱪᱚᱭᱮᱫᱟ ᱚᱱᱚᱬᱦᱮ ᱛᱟᱞᱟᱛᱮ, ᱩᱱᱤ ᱟᱡ ᱪᱮᱫ ᱮ ᱨᱚᱲ ᱦᱚᱪᱚᱭᱮᱫᱟ ᱱᱟᱝ ᱟᱵᱚᱱ ᱴᱷᱮᱱ, ᱪᱮᱫ ᱞᱮᱠᱟᱱ ᱵᱷᱟᱵᱽᱱᱟ ᱮ ᱟᱲᱛᱤᱭᱮᱫᱟ, ᱚᱱᱟ ᱵᱚᱱ ᱟᱸᱡᱚᱢᱟ᱾ ᱥᱟᱨᱚᱫᱟ ᱢᱩᱨᱢᱩ, ᱡᱷᱟᱲᱜᱨᱟᱢ, ᱯᱚᱥᱪᱤᱢ ᱵᱚᱝᱜᱚ ᱠᱷᱚᱱᱮ ᱦᱤᱡᱩᱜ ᱠᱟᱱᱟ ᱥᱟᱨᱚᱫᱟ ᱢᱩᱨᱢᱩ᱾ ᱡᱚᱦᱟᱨ᱾ ᱥᱟᱱᱟᱢ ᱠᱚᱜᱮ ᱡᱚᱦᱟᱨ᱾ ᱛᱮᱦᱮᱧ 28 ᱟᱱᱟᱜ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱥᱮᱞᱮᱫ ᱟᱠᱟᱱ ᱥᱟᱱᱟᱢ ᱚᱱᱚᱬᱦᱤᱭᱟᱹ, ᱚᱱᱚᱞᱤᱭᱟᱹ, ᱥᱮᱨᱮᱧ ᱥᱤᱠᱟᱹᱨᱤᱭᱟᱹ, ᱟᱸᱡᱚᱢᱤᱭᱟᱹ, ᱥᱟᱱᱟᱢ ᱠᱚᱜᱮ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱤᱧᱟᱹᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱞᱤᱠᱷᱚᱱ᱾ ᱡᱮᱠᱷᱚᱱ ᱡᱚᱱᱚᱢ ᱛᱚᱠᱷᱚᱱ ᱞᱤᱠᱷᱚᱱ, ᱪᱟᱸᱫᱚ ᱵᱚᱸᱜᱟ ᱢᱟᱱᱣᱟ ᱥᱤᱨᱡᱚᱱ᱾ ᱚᱠᱚᱭ ᱚᱠᱟ ᱞᱮᱠᱟ ᱪᱟᱸᱫᱚ ᱵᱚᱸᱜᱟᱭ ᱵᱟᱠᱷᱨᱟ ᱦᱟᱹᱴᱤᱧ, ᱟᱫᱚᱢ ᱠᱚᱫᱚ ᱵᱚᱦᱚᱜ ᱵᱚ ᱛᱟᱹᱯᱤᱧ, ᱫᱩᱠ ᱜᱮ ᱢᱮᱱᱟᱜ ᱨᱟᱠᱷᱟ᱾ ᱥᱤᱨᱡᱚᱱᱤᱭᱟᱹᱭ ᱥᱤᱨᱡᱚᱱ ᱟᱠᱟᱫ ᱵᱚᱱᱟ, ᱢᱟᱹᱱᱢᱤ ᱨᱩᱯ ᱛᱮᱵᱚᱱ ᱡᱟᱱᱟᱢ ᱟᱠᱟᱱᱟ ᱱᱚᱣᱟ ᱢᱚᱧᱪᱚᱯᱩᱨᱤ ᱨᱮ᱾ ᱟᱯᱟᱱ ᱟᱹᱯᱤᱱ ᱠᱷᱮᱞ ᱵᱚ ᱠᱷᱮᱞᱟ, ᱢᱮᱞᱟᱱ ᱱᱚᱣᱟ ᱴᱟᱺᱰᱤ ᱢᱮᱞᱟ ᱫᱷᱩᱲᱤ ᱫᱷᱟᱹᱨᱛᱤ ᱨᱮ᱾ ᱚᱠᱚᱭ ᱫᱚᱵᱚᱱ ᱨᱟᱨᱟᱜ ᱠᱟᱱᱟ ᱫᱩᱠ ᱡᱟᱞᱟᱛᱮ, ᱚᱠᱚᱭ ᱫᱚᱵᱚᱱ ᱞᱟᱸᱫᱟ ᱡᱚᱝ ᱠᱟᱱ ᱠᱩᱥᱤ ᱨᱟᱹᱥᱠᱟᱹ ᱛᱮ, ᱦᱟᱭ ᱨᱮ ᱚᱞᱚᱝ ᱞᱤᱠᱷᱚᱱ᱾ ᱚᱠᱚᱭ ᱫᱚᱵᱚ ᱫᱩᱲᱩᱵ ᱟᱠᱟᱱ ᱨᱟᱡᱽᱢᱟᱹᱪᱤ ᱨᱮ, ᱚᱠᱚᱭ ᱫᱚᱵᱚ ᱞᱩᱴᱩᱯᱩᱴᱩᱜ ᱠᱟᱱ ᱰᱟᱦᱟᱨ ᱫᱷᱩᱲᱤ ᱨᱮ, ᱦᱟᱭ ᱨᱮ ᱢᱟᱹᱱᱢᱤ ᱡᱚᱱᱚᱢ᱾ ᱫᱩᱠ ᱦᱟᱨᱠᱮᱛ, ᱵᱟᱹᱰ ᱵᱚᱨᱠᱮᱛ, ᱥᱟᱦᱟᱨ ᱵᱟᱨᱚᱢᱟᱹᱥᱤᱭᱟᱹ, ᱵᱮᱢᱟᱨ ᱨᱳᱜᱽ ᱨᱮᱱᱟᱜ ᱟᱡᱟᱨ, ᱦᱚᱲᱢᱚ ᱨᱮᱜᱮ ᱡᱟᱯᱟᱜ ᱡᱮᱨᱮᱫ᱾ ᱡᱤᱭᱚᱱ ᱨᱮᱱᱟᱜ ᱥᱟᱹᱨᱫᱤ ᱡᱩᱣᱟᱹᱱ ᱦᱚᱲᱢᱚᱭ ᱠᱟᱹᱦᱤᱞ, ᱨᱚᱫᱷᱚᱱ ᱡᱟᱞᱟᱛᱮ ᱥᱟᱱᱟᱢᱟᱜ ᱜᱮᱭ ᱵᱟᱨᱜᱤᱞ, ᱦᱟᱭ ᱨᱮ᱾ ᱤᱧ ᱫᱚ ᱪᱮᱫ ᱤᱧ ᱠᱟᱹᱭ ᱞᱮᱫ? ᱢᱚᱱᱮ ᱢᱚᱱᱮᱛᱮ ᱢᱚᱱᱮ ᱫᱩᱧ ᱠᱩᱞᱤᱭᱮ ᱠᱟᱱ, ᱪᱮᱫᱟᱜ ᱦᱟᱭ ᱨᱮ ᱡᱤᱭᱚᱱ ᱛᱤᱧ ᱫᱚ ᱱᱚᱝᱠᱟᱱ? ᱵᱷᱚᱨ ᱫᱟᱲᱮ ᱨᱮᱜᱤᱧ ᱠᱟᱹᱦᱤᱞ ᱟᱠᱟᱱ, ᱵᱟᱝᱜᱤᱧ ᱧᱟᱢᱮᱫ ᱠᱟᱱ ᱫᱚ ᱠᱩᱠᱞᱤ ᱨᱮᱱᱟᱜ ᱛᱮᱞᱟ᱾ ᱡᱤᱣᱤ ᱫᱚ ᱜᱚᱫᱷᱚᱱ ᱵᱟᱨᱚ ᱢᱟᱹᱥᱤᱭᱟᱹ ᱵᱟᱨᱚ ᱡᱟᱞᱟ, ᱡᱤᱭᱚᱱ ᱜᱮ ᱛᱤᱧ ᱪᱟᱜ ᱪᱚ ᱱᱚᱝᱠᱟᱱ᱾ ᱦᱚᱲ ᱠᱚ ᱢᱟᱛᱚ ᱱᱟᱯᱟᱭ ᱱᱤᱯᱷᱩᱴ ᱯᱷᱟᱹᱨᱭᱟᱹ, ᱠᱷᱟᱹᱞᱤ ᱤᱧ ᱵᱮᱛᱟᱨ ᱨᱮᱜᱮ ᱦᱤᱱᱟᱹ ᱱᱤᱭᱟᱹ ᱠᱟᱹᱭ ᱛᱤᱧ ᱫᱚ ᱚᱠᱟᱨᱮ? ᱡᱟᱱᱟᱢ ᱠᱟᱛᱮ ᱢᱟᱹᱱᱢᱤ ᱨᱩᱯ ᱛᱮ ᱫᱷᱩᱲᱤ ᱫᱷᱟᱹᱨᱛᱤ ᱨᱮ, ᱨᱮᱦᱮ ᱨᱮᱦᱮ ᱫᱤᱱᱟᱹᱢ ᱜᱮ ᱪᱚ ᱨᱳᱜᱽ ᱡᱟᱞᱟ ᱨᱮ, ᱛᱚᱵᱮ ᱠᱷᱟᱱ ᱥᱩᱠ ᱫᱚ ᱚᱠᱟᱨᱮ? ᱦᱟᱭ ᱨᱮ ᱪᱟᱸᱫᱚ ᱥᱤᱨᱡᱚᱱᱤᱭᱟᱹ, ᱪᱮᱫ ᱮᱢ ᱵᱟᱠᱷᱨᱟ ᱟᱹᱫᱤᱧ? ᱡᱟᱱᱟᱢ ᱛᱚᱨᱟ ᱱᱤᱛᱚᱜ ᱦᱟᱹᱵᱤᱡ ᱥᱩᱠ ᱜᱮ ᱵᱟᱹᱱᱩᱜ ᱛᱤᱧ᱾ ᱦᱟᱭ ᱨᱮ ᱱᱟᱪᱟᱨ ᱱᱤᱫᱷᱟᱹᱱ ᱫᱚᱥᱟ, ᱦᱚᱲᱢᱚ ᱫᱟᱲᱮ ᱠᱷᱟᱴᱟᱣ ᱠᱟᱛᱮ ᱟᱹᱥᱩᱞᱚᱜ ᱟᱹᱧ ᱢᱮᱱᱛᱮ, ᱞᱮᱸᱡᱟ ᱡᱚᱨᱟ ᱦᱚᱲᱢᱚ ᱨᱮᱢᱟ ᱫᱟᱲᱮ ᱜᱮ ᱵᱟᱹᱱᱩᱜ ᱮᱱᱛᱮ, ᱟᱫᱚ ᱪᱮᱫ ᱨᱤᱧ ᱫᱚᱦᱚᱭ ᱵᱷᱚᱨᱥᱟ? ᱡᱤᱭᱚᱱ ᱨᱮᱱᱟᱜ ᱵᱟᱠᱷᱨᱟ ᱡᱩᱲᱩ ᱦᱟᱛᱟᱣ ᱛᱮᱜᱮ ᱦᱩᱭᱟᱢ, ᱢᱚᱞᱚᱝ ᱨᱮᱱᱟᱜ ᱵᱟᱹᱲᱤᱡ ᱞᱤᱠᱷᱚᱱ ᱯᱚᱦᱟᱣ ᱛᱮᱜᱮ ᱦᱩᱭᱟᱢ᱾ ᱪᱤᱠᱟᱹᱢ ᱮᱲᱮᱨ ᱠᱮᱭᱟ? ᱫᱟᱲᱮ ᱵᱟᱹᱱᱩᱜ ᱮᱲᱟᱣ ᱨᱮᱱᱟᱜ, ᱪᱟᱸᱫᱚ ᱞᱤᱞᱟᱹ ᱠᱷᱮᱞᱟ ᱵᱟᱛᱟᱣ ᱠᱟᱛᱮ ᱥᱟᱦᱟᱣ ᱦᱩᱭᱟᱢ ᱟᱹᱰᱤ ᱞᱮᱠᱟᱱ ᱡᱟᱞᱟ᱾ ᱚᱞᱚᱝ ᱞᱤᱠᱷᱚᱱ ᱪᱟᱸᱫᱚ ᱮᱱᱮᱢ, ᱪᱟᱸᱫᱚᱣᱟᱜ ᱜᱮ ᱢᱟᱭᱟ᱾ ᱡᱚᱦᱟᱨ᱾ ᱢᱟᱱᱚᱛᱟᱱᱤᱭᱟᱹ ᱥᱟᱨᱚᱫᱟ ᱢᱩᱨᱢᱩ ᱟᱵᱚᱱᱟᱜ ᱱᱚᱣᱟ ᱟᱠᱷᱲᱟ ᱨᱮ ᱥᱮᱴᱮᱨ ᱠᱟᱛᱮ ᱟᱡ ᱡᱟᱦᱟᱸ ᱚᱱᱚᱬᱦᱮ ᱟᱬᱛᱤ ᱟᱸᱡᱚᱢᱟᱫ ᱵᱚᱱᱟ, ᱞᱤᱠᱷᱚᱱ, ᱦᱮᱸ, ᱞᱤᱠᱷᱚᱱ ᱫᱚ ᱟᱵᱚᱱ ᱫᱚ ᱜᱚᱡ ᱜᱩᱨ ᱠᱷᱚᱱ ᱟᱨᱟᱢᱵᱚ ᱠᱟᱛᱮ ᱦᱚᱲᱢᱚ ᱡᱤᱣᱤ ᱨᱮᱱᱟᱜ ᱡᱟᱦᱟᱸ ᱢᱮᱱᱟᱜ ᱟᱱᱟ, ᱱᱚᱣᱟ ᱠᱚᱫᱚ ᱠᱤᱱᱛᱩ ᱞᱤᱠᱷᱚᱱ ᱜᱮ ᱚᱱᱟ ᱫᱚ ᱞᱟᱹᱭᱚᱜᱚᱜ ᱠᱟᱱᱟ᱾ ᱟᱵᱚᱱ ᱫᱚ ᱚᱞ ᱵᱟᱝᱢᱟ ᱵᱮᱱᱟᱜᱼᱟ, ᱱᱚᱝᱠᱟᱱᱟᱜ ᱢᱤᱫᱴᱟᱝ ᱯᱟᱹᱛᱭᱟᱹᱣ᱾ ᱛᱚ ᱚᱱᱟ ᱯᱟᱹᱛᱭᱟᱹᱣ ᱪᱮᱛᱟᱱ ᱨᱮ ᱟᱡ ᱡᱟᱦᱟᱸ ᱪᱤᱛᱟᱹᱨ ᱠᱚᱭ ᱥᱟᱵ ᱤᱫᱤ ᱠᱮᱫᱟ, ᱡᱤᱵᱚᱱ ᱨᱮᱱᱟᱜ ᱥᱟᱨᱛᱷᱚᱠ ᱚᱥᱟᱨᱛᱷᱚᱠ, ᱢᱟᱱᱮ ᱫᱟᱲᱮ ᱟᱨ ᱵᱟᱝ ᱫᱟᱲᱮ ᱨᱮᱱᱟᱜ ᱢᱤᱫᱴᱟᱝ ᱡᱟᱭᱜᱟ ᱟᱡ ᱫᱚᱭ ᱦᱚᱲᱢᱚ ᱛᱟᱞᱟᱛᱮ ᱞᱟᱹᱭ ᱥᱚᱫᱚᱨ ᱠᱮᱫᱟᱭ᱾ ᱱᱚᱣᱟ ᱚᱱᱚᱬᱦᱮ ᱟᱹᱰᱤ ᱱᱟᱯᱟᱭ, ᱟᱹᱰᱤ ᱪᱚᱨᱚᱠ, ᱟᱹᱰᱤ ᱠᱤᱱᱛᱩ ᱱᱚᱣᱟ ᱚᱱᱚᱬᱦᱮ ᱨᱮᱱᱟᱜ ᱥᱴᱮᱱᱰᱟᱨᱰ ᱢᱤᱫᱴᱟᱝ ᱡᱟᱭᱜᱟ ᱟᱡ ᱠᱤᱱᱛᱩᱭ ᱥᱟᱵ ᱥᱮᱴᱮᱨ ᱫᱟᱲᱮᱭᱟᱜ ᱵᱚᱱᱟ ᱟᱵᱚᱱ᱾ ᱚᱱᱚᱬᱦᱮ ᱫᱚ ᱥᱤᱠᱟᱹᱨᱟᱹᱧ ᱱᱩᱭᱟᱜ ᱚᱱᱚᱬᱦᱮ᱾ ᱚᱱᱚᱬᱦᱮ ᱫᱚ ᱢᱤᱫᱴᱟᱝ ᱥᱚᱭᱚᱝ ᱥᱚᱢᱯᱩᱨᱱᱚ ᱢᱤᱫᱴᱟᱝ ᱡᱟᱭᱜᱟ ᱠᱤᱱᱛᱩ ᱟᱵᱚᱱᱟᱜ ᱟᱬᱛᱤ ᱠᱟᱛᱮ ᱪᱟᱞᱟᱜ ᱵᱚᱱᱟ᱾ ᱱᱚᱣᱟ ᱫᱚ ᱟᱹᱰᱤ ᱜᱚᱨᱚᱵᱟᱱᱟᱜ ᱜᱮ ᱢᱤᱫᱴᱟᱝ ᱚᱱᱚᱬᱦᱮ ᱨᱮᱱᱟᱜ ᱢᱤᱫᱴᱟᱝ ᱪᱤᱛᱟᱹᱨ ᱠᱚ᱾ ᱟᱨ ᱱᱚᱝᱠᱟ ᱜᱮ ᱠᱤᱱᱛᱩ ᱡᱷᱚᱛᱚ ᱦᱚᱲ ᱜᱮ ᱞᱟᱹᱭ ᱜᱮ ᱦᱩᱭᱩᱜ ᱠᱟᱱᱟ, ᱟᱵᱚᱱᱟᱜ ᱦᱚᱲᱢᱚ ᱵᱷᱤᱛᱤᱨ ᱨᱮᱫᱚ ᱢᱤᱫᱴᱟᱝ ᱡᱩᱜᱽ ᱡᱚᱠᱷᱚᱱ ᱨᱮᱵᱚᱱ ᱦᱮᱡ ᱟᱠᱟᱱᱟ ᱱᱟ ᱱᱚᱰᱮ, ᱱᱚᱣᱟ ᱫᱷᱟᱹᱨᱛᱤ ᱯᱩᱨᱤ ᱨᱮ ᱩᱱ ᱥᱚᱢᱚᱭ ᱠᱤᱱᱛᱩ ᱡᱷᱚᱛᱚ ᱦᱚᱲ ᱜᱮ ᱚᱱᱠᱟᱱᱟᱜ ᱚᱵᱚᱥᱛᱷᱟᱱ ᱨᱮᱫᱚ ᱟᱵᱚᱱ ᱢᱮᱱᱟᱜ ᱵᱚᱱᱟ᱾ ᱱᱚᱣᱟ ᱠᱚ ᱠᱤᱱᱛᱩ ᱟᱭᱟᱜ ᱚᱱᱚᱬᱦᱮ ᱪᱮᱛᱟᱱ ᱨᱮ ᱯᱷᱩᱴᱟᱹᱣ ᱨᱟᱠᱟᱵ ᱟᱠᱟᱫᱟᱭ ᱥᱟᱨᱚᱫᱟ ᱢᱟᱹᱭ, ᱢᱟᱱᱚᱛᱟᱱᱤᱭᱟᱹ ᱥᱟᱨᱚᱫᱟ ᱢᱩᱨᱢᱩ᱾ ᱤᱧ ᱴᱷᱮᱱ ᱫᱚ ᱢᱟᱹᱭ ᱜᱮ ᱠᱟᱱᱟᱭ, ᱠᱟᱨᱚᱱ ᱱᱩᱭᱟᱜ ᱚᱱᱚᱬᱦᱮ ᱫᱚ ᱟᱢᱫᱟ ᱠᱷᱚᱡ ᱤᱧ ᱯᱟᱲᱦᱟᱣ ᱟᱠᱟᱫ ᱛᱟᱭᱟ, ᱮᱵᱚᱝ ᱱᱩᱭ ᱚᱱᱚᱬᱦᱮ ᱫᱚ ᱤᱧᱤᱧ ᱧᱮᱞ ᱟᱠᱟᱫᱟ ᱡᱮ ᱟᱹᱰᱤ, ᱱᱩᱭ ᱫᱚ ᱢᱤᱫ ᱫᱷᱚᱨᱚᱱᱮᱨ ᱚᱱᱚᱬᱦᱤᱭᱟᱹ ᱠᱟᱱᱟᱭ, ᱡᱟᱦᱟᱸ ᱫᱚ ᱱᱚᱣᱟ ᱦᱚᱲᱢᱚ ᱡᱤᱣᱤ, ᱢᱟᱱᱣᱟ ᱡᱤᱣᱤ, ᱱᱚᱣᱟ ᱡᱤᱣᱤ ᱚᱠᱟ ᱨᱚᱠᱚᱢ ᱠᱟᱛᱮ ᱟᱵᱚᱱᱟᱜ ᱵᱮᱱᱟᱣ ᱨᱟᱠᱟᱵ ᱠᱟᱱᱟ, ᱚᱱᱟ ᱨᱮᱱᱟᱜ ᱟᱭᱟᱜ ᱢᱤᱫᱴᱟᱝ ᱪᱤᱛᱟᱹᱨ ᱟᱡ ᱠᱤᱱᱛᱩ ᱟᱸᱠ ᱨᱮᱱᱟᱜ ᱵᱟᱨ ᱵᱟᱨᱮ ᱨᱤᱠᱟᱹ ᱟᱠᱟᱫᱟ᱾ ᱚᱱᱟ ᱨᱤᱠᱟᱹ ᱠᱤᱱᱛᱩ ᱛᱤᱥ ᱥᱟᱨᱛᱷᱚᱠᱚᱜ ᱛᱟᱭᱟ, ᱚᱱᱟ ᱫᱚ ᱠᱤᱱᱛᱩ ᱟᱡ ᱜᱮ ᱦᱟᱸᱜ ᱮ ᱞᱟᱹᱭ ᱯᱩᱴᱟᱹ ᱟᱵᱚᱱᱟ ᱟᱭᱟᱜ ᱚᱱᱚᱬᱦᱮ ᱵᱷᱤᱛᱨᱤ ᱛᱮ᱾ ᱟᱫᱚ ᱵᱮᱥᱤ ᱠᱟᱛᱷᱟ ᱫᱚ ᱩᱱᱤ ᱵᱟᱠᱷᱨᱟ ᱛᱮᱫᱚ ᱱᱚᱣᱟ ᱟᱠᱷᱲᱟ ᱨᱮᱫᱚ ᱵᱟᱹᱧ ᱞᱟᱹᱭᱟ᱾ ᱛᱚᱵᱮ ᱱᱚᱝᱠᱟ ᱜᱮ ᱡᱩᱫᱤ ᱟᱵᱚᱱ ᱚᱱᱚᱬᱦᱤᱭᱟᱹ ᱠᱚ ᱦᱮᱡ ᱥᱮᱴᱮᱨᱚᱜ ᱛᱟᱵᱚᱱᱟ, ᱡᱟᱦᱟᱸᱭ ᱠᱚ ᱟᱠᱚᱣᱟᱜ ᱢᱤᱫᱴᱟᱝ ᱠᱚᱞᱯᱚᱱᱟ ᱪᱤᱛᱟᱹᱨ ᱜᱮ ᱱᱚᱰᱮ ᱫᱚ ᱥᱩᱢᱩᱝ ᱫᱚ ᱵᱟᱝ, ᱚᱱᱟ ᱫᱚ ᱵᱟᱥᱛᱚᱵ ᱨᱮᱱᱟᱜ ᱢᱤᱫᱴᱟᱝ ᱡᱟᱭᱜᱟ ᱨᱮ ᱠᱤᱱᱛᱩ ᱩᱱᱠᱩ ᱫᱚᱠᱚ ᱡᱚᱠᱷᱚᱱ ᱠᱚ ᱟᱵᱚᱱ ᱴᱷᱮᱱ ᱠᱚ ᱟᱬᱛᱤ ᱥᱮᱴᱮᱨᱟ, ᱡᱤᱣᱤ ᱦᱚᱲᱢᱚ ᱡᱚᱠᱷᱚᱱ ᱜᱮ ᱢᱤᱫᱴᱟᱝ ᱨᱟᱹᱥᱠᱟᱹᱭ ᱟᱹᱜᱩᱭᱟ, ᱩᱱ ᱫᱚ ᱠᱤᱱᱛᱩ ᱵᱟᱨ ᱠᱟᱛᱷᱟ ᱫᱚ ᱞᱟᱹᱭ ᱟᱠᱚ ᱜᱮ ᱦᱩᱭᱩᱜᱼᱟ ᱟᱨ ᱞᱟᱹᱭ ᱜᱮ ᱦᱩᱭᱩᱜᱼᱟ ᱱᱚᱣᱟ ᱟᱠᱷᱲᱟ ᱨᱮ᱾ ᱱᱚᱣᱟ ᱜᱮ ᱠᱟᱱᱟ ᱱᱚᱣᱟ ᱟᱠᱷᱲᱟ ᱨᱮᱱᱟᱜ ᱠᱟᱹᱢᱤ ᱨᱮᱱᱟᱜ ᱢᱟᱱᱮ ᱠᱩᱲᱟᱹᱭ᱾ ᱛᱚ ᱡᱟᱠ ᱜᱮ, ᱥᱟᱨᱚᱫᱟ ᱢᱟᱹᱭ, ᱟᱢ ᱟᱨᱦᱚᱸ ᱛᱟᱭᱚᱢ ᱫᱟᱨᱟᱢ ᱫᱤᱱ ᱨᱮ ᱱᱚᱝᱠᱟ ᱜᱮ ᱚᱱᱚᱬᱦᱮ ᱠᱚ ᱟᱛᱮᱫ ᱮᱢ ᱦᱮᱡ ᱥᱮᱴᱮᱨᱚᱜᱼᱟ, ᱱᱤᱭᱟᱹ ᱜᱮ ᱟᱢ ᱴᱷᱮᱱ ᱟᱥᱟ ᱛᱟᱦᱮᱸᱭᱮᱱᱟ᱾ ᱢᱟ ᱮᱱᱠᱷᱟᱱ ᱥᱟᱨᱦᱟᱣ, ᱟᱹᱰᱤ ᱟᱭᱢᱟ ᱥᱟᱨᱦᱟᱣ ᱛᱟᱦᱮᱸᱭᱮᱱᱟ ᱥᱟᱨᱚᱫᱟ ᱢᱟᱹᱭ᱾ ᱱᱤᱛᱚᱜ ᱫᱚ ᱟᱵᱚᱱ ᱴᱷᱮᱱ ᱦᱮᱡ ᱥᱮᱴᱮᱨᱚᱜᱼᱟ ᱢᱟᱱᱚᱛᱟᱱ ᱰᱚᱠᱴᱚᱨ ᱥᱚᱨᱮᱱ᱾ ᱰᱚᱠᱴᱚᱨ ᱥᱚᱨᱮᱱ ᱫᱚ ᱦᱤᱡᱩᱜ ᱠᱟᱱᱟ ᱚᱠᱟ ᱠᱷᱚᱱ? ᱱᱚᱭᱟᱜᱨᱟᱢ, ᱡᱷᱟᱲᱜᱨᱟᱢ ᱠᱷᱚᱱ᱾ ᱩᱱᱤᱭᱟᱜ ᱚᱱᱚᱬᱦᱮ ᱫᱚ ᱟᱞᱟᱭ᱾ ᱱᱚᱣᱟ ᱦᱚᱲᱢᱚ ᱢᱚᱱᱮ ᱡᱤᱣᱤ ᱫᱚ ᱟᱞᱟᱭ, ᱡᱷᱚᱛᱚ ᱵᱚᱱ ᱟᱹᱰᱤ ᱥᱚᱢᱚᱭ ᱟᱞᱟᱭ ᱟᱛᱮᱫ ᱵᱚᱱ ᱠᱟᱹᱢᱤᱭᱟ ᱱᱟᱝ, ᱟᱞᱟᱭᱟᱵᱚᱱ, ᱟᱞᱟᱭ ᱞᱮᱠᱷᱟᱱ ᱛᱚᱵᱮᱭᱮᱱᱟ ᱠᱤᱱᱛᱩ ᱠᱟᱹᱢᱤ ᱨᱮᱱᱟᱜ ᱥᱟᱨᱛᱷᱚᱠᱚᱛᱟ ᱦᱤᱡᱩᱜᱼᱟ, ᱯᱚᱨᱚᱵᱚᱨᱛᱤ ᱠᱟᱞ ᱨᱮ ᱠᱩᱲᱟᱹᱭ ᱵᱚᱱ ᱧᱟᱢᱟ᱾ ᱟᱫᱚ ᱵᱟᱝ ᱵᱚᱱ ᱟᱞᱟᱭ ᱞᱮᱠᱷᱟᱱ ᱛᱟᱦᱞᱮ ᱱᱚᱣᱟ ᱟᱵᱚᱱ ᱟᱹᱰᱤ ᱜᱚᱴᱟᱝ ᱡᱤᱱᱤᱥ ᱨᱮ, ᱡᱮᱠᱳᱱᱳ ᱡᱤᱱᱤᱥ ᱜᱮ ᱡᱤᱣᱤ ᱦᱚᱸ ᱟᱞᱟᱭ ᱠᱟᱜ ᱦᱩᱭᱩᱜᱼᱟ᱾ ᱢᱤᱫᱴᱟᱝ ᱫᱟᱨᱮ ᱨᱮ ᱡᱚᱠᱷᱚᱱ ᱡᱟᱦᱟᱸ ᱫᱮᱡ ᱞᱟᱹᱜᱤᱫ ᱛᱮ ᱫᱟᱨᱮ ᱨᱮᱱᱟᱜ ᱡᱚ ᱵᱚᱱ ᱛᱤᱭᱳᱜᱟ, ᱩᱱ ᱦᱚᱸ ᱠᱤᱱᱛᱩ ᱢᱚᱱᱮ ᱟᱞᱟᱭ ᱠᱟᱛᱮ ᱜᱮᱵᱚᱱ ᱟᱬᱜᱚᱱᱟ᱾ ᱫᱟᱜ ᱨᱮ ᱡᱚᱠᱷᱚᱱ ᱵᱚᱱ ᱠᱟᱹᱢᱤᱭᱟ ᱱᱟᱝ, ᱡᱟᱦᱟᱸ ᱦᱟᱹᱠᱩ ᱵᱚᱱ ᱥᱟᱵᱟ, ᱢᱚᱱᱮ ᱟᱞᱟᱭ ᱠᱟᱛᱮ ᱜᱮ᱾ ᱱᱚᱣᱟ ᱟᱞᱟᱭ ᱢᱚᱱᱮ ᱡᱤᱣᱤ ᱫᱚ ᱠᱤᱱᱛᱩ ᱜᱚᱴᱟ ᱜᱮ ᱟᱵᱚᱱᱟᱜ ᱪᱮᱫ ᱪᱚ ᱪᱮᱫ ᱦᱩᱭᱩᱜᱼᱟ, ᱚᱱᱟ ᱫᱚ ᱵᱟᱵᱚᱱ ᱵᱟᱲᱟᱭᱟ ᱱᱟᱝ᱾ ᱚᱸᱰᱮ ᱪᱤᱞᱤ ᱪᱚ ᱢᱮᱱᱟᱭᱟ ᱵᱷᱤᱛᱤᱨ ᱨᱮ, ᱚᱱᱟ ᱵᱚᱱ ᱵᱟᱲᱟᱭᱟ᱾ ᱟᱵᱚᱱ ᱫᱚ ᱢᱤᱫᱴᱟᱝ ᱵᱤᱥᱥᱟᱹᱥ ᱪᱮᱛᱟᱱ ᱠᱷᱚᱱ ᱵᱚᱱ ᱤᱧ ᱡᱤᱛᱠᱟᱹᱨ ᱠᱟᱛᱮᱧ ᱨᱩᱣᱟᱹᱲ ᱦᱤᱡᱩᱜᱼᱟ, ᱚᱱᱟ ᱡᱤᱱᱤᱥ ᱤᱧ ᱠᱟᱹᱢᱤ ᱠᱟᱛᱮᱧ ᱦᱤᱡᱩᱜᱼᱟ᱾ ᱱᱚᱣᱟ ᱠᱟᱹᱢᱤ ᱠᱷᱚᱱ ᱜᱮ ᱟᱞᱟᱭ ᱞᱮᱠᱷᱟᱱᱮᱢ ᱛᱚᱵᱮᱭᱮᱱᱟ ᱚᱱᱟ ᱠᱟᱹᱢᱤ ᱫᱚᱢ ᱡᱤᱛᱠᱟᱹᱨᱚᱜᱼᱟ᱾ ᱛᱟᱦᱞᱮ ᱱᱚᱣᱟ ᱰᱚᱠᱴᱚᱨ ᱥᱚᱨᱮᱱ ᱚᱠᱟᱴᱟᱜ ᱮ ᱪᱮᱫ ᱮ ᱞᱟᱹᱭ ᱦᱚᱪᱚᱭᱮᱫᱟ ᱟᱭᱟᱜ ᱚᱱᱚᱬᱦᱮ ᱵᱷᱤᱛᱤᱨ ᱨᱮ ᱟᱞᱟᱭ ᱢᱮᱱᱛᱮ, ᱚᱱᱟ ᱠᱟᱛᱷᱟ ᱩᱱᱤ ᱟᱭᱟᱜ ᱚᱱᱚᱬᱦᱮ ᱨᱮᱵᱚᱱ ᱟᱸᱡᱚᱢᱟ᱾ ᱰᱚᱠᱴᱚᱨ ᱥᱚᱨᱮᱱ, ᱢᱟ ᱮᱱᱠᱷᱟᱱ ᱟᱢᱟᱜ ᱚᱱᱚᱬᱦᱮ ᱟᱞᱮ ᱟᱸᱡᱚᱢ ᱟᱞᱮ ᱢᱮ᱾ ᱪᱮᱫ ᱨᱮᱢ ᱟᱞᱟᱭᱮᱫᱟ? ᱪᱮᱫ ᱢᱚᱱᱮ ᱡᱤᱣᱤ ᱨᱮᱢ ᱟᱞᱟᱭᱮᱫᱟ ᱥᱮ ᱟᱨᱚ ᱡᱟᱦᱟᱱᱟᱜ ᱨᱮᱢ ᱟᱞᱟᱭᱮᱫᱟ? ᱟᱞᱟᱭ᱾ ᱥᱟᱱᱟᱢ ᱜᱮ ᱤᱧᱟᱹᱜ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱦᱩᱭᱩᱜ ᱠᱟᱱᱟ ᱟᱪᱪᱷᱟ, ᱢᱟᱱᱚᱛᱟᱱ ᱰᱚᱠᱴᱚᱨ ᱥᱚᱨᱮᱱ, ᱟᱢ ᱠᱤᱱᱛᱩ ᱢᱤᱫᱴᱟᱝ ᱤᱭᱟᱹ ᱦᱚᱧ ᱛᱷᱟᱢᱟᱣᱮᱫ ᱢᱮᱭᱟ, ᱛᱷᱤᱨ ᱦᱚᱪᱚᱭᱮᱫ ᱢᱤᱭᱟᱹᱧ ᱟᱢᱟᱜ ᱚᱱᱚᱬᱦᱮ ᱵᱟᱠᱷᱨᱟ, ᱯᱟᱲᱦᱟᱣ ᱨᱮᱱᱟᱜ ᱵᱮᱯᱟᱨ ᱛᱮ᱾ ᱛᱚ ᱡᱟᱦᱟᱱᱟᱜ ᱫᱚ ᱟᱞᱚᱢ ᱢᱚᱱᱮ ᱢᱟ᱾ ᱛᱚ ᱟᱢᱟᱜ ᱡᱟᱦᱟᱸ ᱱᱚᱰᱮ ᱠᱟᱛᱷᱟ ᱠᱚ ᱴᱷᱤᱠ ᱢᱚᱛᱚ ᱵᱟᱝ ᱦᱤᱡᱩᱜ ᱠᱟᱱᱟ ᱱᱚᱣᱟ ᱯᱨᱳᱜᱨᱟᱢ ᱨᱮᱱᱟᱜ ᱱᱚᱣᱟ ᱟᱠᱷᱲᱟ ᱨᱮ, ᱛᱚ ᱡᱟᱠ ᱜᱮ, ᱟᱢ ᱫᱚ ᱛᱟᱭᱚᱢ ᱛᱮ ᱠᱤᱱᱛᱩ ᱱᱚᱣᱟ ᱥᱮᱴ ᱞᱮᱱᱠᱷᱟᱱ ᱜᱮ ᱛᱟᱭᱚᱢ ᱛᱮ ᱟᱨᱦᱚᱸ ᱞᱮ ᱦᱚᱦᱚ ᱟᱢᱟ᱾ ᱱᱤᱛᱚᱜ ᱫᱚ ᱠᱟᱹᱴᱤᱡ ᱮᱢ ᱤᱭᱟᱹ ᱦᱟᱛᱟᱲᱚᱜᱼᱟ, ᱢᱟᱱᱮ ᱵᱟᱝ ᱵᱟᱡᱟᱜ, ᱟᱢᱟᱜ ᱱᱮᱴ ᱵᱟᱭ ᱠᱟᱹᱢᱤᱭᱮᱫᱟ, ᱪᱮᱫ ᱪᱚ ᱤᱧᱟᱹᱜ ᱢᱚᱱᱮ ᱦᱚᱭ, ᱚᱱᱟ ᱱᱮᱴ ᱛᱤᱨᱮ ᱱᱟᱦᱟᱜ ᱟᱢ ᱵᱷᱟᱜᱮᱜ ᱛᱟᱢᱟ, ᱩᱱ ᱱᱟᱦᱟᱜ ᱟᱨᱚ ᱪᱟᱱᱥ ᱦᱚᱦᱚ ᱟᱢᱟ ᱱᱟᱜ ᱠᱷᱟᱱ᱾ ᱦᱮᱸ, ᱱᱤᱛᱚᱜ ᱠᱟᱹᱴᱤᱡ ᱪᱟᱞᱟᱝ ᱧᱮᱞ ᱢᱮ, ᱚᱠᱟ ᱴᱷᱮᱱ ᱪᱮᱫ ᱵᱟᱝ ᱦᱤᱡᱩᱜ ᱠᱟᱱᱟ ᱱᱚᱣᱟ ᱟᱠᱷᱲᱟ ᱵᱟᱠᱷᱨᱟ ᱛᱮ ᱟᱢᱟᱜ ᱨᱚᱲ, ᱚᱱᱟ ᱠᱟᱹᱴᱤᱡ ᱪᱟᱞᱟᱝ ᱟᱢ ᱥᱮᱫ ᱞᱮᱠᱟ ᱛᱮᱜᱮ ᱠᱟᱹᱴᱤᱡ ᱧᱮᱞ ᱛᱟᱵᱚᱱ ᱢᱮ ᱦᱟᱸᱜ ᱠᱷᱟᱱ᱾ ᱦᱮᱸ ᱥᱮ ᱵᱟᱝ? ᱜᱚᱢᱠᱮ, ᱵᱟᱝ ᱟᱸᱡᱚᱢ, ᱦᱮᱸ? ᱱᱤᱛᱚᱜ ᱟᱸᱡᱚᱢᱚᱜ ᱠᱟᱱᱟ? ᱱᱤᱛᱚᱜ ᱫᱚ ᱟᱸᱡᱚᱢᱚᱜ ᱠᱟᱱᱟ᱾ ᱱᱤᱛᱚᱜ ᱢᱟᱥᱮ ᱟᱢ ᱟᱨ ᱢᱤᱫ ᱫᱷᱟᱣ ᱯᱟᱲᱦᱟᱣ ᱢᱮ ᱛᱟᱦᱚᱞᱮ ᱠᱷᱟᱱ᱾ ᱟᱪᱪᱷᱟ, ᱛᱟᱦᱮᱱ ᱢᱮ ᱦᱟᱸᱜ ᱠᱷᱟᱱ, ᱛᱟᱦᱮᱱ ᱢᱮ, ᱛᱟᱭᱱᱚᱢ ᱛᱮ ᱦᱟᱸᱜ ᱠᱷᱟᱱ ᱦᱚᱦᱚ ᱦᱩᱭᱩᱜᱼᱟ ᱞᱟᱝ, ᱦᱮᱸ᱾ ᱱᱤᱛᱚᱜ ᱦᱚᱭᱛᱳ ᱡᱟᱦᱟᱱᱟᱜ ᱜᱮ ᱥᱚᱢᱚᱥᱥᱟ ᱦᱩᱭᱩᱜ ᱠᱟᱱᱟ ᱢᱤᱫᱴᱟᱝ ᱰᱚᱠᱴᱚᱨ ᱥᱚᱨᱮᱱᱟᱜ, ᱛᱟᱭᱚᱢ ᱫᱟᱨᱟᱢ ᱦᱟᱸᱜ ᱠᱷᱟᱱ ᱛᱟᱦᱮᱸ ᱦᱟᱛᱟᱲᱚᱜ ᱛᱟᱵᱚᱱ ᱢᱮ, ᱢᱤᱫ ᱜᱷᱟᱹᱲᱤ ᱯᱚᱨᱮ ᱦᱟᱸᱜ ᱠᱷᱟᱱ ᱞᱮ ᱦᱚᱦᱚ ᱟᱢᱟ ᱱᱟᱜ ᱠᱷᱟᱱ ᱟᱨᱚ᱾ ᱱᱤᱛᱚᱜ ᱫᱚ ᱛᱟᱭᱱᱚᱢ ᱥᱮᱫ ᱵᱚᱱ ᱨᱩᱣᱟᱹᱲ ᱞᱮᱱ ᱜᱮ, ᱮᱱᱟᱝ ᱨᱮ ᱡᱟᱦᱟᱸ ᱠᱚ ᱵᱟᱝᱵᱚᱱ ᱥᱮᱴᱮᱨ ᱫᱟᱲᱮ ᱠᱟᱣᱫᱟ, ᱡᱟᱦᱟᱸᱭ ᱟᱵᱚᱱᱟᱜ ᱱᱚᱣᱟ ᱟᱠᱷᱲᱟ ᱨᱮ ᱵᱟᱝᱠᱚ ᱥᱮᱴᱮᱨ ᱞᱮᱱᱟ, ᱩᱱᱠᱩ ᱠᱟᱹᱡ ᱪᱟᱞᱟᱝ ᱦᱚᱦᱚ ᱵᱟᱲᱟ ᱟᱠᱚ ᱜᱮ᱾ ᱩᱱᱠᱩ ᱵᱚᱱ, ᱢᱟᱱᱚᱛᱟᱱ ᱡᱚᱜᱚᱱᱱᱟᱛᱷ ᱥᱚᱨᱮᱱ, ᱠᱷᱟᱛᱲᱟ, ᱵᱟᱸᱠᱩᱲᱟ, ᱡᱩᱫᱤ ᱟᱢ ᱢᱮᱱᱟᱢ ᱛᱟᱵᱚᱱ ᱠᱷᱟᱱ ᱱᱤᱛᱚᱜ ᱫᱷᱟᱹᱨᱤᱡ ᱛᱮ ᱱᱚᱣᱟ ᱟᱠᱷᱲᱟ ᱨᱮ, ᱛᱟᱦᱚᱞᱮ ᱠᱷᱟᱱ ᱟᱢᱟᱜ ᱚᱱᱚᱬᱦᱮ, ᱡᱤᱛᱠᱟᱹᱨ ᱚᱱᱚᱬᱦᱮ ᱟᱹᱜᱩ ᱠᱟᱛᱮᱢ ᱥᱮᱴᱮᱨᱚᱜ ᱛᱟᱵᱚᱱᱟ, ᱢᱟᱱᱚᱛᱟᱱ ᱡᱚᱜᱚᱱᱱᱟᱛᱷ ᱥᱚᱨᱮᱱ᱾ ᱡᱚᱜᱚᱱᱱᱟᱛᱷ ᱥᱚᱨᱮᱱ ᱵᱟᱭ ᱥᱮᱴᱮᱨ ᱫᱟᱲᱮ ᱠᱟᱫ ᱛᱟᱵᱚᱱᱟ ᱱᱟᱝ, ᱡᱟᱜᱮ ᱩᱱᱤ ᱫᱚ ᱤᱱᱟᱹ ᱛᱟᱭᱱᱚᱢ ᱤᱧ ᱦᱚᱦᱚᱣᱟᱭᱟ ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ᱾ ᱡᱟᱱᱚᱠᱤᱱᱟᱛᱷ ᱦᱟᱸᱥᱫᱟ, ᱡᱷᱟᱲᱜᱨᱟᱢ ᱨᱮᱱ, ᱡᱟᱦᱟᱸ ᱫᱚ ᱟᱵᱚᱱ ᱴᱷᱮᱱ ᱞᱟᱹᱭ ᱟᱸᱡᱚᱢ ᱠᱮᱵᱚᱱᱟ ᱨᱟᱯᱮ ᱢᱟᱹᱭ ᱚᱱᱚᱬᱦᱮ ᱛᱟ ᱟᱭᱟᱜ ᱚᱞ ᱚᱱᱚᱬᱦᱮ᱾ ᱡᱚᱦᱟᱨ ᱜᱮ ᱜᱚᱢᱠᱮ᱾ ᱟᱪᱪᱷᱟ, ᱟᱢ ᱫᱚ ᱠᱷᱚᱡᱚᱜ ᱠᱟᱱᱟ᱾ ᱦᱳᱭ᱾ ᱟᱢ ᱫᱚ ᱡᱟᱱᱚᱠᱤᱱᱟᱛᱷ ᱦᱟᱸᱥᱫᱟ ᱠᱟᱱᱟᱢ ᱥᱮ ᱪᱮᱫ? ᱚᱠᱚᱭ? ᱦᱳᱭ, ᱡᱟᱱᱚᱠᱤᱱᱟᱛᱷ ᱦᱟᱸᱥᱫᱟ᱾ ᱟᱪᱪᱷᱟ, ᱢᱟ, ᱢᱟ᱾ ᱦᱮᱸ, ᱢᱟ, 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 ᱞᱟᱹᱭ ᱢᱮ᱾ ᱥᱟᱱᱟᱢ ᱠᱚᱜᱮ ᱱᱚᱣᱟ 28 ᱟᱱᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱠᱚᱜᱮ ᱯᱟᱨᱥᱮᱛ ᱥᱩᱛᱨᱮᱛ ᱥᱟᱶᱛᱮ ᱛᱮᱦᱮᱧᱟᱜ ᱱᱚᱣᱟ ᱟᱠᱷᱲᱟ ᱨᱤᱱᱤᱡ ᱯᱟᱨᱥᱮᱛ ᱥᱟᱶ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱥᱮᱨᱮᱧ ᱨᱩᱥᱤᱠᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱛᱚᱵᱮ ᱠᱟᱹᱡ ᱤᱠᱟᱹᱧ ᱠᱷᱚᱡᱚᱜ ᱠᱟᱱᱟ, ᱚᱠᱛᱚ ᱨᱮ ᱵᱟᱹᱧ ᱵᱚᱞᱚ ᱫᱟᱲᱮ ᱠᱟᱣᱫᱟ᱾ ᱟᱫᱚ ᱤᱧ ᱦᱩᱰᱤᱧ ᱢᱟᱪᱷᱟ ᱤᱧᱟᱝ ᱜᱟᱵᱟᱱ ᱜᱮ ᱚᱱᱚᱬᱦᱮ ᱢᱤᱫᱴᱮᱧ ᱜᱟᱵᱟᱱ ᱟᱠᱟᱫᱟ᱾ ᱟᱫᱚ ᱱᱚᱣᱟ ᱨᱮᱱᱟᱜ ᱚᱱᱚᱬᱦᱮ ᱨᱮᱱᱟᱜ ᱧᱩᱛᱩᱢ ᱫᱚ ᱨᱟᱯᱮ ᱢᱟᱹᱭ᱾ ᱟᱵᱚ ᱥᱚᱢᱟᱡᱽ ᱥᱟᱶᱛᱟ ᱨᱮ ᱟᱹᱰᱤ ᱞᱮᱠᱟᱱ ᱜᱮ ᱧᱮᱞᱚᱜᱼᱟ᱾ ᱟᱫᱚ ᱤᱧᱟᱝ ᱦᱩᱫᱤᱥ ᱛᱮ ᱨᱟᱯᱮ ᱢᱟᱹᱭ ᱢᱤᱫᱴᱟᱝ ᱚᱱᱚᱬᱦᱮᱧ ᱜᱟᱵᱟᱱ ᱟᱠᱟᱫᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱚᱱᱟ ᱚᱱᱚᱬᱦᱮ ᱜᱤᱧ ᱯᱟᱲᱦᱟᱣ ᱟᱸᱡᱚᱢ ᱠᱟᱱᱟ᱾ ᱮ ᱢᱟᱹᱭ ᱨᱟᱯᱮ, ᱥᱟᱹᱜᱩᱱ ᱠᱟᱹᱢᱤ ᱨᱮᱫᱚ ᱟᱞᱚ ᱥᱮᱢ ᱦᱟᱯᱮ᱾ ᱢᱩᱞᱩᱡ ᱞᱟᱸᱫᱟ ᱪᱷᱮᱢᱮᱠ ᱛᱟᱲᱟᱢ, ᱯᱟᱞᱮᱱ ᱥᱟᱞᱚ ᱢᱟᱹᱡᱷᱤ ᱫᱚ ᱟᱢ ᱜᱚᱲᱚᱢ ᱦᱟᱲᱟᱢ᱾ ᱢᱤᱨᱩ ᱟᱲᱟᱝ ᱠᱮᱱᱮ ᱠᱚᱛᱮ, ᱥᱟᱹᱜᱩᱱ ᱠᱟᱹᱢᱤ ᱠᱚ ᱜᱚᱴᱟᱭᱟ ᱟᱛᱳ ᱢᱚᱬᱮ ᱦᱚᱲ ᱟᱛᱮ᱾ ᱨᱟᱯᱮ ᱢᱟᱹᱭ, ᱮᱱᱦᱚᱸ ᱪᱟᱜ ᱢᱚᱪᱟᱢ ᱜᱚᱛᱮ᱾ ᱥᱟᱰᱮ ᱫᱩᱞ ᱫᱩᱞ ᱨᱮᱜᱽᱲᱟ ᱴᱟᱢᱟᱠ ᱜᱷᱩᱲᱤ, ᱨᱟᱹᱥᱠᱟᱹ ᱛᱮᱠᱚ ᱮᱱᱮᱡ ᱥᱮᱨᱮᱧ ᱨᱩᱥᱤᱠᱟ ᱠᱚᱲᱟ ᱠᱩᱲᱤ, ᱥᱟᱶᱛᱮ ᱜᱮᱱᱮᱡ ᱜᱮᱱᱮᱡ ᱜᱤᱫᱽᱨᱟᱹ ᱦᱟᱲᱟᱢ ᱵᱩᱲᱦᱤ᱾ ᱨᱟᱯᱮ ᱢᱟᱹᱭ, ᱮᱱᱦᱚᱸ ᱪᱟᱜ ᱮᱢ ᱟᱲᱤ᱾ 45 ᱥᱮᱨᱢᱟ ᱩᱢᱮᱨ ᱛᱟᱢ, ᱮᱱᱦᱚᱸ ᱵᱟᱹᱦᱤᱢ ᱴᱷᱮᱞᱟᱣ ᱛᱟᱢ, ᱵᱟᱝᱢᱟ ᱩᱢᱮᱨ ᱜᱮ ᱟᱹᱣᱨᱤᱭᱟ ᱛᱟᱢ᱾ ᱨᱟᱯᱮ ᱢᱟᱹᱭ, ᱱᱚᱝᱠᱟ ᱛᱮᱫᱚ ᱪᱤᱠᱟᱹᱢ ᱥᱩᱥᱟᱹᱨ ᱟᱢᱟᱜ ᱥᱟᱹᱜᱩᱱ ᱠᱟᱹᱢᱤ ᱛᱟᱢ? ᱫᱤᱱ ᱜᱮ ᱛᱟᱦᱟᱢ ᱛᱩᱠᱩᱡ ᱦᱟᱸᱰᱮ ᱱᱟᱰᱮ ᱨᱟᱯᱮ ᱢᱟᱹᱭ, ᱟᱲᱟᱝ ᱛᱟᱢ ᱦᱟᱯᱮ ᱦᱟᱯᱮ ᱥᱟᱰᱮ, ᱛᱚᱵᱮ ᱠᱤ ᱥᱟᱶᱛᱟ ᱛᱟᱞᱟᱨᱮᱢ ᱛᱟᱦᱮᱱ ᱜᱮᱭᱟ ᱛᱟᱲᱟᱢ ᱜᱟᱸᱰᱮ? ᱢᱟ ᱥᱟᱱᱟᱢ ᱠᱚᱜᱮ ᱡᱚᱦᱟᱨ, ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾ ᱟᱵᱚᱱ ᱡᱟᱱᱚᱠᱤᱱᱟᱛᱷ ᱦᱟᱸᱥᱫᱟ ᱚᱱᱚᱬᱦᱮ ᱟᱸᱡᱚᱢᱟᱫ ᱵᱚᱱᱟᱭ ᱨᱟᱯᱮ ᱢᱟᱹᱭ᱾ ᱦᱮᱸ, ᱨᱟᱯᱮ ᱢᱟᱹᱭ ᱨᱮᱱ ᱱᱚᱝᱠᱟᱱ ᱠᱚ ᱪᱚᱨᱤᱛᱨᱚ ᱫᱚ ᱢᱤᱫ ᱜᱚᱴᱟᱝ ᱧᱮᱞᱚᱜ ᱠᱟᱱᱟ ᱢᱟᱡᱷᱮ ᱢᱟᱡᱷᱮ᱾ ᱱᱚᱣᱟ ᱠᱚ ᱡᱤᱱᱤᱥ ᱫᱚ ᱚᱱᱠᱟᱱᱟᱜ ᱨᱟᱯᱮ ᱢᱟᱹᱭ ᱠᱚᱠᱚ ᱛᱟᱦᱮᱱ ᱜᱮᱭᱟ ᱱᱟᱝ, ᱱᱚᱣᱟ ᱠᱚ ᱟᱵᱚᱱ ᱵᱚᱱ ᱧᱮᱞ ᱟᱠᱟᱫ ᱠᱚᱣᱟ᱾ ᱟᱨ ᱚᱱᱟ ᱠᱚᱫᱚ ᱵᱮᱥᱤ ᱫᱚ ᱫᱚᱢᱮ ᱟᱢᱫᱟ ᱠᱚᱡ ᱫᱚ ᱵᱟᱝᱟ, ᱢᱤᱫ ᱵᱟᱨ ᱫᱚᱠᱚ ᱛᱟᱦᱮᱸ ᱫᱟᱲᱮᱭᱟᱜᱼᱟ ᱱᱟᱝ, ᱮᱭ ᱟᱨᱠᱤ᱾ ᱛᱚ ᱱᱚᱣᱟ ᱚᱱᱚᱬᱦᱮ ᱪᱮᱫ ᱞᱮᱠᱟ ᱦᱩᱭᱱᱟ ᱱᱟᱝ, ᱱᱚᱣᱟ, ᱚᱱᱟᱜᱮ ᱠᱤᱪᱷᱩ ᱵᱚᱱ ᱤᱭᱟᱹᱭᱟ, ᱢᱟᱱᱮ ᱨᱚᱲᱟᱜᱼᱟ᱾ ᱚᱱᱚᱬᱦᱮ ᱫᱚ ᱱᱟᱯᱟᱭ ᱜᱮ ᱦᱩᱭ ᱠᱟᱱᱟ ᱱᱟᱝ᱾ ᱛᱚ ᱱᱚᱰᱮ ᱢᱤᱫᱴᱟᱝ ᱵᱷᱟᱵᱽ ᱵᱷᱟᱵᱽᱱᱟ ᱠᱷᱮᱛᱨᱮ ᱨᱮ ᱟᱹᱰᱤ ᱱᱟᱯᱟᱭ ᱜᱮ ᱠᱤᱪᱷᱩ ᱡᱤᱱᱤᱥ ᱫᱚ ᱛᱟᱨᱟᱥ ᱫᱚ ᱦᱩᱭ ᱠᱟᱱᱟ ᱱᱟᱝ᱾ ᱱᱚᱣᱟ ᱫᱚ ᱦᱟᱯᱮᱱ ᱛᱟᱭᱱᱚᱢ ᱫᱟᱨᱟᱢ ᱫᱤᱱ ᱨᱮ ᱟᱨᱦᱚᱸ ᱱᱚᱝᱠᱟᱱᱟᱜ ᱜᱮ ᱚᱱᱚᱬᱦᱮ ᱠᱚ ᱟᱹᱜᱩ ᱠᱟᱛᱮ, ᱵᱷᱟᱜᱮ ᱵᱷᱟᱜᱮ ᱚᱱᱚᱬᱦᱮ ᱠᱚ ᱟᱹᱜᱩ ᱠᱟᱛᱮ ᱟᱨᱦᱚᱸᱢ ᱥᱮᱴᱮᱨᱚᱜ ᱛᱟᱵᱚᱱᱟ᱾ ᱛᱚ ᱛᱮᱦᱮᱧᱟᱜ ᱚᱱᱚᱬᱦᱮ ᱦᱚᱸ ᱱᱚᱣᱟ ᱟᱸᱡᱚᱢ ᱠᱮᱫᱟᱞᱮ, ᱱᱟᱯᱟᱭ ᱜᱮ ᱱᱚᱣᱟ ᱟᱠᱷᱲᱟ ᱯᱟᱦᱴᱟ ᱞᱮᱠᱟᱛᱮ ᱥᱟᱨᱦᱟᱣ ᱜᱮ ᱪᱟᱞ ᱦᱩᱭᱩᱜ ᱠᱟᱱᱟ᱾ ᱛᱚ ᱢᱟ ᱮᱱᱠᱷᱟᱱ ᱥᱟᱱᱟᱢ, ᱢᱟᱱᱮ ᱡᱟᱱᱚᱠᱤᱱᱟᱛᱷ ᱦᱟᱸᱥᱫᱟ, ᱥᱟᱨᱦᱟᱣ ᱜᱮ᱾ ᱟᱫᱚ ᱱᱤᱛᱚᱜ ᱫᱚ ᱟᱨᱦᱚᱸ ᱵᱚᱱ ᱪᱟᱞᱟᱜᱼᱟ ᱱᱟᱝ ᱚᱱᱚᱬᱦᱮ ᱟᱸᱡᱚᱢ᱾ ᱚᱱᱟ ᱚᱱᱚᱬᱦᱮ ᱟᱸᱡᱚᱢ ᱫᱚ ᱟᱵᱚᱱ ᱴᱷᱮᱱ ᱦᱮᱡ ᱥᱮᱴᱮᱨᱚᱜ ᱠᱟᱱ ᱛᱟᱵᱚᱱᱟ ᱥᱩᱪᱤᱛᱨᱟ ᱦᱟᱸᱥᱫᱟ, ᱡᱟᱦᱟᱸ ᱫᱚ ᱦᱟᱱᱮ ᱮᱱᱟᱝ ᱠᱷᱚᱱ ᱱᱚᱣᱟ ᱟᱠᱷᱲᱟ ᱨᱮᱱ ᱢᱤᱫ ᱥᱚᱦᱮᱫ ᱦᱚᱸ ᱠᱟᱱ ᱜᱮᱭᱟᱭ᱾ ᱩᱱᱤ ᱫᱚ ᱛᱮᱦᱮᱧ ᱚᱱᱚᱬᱦᱮ ᱯᱟᱲᱦᱟᱣ ᱟᱠᱷᱲᱟ ᱞᱮᱠᱟᱛᱮ, ᱚᱱᱚᱬᱦᱤᱭᱟᱹ ᱞᱮᱠᱟᱛᱮ ᱥᱮᱴᱮᱨ ᱟᱠᱟᱱ ᱵᱚᱱᱟᱭ ᱟᱵᱚᱱ᱾ ᱩᱱᱤ ᱫᱚᱭ ᱞᱟᱹᱭᱫᱟ ᱛᱚᱞᱟᱥ᱾ ᱦᱮᱸ, ᱛᱚᱞᱟᱥ ᱫᱚ ᱠᱤᱱᱛᱩ ᱟᱹᱰᱤ ᱟᱭᱢᱟ ᱜᱮ ᱛᱟᱦᱮᱱᱟ, ᱵᱤᱵᱷᱤᱱᱱᱚ ᱡᱟᱭᱜᱟ ᱨᱮ, ᱵᱤᱵᱷᱤᱱᱱᱚ ᱵᱤᱥᱚᱭ ᱪᱮᱛᱟᱱ ᱨᱮ ᱚᱱᱟ ᱛᱚᱞᱟᱥ ᱫᱚ᱾ ᱛᱚ ᱱᱚᱣᱟ ᱛᱚᱞᱟᱥ ᱪᱮᱛᱟᱱ ᱠᱷᱚᱱ ᱠᱤᱱᱛᱩ ᱟᱨᱚ ᱛᱚᱞᱟᱥ ᱟᱡ ᱡᱟᱦᱟᱸᱭ ᱞᱟᱹᱭ ᱫᱟ ᱱᱟᱝ ᱚᱱᱚᱬᱦᱮ ᱞᱮᱠᱟᱛᱮ᱾ ᱛᱚ ᱱᱚᱜᱼᱚ ᱱᱚᱣᱟ ᱦᱚᱸ ᱢᱤᱫᱴᱟᱝ ᱟᱭᱟᱜ ᱢᱤᱫᱴᱟᱝ ᱥᱟᱛᱟᱢ ᱪᱮᱛᱟᱱ ᱨᱮ ᱟᱡ ᱫᱚ ᱡᱩᱫᱤ ᱚᱱᱟ ᱠᱚᱭ ᱛᱟᱞᱟᱥ ᱠᱟᱛᱷᱟᱭ ᱞᱟᱹᱭ ᱦᱚᱪᱚᱭᱮᱫᱟ, ᱛᱟᱦᱚᱞᱮ ᱠᱷᱟᱱ ᱚᱱᱟ ᱦᱚᱸ ᱟᱵᱚᱱᱮ ᱟᱸᱡᱚᱢ ᱟᱵᱚᱱᱟ, ᱟᱭᱟᱜ ᱚᱱᱚᱬᱦᱮ ᱵᱚᱱ ᱟᱸᱡᱚᱢᱟ, ᱪᱮᱫ ᱮ ᱛᱟᱞᱟᱥ ᱮᱫᱟ᱾ ᱟᱨ ᱚᱠᱟᱴᱟᱜ ᱥᱩᱪᱤᱛᱨᱟ ᱦᱟᱸᱥᱫᱟ, ᱡᱟᱦᱟᱸᱭ ᱫᱚ ᱰᱟᱱᱠᱩᱱᱤ ᱦᱩᱜᱽᱞᱤ ᱠᱷᱚᱱᱮ ᱥᱮᱴᱮᱨᱚᱜ ᱠᱟᱱᱟ, ᱥᱩᱪᱤᱛᱨᱟ ᱦᱟᱸᱥᱫᱟ, ᱢᱟᱹᱭ ᱥᱩᱪᱤᱛᱨᱟ ᱦᱟᱸᱥᱫᱟ᱾ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ, ᱚᱱᱟ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱟᱸᱡᱚᱢᱤᱭᱟᱹ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚᱴᱷᱮᱱ ᱜᱮ ᱢᱟᱨᱟᱝ ᱠᱚᱴᱷᱮᱱ ᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱚᱱᱛᱚᱨ ᱜᱟᱹᱦᱤᱨ ᱠᱷᱚᱱᱟᱜ ᱡᱚᱜ ᱡᱮᱨᱮᱡ ᱥᱚᱦᱟᱜ ᱫᱩᱞᱟᱹᱲ ᱪᱟᱞ ᱠᱟᱛᱮ ᱤᱧᱟᱹᱜ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱛᱚᱞᱟᱥ᱾ ᱚᱠᱚᱭᱮ ᱛᱚᱞᱟᱥᱮ ᱪᱟᱴᱟᱱᱤ ᱫᱷᱤᱨᱤ ᱞᱟᱛᱟᱨ ᱨᱮ ᱚᱵᱚᱨ ᱟᱠᱟᱱ ᱢᱟᱭᱟᱢ ᱠᱩᱸᱰᱤ? ᱯᱟᱹᱦᱩᱲ ᱥᱟᱺᱰᱤ ᱞᱮᱠᱟᱭ ᱯᱷᱟᱸᱫᱟᱭᱟ ᱯᱷᱤᱲᱫᱟᱹᱜ ᱯᱷᱤᱲᱫᱟᱹᱜ, ᱯᱩᱸᱰ ᱢᱟᱭᱟᱝ ᱛᱮ ᱞᱮᱣᱟᱜ ᱠᱟᱱᱟᱭ᱾ ᱵᱮᱞᱩᱱ ᱞᱮᱠᱟᱭ ᱯᱷᱩᱞᱟᱹᱜᱼᱟ, ᱟᱨᱦᱚᱸᱭ ᱪᱚᱯᱚᱫᱚᱜᱼᱟ, ᱟᱨ ᱡᱤᱣᱤ ᱱᱟᱹᱲᱤ ᱨᱮ ᱫᱟᱜ ᱮ ᱫᱩᱞᱟ᱾ ᱥᱟᱹᱨᱫᱤ ᱡᱩᱣᱟᱹᱱ ᱨᱮ ᱛᱟᱲᱟᱢ ᱯᱟᱹᱣᱲᱤ, ᱡᱮᱢᱚᱱ ᱛᱤᱨᱮ ᱢᱮᱱᱟᱜ ᱴᱟᱭᱤᱢ ᱜᱷᱩᱲᱤ᱾ ᱵᱟᱹᱧ ᱛᱷᱤᱨᱚᱜᱼᱟ ᱱᱚᱣᱟ ᱩᱭᱦᱟᱹᱨ, ᱢᱚᱱᱮ ᱡᱤᱣᱤ ᱨᱮ ᱜᱟᱹᱫᱷᱤᱭᱟᱹᱣ ᱛᱟᱦᱮᱱᱟ᱾ ᱨᱤᱢᱤᱞ ᱧᱩᱛᱟᱹᱛ ᱛᱮ ᱛᱟᱲᱟᱢ ᱰᱟᱦᱟᱨ, ᱵᱚᱛᱚᱨ ᱡᱟᱞᱟ ᱦᱚᱲᱢᱚ ᱛᱷᱟᱨ ᱛᱷᱟᱨᱟ᱾ ᱵᱟᱹᱭᱥᱟᱹᱠᱷ ᱵᱷᱟᱱᱰᱚ, ᱪᱟᱦᱮ ᱥᱩᱱᱟᱹᱢᱤ ᱴᱚᱨᱱᱮᱰᱳ, ᱡᱟᱦᱟᱸ ᱜᱮ ᱫᱟᱨᱟᱭᱟ, ᱡᱷᱚᱛᱚᱣᱟᱜ ᱮ ᱛᱟᱞᱚᱢ ᱯᱟᱨᱚᱢᱟ, ᱥᱟᱹᱢᱩᱫ ᱨᱮᱱᱟᱜ ᱦᱮᱞᱠᱟᱣ ᱰᱷᱮᱣ ᱞᱮᱠᱟ᱾ ᱮᱱᱦᱚᱸ ᱵᱟᱝ ᱠᱚ ᱛᱚᱞᱟᱥᱟ᱾ ᱯᱟᱹᱥᱤ ᱫᱷᱤᱨᱤ ᱛᱮ ᱛᱮᱱ ᱯᱚᱴᱚᱢ ᱡᱤᱣᱤ ᱜᱟᱹᱦᱤᱨ ᱨᱮᱱᱟᱜ ᱦᱟᱹᱥᱩ, ᱚᱠᱚᱭ ᱦᱚᱸ ᱵᱟᱝ ᱠᱚ ᱛᱚᱞᱟᱥᱟ᱾ ᱫᱷᱤᱨᱤ ᱜᱚᱸᱜᱷᱚᱨ ᱨᱮᱱᱟᱜ ᱠᱚᱲᱟᱢ ᱠᱮᱪᱟᱜ ᱨᱚᱫᱷᱚᱱ ᱜᱮᱨᱟᱝ, ᱧᱩᱛᱟᱹᱛ ᱫᱷᱟᱹᱨᱛᱤ ᱨᱮᱱᱟᱜ ᱠᱩᱭᱟᱹ ᱠᱷᱟᱝᱠᱟ ᱨᱮ ᱪᱚᱜᱟ ᱠᱟᱛᱮ ᱞᱚᱠᱟ ᱥᱟᱱᱟᱭᱮ ᱯᱮᱨᱮᱡ ᱠᱩᱱᱟᱹᱢᱤ᱾ ᱫᱩᱨᱜᱩᱢ ᱧᱤᱫᱟᱹ ᱪᱟᱢᱟᱞ ᱪᱚᱢᱚᱞ, ᱵᱤᱨ ᱥᱩᱲᱩᱡ ᱫᱚᱵᱟᱴᱤ ᱨᱮ ᱢᱩᱪᱟᱹᱫ ᱧᱮᱯᱮᱞ᱾ ᱫᱚᱨᱭᱟ ᱫᱟᱨᱦᱟ ᱨᱮ ᱟᱸᱜᱮᱱᱚᱜ ᱥᱚᱨᱚᱜ ᱯᱩᱨᱤ, ᱪᱮᱬᱮ ᱞᱮᱠᱟᱭ ᱩᱰᱟᱹᱣ ᱯᱷᱟᱨᱟᱠᱚᱜ ᱥᱮᱨᱢᱟ ᱨᱮᱱᱟᱜ ᱧᱩᱛᱟᱹᱛ ᱫᱷᱟᱹᱨᱛᱤ ᱨᱮ᱾ ᱡᱚᱦᱟᱨ᱾ ᱢᱟᱱᱚᱛᱟᱱᱤᱭᱟᱹ ᱥᱩᱪᱤᱛᱨᱟ ᱦᱟᱸᱥᱫᱟ ᱟᱵᱚᱱ ᱛᱟᱞᱟᱥ ᱚᱱᱚᱬᱦᱮ ᱟᱸᱡᱚᱢᱟᱫ ᱵᱚᱱᱟᱭ᱾ ᱛᱚ ᱛᱟᱞᱟᱥ ᱫᱚ ᱛᱟᱞᱟᱥ ᱜᱮ, ᱛᱚᱞᱟᱥ ᱫᱚ ᱛᱟᱞᱟᱥ ᱫᱚ ᱵᱟᱝ, ᱛᱚᱞᱟᱥ ᱫᱚ ᱛᱚᱞᱟᱥ ᱜᱮ᱾ ᱟᱡ ᱢᱤᱫᱴᱟᱝ ᱡᱤᱱᱤᱥ ᱥᱮ ᱯᱨᱟᱠᱨᱤᱛᱤᱠ ᱨᱮᱱᱟᱜ ᱢᱤᱫᱴᱟᱝ ᱡᱟᱭᱜᱟ ᱨᱮ ᱠᱤᱱᱛᱩ ᱛᱚᱞᱟᱥ ᱟᱹᱪᱩᱨ ᱮᱫᱟ ᱱᱚᱣᱟ ᱚᱱᱚᱬᱦᱮ ᱵᱷᱤᱛᱤᱨ ᱨᱮ ᱡᱟᱦᱟᱸ ᱟᱹᱭᱠᱟᱹᱣ ᱧᱟᱢ ᱮᱱᱟ᱾ ᱛᱚ ᱱᱚᱣᱟ ᱛᱚᱞᱟᱥ ᱡᱟᱭᱜᱟ ᱟᱡ ᱥᱚᱴᱷᱤᱠ ᱡᱟᱭᱜᱟᱭ ᱯᱟᱸᱡᱟ ᱧᱟᱢ ᱟᱠᱟᱫᱟ ᱥᱮ ᱵᱟᱝ, ᱚᱱᱟ ᱨᱮᱱᱟᱜ ᱫᱚ ᱦᱟᱸᱜ ᱠᱷᱟᱱ ᱟᱭᱟᱜ ᱛᱚᱞᱟᱥ ᱫᱚ ᱪᱟᱞᱟᱜ ᱠᱟᱱ ᱜᱮᱭᱟ᱾ ᱛᱟᱵᱚᱱ ᱢᱤᱫᱴᱟᱝ ᱟᱹᱰᱤ ᱱᱟᱯᱟᱭ ᱵᱷᱟᱵᱽ ᱫᱷᱟᱨᱟ ᱨᱮᱱᱟᱜ ᱢᱤᱫᱴᱟᱝ ᱚᱱᱚᱬᱦᱮ ᱟᱵᱚᱱᱮ ᱪᱟᱞᱟᱜ ᱵᱚᱱᱟ᱾ ᱛᱚ ᱱᱚᱣᱟ ᱨᱮᱱᱟᱜ ᱨᱩᱯᱚᱠ ᱵᱷᱟᱵᱽ ᱵᱷᱟᱵᱽᱱᱟ ᱢᱤᱫᱴᱟᱝ ᱢᱮᱱᱟᱜ ᱟᱱᱟᱝ ᱥᱤᱢᱵᱚᱞ ᱪᱮᱛᱟᱱ ᱛᱮ ᱱᱚᱣᱟ ᱚᱱᱚᱬᱦᱮ ᱫᱚ ᱢᱮᱱᱟᱜᱼᱟ, ᱟᱭᱟᱜ ᱱᱚᱣᱟ ᱚᱱᱚᱬᱦᱮ ᱨᱮ᱾ ᱱᱚᱰᱮ ᱠᱤᱱᱛᱩ ᱥᱤᱢᱵᱚᱞ ᱢᱟᱱᱮ ᱢᱤᱫᱴᱟᱝ ᱡᱤᱱᱤᱥ ᱪᱮᱫ, ᱡᱟᱦᱟᱸ ᱢᱟᱱᱣᱟ, ᱡᱟᱦᱟᱸ ᱯᱨᱟᱠᱨᱤᱛᱤᱠ ᱨᱮᱱᱟᱜ ᱢᱤᱫᱴᱟᱝ ᱵᱚᱥᱛᱩ ᱥᱟᱶᱛᱮ ᱢᱟᱱᱣᱟ ᱡᱤᱵᱚᱱ ᱢᱮᱥᱟ ᱜᱚᱫ ᱠᱟᱜ, ᱱᱚᱜᱼᱚ ᱱᱚᱣᱟ ᱜᱮ ᱠᱤᱱᱛᱩ ᱚᱱᱟ ᱫᱚᱠᱚ ᱢᱮᱛᱟᱜᱼᱟ, ᱱᱚᱣᱟ ᱫᱚ ᱥᱤᱢᱵᱚᱞ ᱨᱮᱱᱟᱜ ᱢᱤᱫᱴᱟᱝ ᱵᱮᱯᱟᱨ, ᱱᱚᱣᱟ ᱫᱚ ᱦᱤᱡᱩᱜ ᱟᱱᱟᱝ ᱟᱵᱚᱱᱟᱜ ᱡᱤᱵᱚᱱ ᱡᱤᱣᱤ ᱨᱮ᱾ ᱛᱚ ᱟᱡ ᱱᱚᱜᱼᱚ ᱱᱚᱝᱠᱟᱱᱟᱜ ᱢᱤᱫᱴᱟᱝ ᱚᱱᱚᱬᱦᱮ ᱟᱵᱚᱱ ᱛᱟᱞᱟᱨᱮ ᱟᱬᱛᱤ ᱟᱸᱡᱚᱢᱟᱫ ᱵᱚᱱᱟᱭ ᱢᱟᱱᱚᱛᱟᱱᱤᱭᱟᱹ ᱥᱩᱪᱤᱛᱨᱟ ᱦᱟᱸᱥᱫᱟ᱾ ᱤᱧ ᱴᱷᱮᱱ ᱫᱚ ᱢᱟᱹᱭ ᱜᱤᱫᱽᱨᱟᱹ ᱜᱮ ᱦᱩᱭᱩᱜᱼᱟᱭ᱾ ᱟᱫᱚ ᱚᱱᱟ ᱦᱚᱸᱧ ᱞᱟᱹᱭ ᱫᱟᱲᱮᱭᱟᱜᱼᱟ ᱤᱧ ᱫᱚ, ᱢᱟᱱᱮ ᱥᱩᱪᱤᱛᱨᱟ ᱢᱟᱹᱭ ᱦᱚᱸᱧ ᱞᱟᱹᱭ ᱫᱟᱲᱮᱭᱟᱜ ᱜᱮᱭᱟ ᱡᱟᱹᱱᱤᱡ᱾ ᱚᱱᱟ ᱛᱮᱫᱚ ᱵᱟᱝ ᱦᱩᱰᱤᱧ ᱫᱚ ᱵᱟᱝ ᱦᱩᱭᱩᱜᱼᱟ ᱤᱧᱟᱹᱜ ᱢᱚᱱᱮ ᱦᱚᱭ᱾ ᱟᱨ ᱡᱟᱠ ᱜᱮ, ᱜᱟᱱᱚᱜ ᱜᱮᱭᱟ᱾ ᱟᱫᱚ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟᱱᱟᱜ ᱚᱱᱚᱬᱦᱮ ᱜᱮ ᱟᱹᱜᱩ ᱠᱟᱛᱮ ᱩᱱᱤ ᱦᱤᱡᱩᱜᱼᱟᱭ᱾ ᱟᱨ ᱟᱵᱚᱱ ᱢᱤᱫᱴᱟᱝ ᱡᱤᱱᱤᱥ ᱱᱚᱰᱮ ᱫᱚ, ᱚᱱᱚᱬᱦᱮ ᱫᱚ ᱡᱚᱛᱚ ᱯᱮ ᱨᱳᱢᱟᱱᱴᱤᱠ ᱯᱮ ᱟᱹᱜᱩ ᱫᱟᱲᱮᱭᱟ ᱛᱟᱵᱚᱱᱟ, ᱛᱮᱛᱚ ᱠᱤᱱᱛᱩ ᱟᱵᱚᱱᱟᱜ ᱱᱚᱣᱟ ᱟᱠᱷᱲᱟ ᱦᱚᱸ ᱨᱳᱢᱟᱱᱴᱤᱠ ᱡᱟᱭᱜᱟ ᱦᱤᱡᱩᱜᱼᱟ᱾ ᱨᱳᱢᱟᱱᱴᱤᱠ ᱢᱮᱱᱛᱮ ᱢᱤᱫᱴᱟᱝ ᱡᱤᱱᱤᱥ ᱢᱮᱱᱟᱜᱼᱟ, ᱚᱱᱚᱬᱦᱮ ᱞᱮᱠᱟᱛᱮ ᱨᱳᱢᱟᱱᱴᱤᱠ, ᱵᱷᱟᱵᱽ ᱵᱷᱟᱵᱽᱱᱟ ᱞᱮᱠᱟᱛᱮ ᱨᱳᱢᱟᱱᱴᱤᱠ, ᱟᱨ ᱮᱢᱟᱱ ᱮᱢᱟᱱ ᱜᱮ ᱠᱚᱞᱯᱚᱱᱟ ᱛᱟᱞᱟ ᱠᱷᱚᱱ ᱜᱮ ᱢᱤᱫᱴᱟᱝ ᱡᱤᱱᱤᱥ ᱵᱚᱱ ᱨᱳᱢᱟᱱᱴᱤᱠ ᱦᱤᱡᱩᱜᱼᱟ᱾ ᱢᱟᱱᱣᱟ ᱡᱤᱵᱚᱱ ᱥᱟᱞᱟᱜ ᱡᱚᱛᱚ ᱡᱤᱱᱤᱥ ᱢᱮᱥᱟ ᱡᱮᱢᱚᱱ ᱦᱩᱭᱩᱜ ᱢᱟ, ᱱᱚᱣᱟ ᱠᱷᱟᱹᱞᱤ ᱤᱭᱟᱹ ᱫᱚ ᱵᱟᱝ, ᱟᱵᱚ ᱥᱩᱢᱩᱝ ᱞᱟᱹᱜᱤᱫ ᱫᱚ ᱵᱟᱝ, ᱥᱟᱨᱟ ᱯᱨᱤᱛᱷᱤᱵᱤ ᱨᱮᱱᱟᱜ ᱥᱚᱢᱚᱥᱥᱟ ᱠᱤᱱᱛᱩ ᱱᱚᱰᱮ ᱡᱤᱱᱤᱥ ᱡᱮᱢᱚᱱ ᱤᱱᱴᱟᱨᱱᱮᱥᱱᱟᱞ ᱯᱷᱤᱜᱟᱨ ᱛᱮ ᱚᱱᱛᱮ ᱵᱚᱱ ᱛᱟᱲᱟᱢ ᱤᱫᱤᱜᱼᱟ᱾ ᱦᱮᱸ, ᱢᱤᱫᱴᱟᱝ ᱦᱚᱲ ᱡᱮᱢᱚᱱ ᱥᱟᱱᱛᱟᱲ ᱡᱮᱢᱚᱱ ᱢᱤᱫᱴᱟᱝ ᱨᱮᱸᱜᱮᱡ ᱢᱮᱱᱟᱜ ᱛᱟᱭᱟ, ᱫᱤᱠᱩ ᱦᱚᱸ ᱢᱮᱱᱟᱜ ᱛᱟᱭᱟ, ᱟᱨᱦᱚᱸ ᱢᱮᱱᱟᱜ ᱛᱟᱠᱚᱣᱟ ᱱᱚᱣᱟ ᱤᱱᱴᱟᱨᱱᱮᱥᱱᱟᱞ ᱡᱟᱦᱟᱸ ᱛᱤᱱᱟᱹᱜ ᱢᱮᱱᱟᱜ ᱠᱚᱣᱟ, ᱡᱤᱵᱽ ᱡᱚᱱᱛᱩ ᱡᱟᱦᱟᱸ ᱛᱤᱱᱟᱹᱜ ᱢᱮᱱᱟᱜ ᱠᱚᱣᱟ, ᱡᱷᱚᱛᱚ ᱜᱮ ᱨᱮᱸᱜᱮᱡ᱾ ᱱᱚᱣᱟ ᱨᱮᱸᱜᱮᱡ ᱠᱟᱛᱮ ᱡᱩᱫᱤ ᱢᱤᱫᱴᱟᱝ ᱡᱤᱱᱤᱥ ᱚᱸᱰᱮ ᱵᱚᱱ ᱥᱟᱵ ᱨᱟᱠᱟᱵᱟ, ᱚᱱᱟ ᱦᱚᱸ ᱠᱟᱱ ᱜᱮᱭᱟ ᱱᱟᱝ, ᱚᱱᱟ ᱦᱚᱸ ᱚᱱᱚᱬᱦᱮ ᱢᱤᱫᱴᱟᱝ ᱡᱤᱱᱤᱥ, ᱵᱷᱟᱜᱮ ᱢᱤᱫᱴᱟᱝ ᱚᱱᱚᱬᱦᱮ ᱛᱮᱭᱟᱨᱚᱜᱼᱟ᱾ ᱟᱪᱪᱷᱟ, ᱡᱟᱠ ᱜᱮ, ᱤᱧ ᱫᱚ ᱟᱯᱮᱭᱟᱜ ᱟᱠᱷᱲᱟ, ᱱᱚᱣᱟ ᱱᱤᱛᱚᱜᱟᱜ ᱫᱚ ᱟᱯᱮᱭᱟᱜ ᱟᱠᱷᱲᱟ ᱠᱟᱱᱟ, ᱚᱱᱟ ᱛᱟᱞᱟ ᱨᱮᱫᱚ ᱫᱤᱥ ᱦᱩᱫᱤᱥ ᱪᱟᱞ ᱫᱚ ᱩᱱᱟᱹᱜ ᱫᱚ ᱦᱟᱸᱜ ᱠᱷᱟᱱ ᱵᱟᱹᱧ ᱞᱟᱦᱟ ᱦᱤᱡᱩᱜ ᱠᱟᱱᱟ, ᱛᱟᱹᱣ ᱨᱮᱦᱚᱸ ᱠᱤᱱᱛᱩ ᱢᱤᱫᱴᱟᱝ ᱠᱟᱛᱷᱟᱧ, ᱡᱚᱠᱷᱚᱱ ᱨᱚᱯᱚᱲ ᱠᱟᱱᱟ ᱵᱚᱱ, ᱨᱚᱯᱚᱲ ᱛᱟᱞᱟᱨᱮ ᱢᱤᱫ ᱵᱟᱨ ᱠᱟᱛᱷᱟᱧ ᱞᱟᱹᱭᱟᱜ ᱠᱟᱱᱟ᱾ ᱛᱚ ᱱᱤᱛᱚᱜ ᱫᱚ ᱚᱱᱚᱬᱦᱮ ᱟᱸᱡᱚᱢ ᱞᱟᱹᱜᱤᱫ ᱛᱮᱧ ᱱᱮᱦᱚᱨᱟᱭᱟ, ᱡᱟᱹᱱᱤᱡ ᱠᱷᱟᱱ ᱦᱟᱱᱮ ᱮᱱᱟᱝ ᱠᱷᱚᱱ ᱜᱮ ᱚᱯᱮᱠᱠᱷᱟ ᱟᱠᱟᱫ ᱵᱚᱱᱟᱭ᱾ ᱛᱚ ᱱᱩᱭ ᱫᱚ ᱟᱵᱚᱱ ᱱᱚᱣᱟ ᱟᱠᱷᱲᱟ ᱨᱮᱱ ᱜᱮ ᱢᱤᱫ ᱥᱚᱦᱮᱫ ᱠᱟᱱᱟᱭ, ᱱᱤᱨᱚᱧᱡᱚᱱ ᱦᱟᱸᱥᱫᱟ᱾ ᱱᱤᱨᱚᱧᱡᱚᱱ ᱦᱟᱸᱥᱫᱟ ᱫᱚ ᱦᱟᱱᱮ ᱮᱱᱟᱝ ᱠᱷᱚᱱ ᱜᱮ ᱠᱤᱱᱛᱩ ᱱᱚᱣᱟ ᱟᱠᱷᱲᱟ ᱵᱟᱠᱷᱨᱟ ᱛᱮᱫᱚ ᱚᱱᱚᱬᱦᱮ ᱯᱟᱲᱦᱟᱣ ᱤᱫᱤᱭᱮᱫᱟᱭ ᱞᱮᱛᱟᱲ ᱞᱮᱛᱟᱲ᱾ ᱩᱱᱤᱭᱟᱜ ᱚᱱᱚᱬᱦᱮ ᱫᱚ ᱱᱤᱛᱚᱜ ᱫᱚ ᱮᱱᱦᱚᱸ᱾ ᱮᱱᱦᱚᱸ ᱫᱚ ᱱᱚᱣᱟ ᱥᱚᱵᱫᱚ ᱫᱚ ᱠᱤᱱᱛᱩ ᱱᱚᱣᱟ ᱥᱟᱵᱟᱫ ᱫᱚ ᱦᱚᱯᱚᱱ ᱦᱚᱯᱚᱱ ᱜᱮ ᱟᱹᱭᱠᱟᱹᱜ ᱠᱟᱱ ᱨᱮᱦᱚᱸ ᱠᱤᱱᱛᱩ ᱱᱚᱣᱟ ᱨᱮᱱᱟᱜ ᱥᱟᱵᱟᱫ ᱨᱮᱱᱟᱜ ᱢᱤᱱᱤᱝ ᱫᱚ ᱟᱹᱰᱤ ᱢᱟᱨᱟᱝᱟ᱾ ᱡᱟᱦᱟᱸ ᱫᱚ ᱡᱟᱦᱟᱸ ᱠᱤᱪᱷᱩ ᱵᱚᱱ ᱠᱟᱹᱢᱤ ᱨᱮᱦᱚᱸ ᱮᱱᱦᱚᱸ ᱢᱤᱫᱴᱟᱝ ᱡᱟᱭᱜᱟ ᱡᱩᱫᱤ ᱵᱚᱱ ᱥᱟᱵ ᱫᱚᱦᱚᱭᱟ, ᱛᱟᱦᱞᱮ ᱠᱤᱱᱛᱩ ᱟᱹᱰᱤ ᱢᱟᱨᱟᱝ ᱢᱤᱫᱴᱟᱝ ᱠᱟᱛᱷᱟ ᱨᱮᱱᱟᱜ ᱢᱤᱱᱤᱝ ᱫᱚ ᱛᱟᱦᱮᱸ ᱤᱫᱤᱜ ᱠᱟᱱ ᱜᱮᱭᱟ᱾ ᱱᱚᱣᱟ ᱮᱱᱦᱚᱸ ᱠᱟᱛᱷᱟ, ᱱᱚᱣᱟ ᱚᱱᱚᱬᱦᱮ ᱦᱩᱭᱩᱜ ᱨᱮᱱᱟᱜ ᱟᱡ ᱪᱮᱫ ᱞᱮᱠᱟᱨᱮ ᱠᱚᱨᱟᱣ ᱠᱟᱫᱟᱭ, ᱱᱚᱣᱟ ᱚᱱᱟ ᱵᱚᱱ ᱟᱸᱡᱚᱢᱟ ᱟᱭᱟᱜ ᱚᱱᱚᱬᱦᱮ ᱛᱟᱞᱟ ᱠᱷᱚᱱ ᱜᱮ᱾ ᱢᱟᱱᱚᱛᱟᱱ ᱱᱤᱨᱚᱧᱡᱚᱱ ᱠᱤᱥᱠᱩ ᱡᱷᱟᱲᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ, ᱟᱭᱟᱜ ᱚᱱᱚᱬᱦᱮ ᱮᱱᱦᱚᱸ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱟᱨ ᱟᱸᱡᱚᱢᱮᱫ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱱ ᱥᱟᱨᱦᱟᱣ ᱟᱨ ᱢᱟᱱᱚᱛ ᱡᱚᱦᱟᱨ ᱪᱟᱞ ᱠᱟᱛᱮᱫ ᱤᱧᱟᱹᱜ ᱚᱱᱚᱬᱦᱮ ᱮᱱᱦᱚᱸ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱯᱚᱨᱢᱟᱱᱩ ᱵᱳᱢᱟᱛᱮ ᱛᱤᱱᱟᱹᱜ ᱦᱚᱲ ᱠᱚ ᱜᱩᱡᱩᱜ ᱠᱟᱱᱟ, ᱛᱤᱱᱟᱹᱜ ᱫᱷᱚᱱ ᱫᱩᱨᱤᱵᱽ ᱱᱟᱥᱟᱜ ᱠᱟᱱᱟ, ᱮᱱᱦᱚᱸ ᱯᱚᱨᱢᱟᱱᱩ ᱵᱳᱢᱟ ᱱᱤᱛ ᱦᱚᱸ ᱵᱚᱛᱚᱨ ᱜᱮ ᱞᱮᱛᱟᱲ᱾ ᱵᱤᱨ ᱩᱡᱟᱹᱲ ᱠᱟᱛᱮ, ᱵᱩᱨᱩ ᱫᱷᱟᱥᱟᱣ ᱠᱟᱛᱮ, ᱯᱨᱟᱠᱨᱤᱛᱤᱠ ᱵᱷᱟᱨᱥᱟᱢᱢᱚ ᱵᱚᱱ ᱪᱷᱤᱢ ᱪᱷᱟᱹᱛᱩᱨ ᱮᱫᱟ᱾ ᱵᱚᱛᱚᱨᱟᱱ ᱯᱨᱟᱠᱨᱤᱛᱤᱠ ᱫᱩᱨᱡᱳᱜᱽ ᱠᱚ ᱦᱩᱭᱩᱜ ᱠᱟᱱᱟ᱾ ᱠᱚᱞ ᱠᱟᱨᱠᱷᱟᱱᱟ ᱨᱮᱱᱟᱜ ᱚᱸᱡᱽᱨᱟ ᱫᱟᱜ ᱦᱮᱸᱫᱮ ᱫᱷᱩᱣᱟᱹ ᱛᱮ, ᱵᱳᱢᱟ ᱵᱟᱹᱨᱩᱫ ᱚᱴᱮᱡ ᱛᱮ ᱥᱟᱪᱟᱨᱦᱮ ᱵᱟᱹᱲᱤᱡᱚᱜ ᱠᱟᱱᱟ᱾ ᱫᱤᱥᱚᱢ ᱪᱟᱪᱞᱟᱣ ᱠᱚᱦᱚᱸ ᱟᱠᱚ ᱠᱩᱥᱤ ᱥᱤᱭᱟᱹᱡᱟᱹᱨᱤ ᱠᱷᱮᱢᱚᱛᱟ ᱵᱮᱵᱷᱟᱨ ᱠᱟᱛᱮ ᱫᱤᱥᱚᱢ ᱦᱚᱲᱟᱜ ᱠᱚ ᱵᱟᱹᱲᱤᱡ ᱮᱫ᱾ ᱮᱱᱦᱚᱸ ᱩᱱᱠᱩ ᱩᱥᱩᱞ ᱢᱟᱹᱪᱤ ᱨᱮᱵᱚᱱ ᱵᱟᱦᱟ ᱢᱟᱞᱟᱭᱮᱫ ᱠᱚ᱾ ᱟᱭᱢᱟ ᱱᱮᱛᱟ ᱦᱟᱱᱛᱮ ᱱᱟᱛᱮ ᱠᱚ ᱟᱹᱭᱩᱨᱮᱫ ᱵᱚᱱ, ᱮᱱᱦᱚᱸ ᱩᱱᱠᱩ ᱛᱟᱭᱚᱢ ᱨᱮᱜᱮ ᱜᱩᱭᱩᱨ ᱜᱩᱭᱩᱨ ᱢᱮᱱᱟᱜ ᱵᱚᱱ᱾ ᱪᱮᱫᱟᱜ ᱱᱤᱛ ᱦᱚᱸ ᱦᱩᱫᱤᱥ ᱵᱟᱹᱱᱩᱜ ᱛᱟᱵᱚᱱ? ᱫᱟᱞᱟᱞ ᱟᱨ ᱟᱢᱞᱟ ᱠᱚ ᱥᱚᱨᱠᱟᱨᱟᱜ ᱢᱟ ᱦᱮᱸᱜᱮ, ᱱᱚᱛᱮ ᱨᱮᱸᱜᱮᱡ ᱦᱚᱲᱟᱜ ᱦᱚᱸ ᱴᱟᱠᱟ ᱞᱩᱴᱩᱡ ᱠᱟᱛᱮ ᱵᱩᱨᱩ ᱞᱮᱠᱟ ᱫᱷᱚᱱ ᱟᱨ ᱠᱟᱹᱣᱰᱤ ᱠᱚ ᱟᱹᱢᱨᱟᱹᱣ ᱮᱫᱟ᱾ ᱮᱱᱦᱚᱸ ᱜᱟᱵᱚᱡ ᱡᱚᱝ ᱫᱚ ᱵᱟᱠᱚ ᱵᱟᱹᱜᱤᱱ ᱠᱟᱱᱟ᱾ ᱨᱟᱡᱽᱟᱹᱨᱤ ᱫᱚᱞ ᱠᱚᱢᱟ ᱠᱟᱹᱭᱡᱟᱹ ᱟᱨ ᱢᱟᱨᱟᱣ ᱡᱚᱝ ᱨᱮᱜᱮ ᱡᱚᱦᱚᱲ᱾ ᱫᱤᱥᱚᱢ ᱦᱚᱲᱟᱜ ᱫᱚ ᱟᱫᱚ ᱡᱟᱦᱟᱸ ᱜᱮ ᱦᱩᱭᱮᱱ, ᱮᱱ ᱠᱚᱦᱚᱸ ᱩᱱᱠᱩᱣᱟᱜ ᱫᱟᱭᱟ ᱠᱚᱭᱚᱜ ᱠᱟᱛᱮ ᱜᱮ ᱱᱤᱛ ᱦᱚᱸ ᱛᱟᱦᱮᱱ ᱦᱩᱭᱩᱜ ᱠᱟᱱ ᱛᱟᱵᱚᱱᱟ᱾ ᱨᱮᱸᱜᱮᱡ ᱦᱚᱲᱟᱜ ᱜᱮᱨᱟᱝ, ᱵᱮᱠᱟᱨ ᱠᱚᱣᱟᱜ ᱠᱟᱹᱣᱞᱟᱹᱣ, ᱦᱤᱥᱟᱹ ᱦᱤᱥᱤ ᱛᱮ ᱛᱩᱯᱩᱫ ᱛᱟᱯᱟᱢ, ᱜᱚᱴᱟ ᱜᱮ ᱦᱟᱦᱟᱠᱟᱨ᱾ ᱮᱱᱦᱚᱸ ᱵᱚᱱ ᱞᱟᱹᱭ, ᱫᱤᱥᱚᱢ ᱫᱚ ᱞᱟᱦᱟᱱᱛᱤᱜ ᱠᱟᱱᱟ᱾ ᱢᱩᱪᱟᱹᱫ᱾ ᱥᱟᱱᱟᱢ ᱠᱚᱜᱮ ᱫᱚᱦᱲᱟ ᱛᱮ ᱡᱚᱦᱟᱨ᱾ ᱢᱟᱱᱚᱛᱟᱱ ᱱᱤᱨᱚᱧᱡᱚᱱ ᱠᱤᱥᱠᱩ ᱛᱮᱦᱮᱧ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱪᱟᱞᱟᱜ ᱵᱚᱱᱟ᱾ ᱮᱱᱦᱚᱸ ᱡᱷᱚᱛᱚ ᱡᱤᱱᱤᱥ ᱜᱮ ᱚᱱᱱᱟᱭᱚᱜ ᱠᱟᱱᱟ ᱱᱚᱣᱟ ᱫᱤᱥᱚᱢ ᱨᱮ᱾ ᱴᱮᱝᱠ, ᱵᱟᱨᱩᱫ, ᱵᱳᱢᱟ ᱛᱮᱭᱟᱨᱚᱜ ᱠᱟᱱᱟ, ᱦᱚᱲ ᱠᱚ ᱜᱩᱡᱩᱜ ᱠᱟᱱᱟ, ᱠᱤᱱᱛᱩ ᱛᱟᱹᱣ ᱨᱮᱦᱚᱸ ᱵᱚᱱ ᱞᱟᱹᱭ ᱮᱫᱟ ᱱᱟ, ᱮᱱᱦᱚᱸ ᱵᱚᱱ ᱵᱮᱵᱚᱦᱟᱨᱮᱫ ᱜᱮᱭᱟ, ᱮᱱ ᱨᱮᱦᱚᱸ ᱵᱚᱱ ᱠᱩᱥᱤ ᱵᱚᱱ ᱵᱩᱡᱷᱟᱹᱣ ᱮᱫᱟ᱾ ᱚᱠᱚᱭ ᱠᱩᱬᱵᱩᱭ ᱫᱟᱠᱚ, ᱤᱭᱟᱹᱭ ᱫᱟᱠᱚ, ᱮᱢᱟᱱ ᱛᱮᱭᱟᱜ ᱴᱟᱠᱟ ᱯᱚᱭᱥᱟ ᱠᱚ ᱦᱟᱱᱛᱮ ᱱᱟᱛᱮᱭ ᱫᱟ, ᱮᱱ ᱨᱮᱦᱚᱸ ᱩᱱᱠᱩ ᱜᱮ ᱵᱷᱳᱴ ᱵᱚᱱ ᱮᱢᱟ ᱠᱚᱣᱟ᱾ ᱱᱚᱜᱼᱚᱭ ᱡᱮ ᱟᱹᱰᱤ ᱪᱮᱦᱨᱟ ᱢᱤᱫᱴᱟᱝ ᱜᱟᱵᱟᱱ, ᱱᱚᱣᱟ ᱜᱟᱵᱟᱱ ᱱᱤᱭᱟᱹ ᱫᱷᱟᱣ ᱫᱚ ᱟᱹᱰᱤ ᱜᱮ ᱱᱚᱣᱟ ᱟᱠᱷᱲᱟ ᱨᱮ ᱠᱩᱥᱤ ᱦᱚᱪᱚ ᱢᱤᱫᱴᱟᱝ ᱡᱟᱭᱜᱟ ᱩᱱᱤ ᱪᱟᱞᱟᱜ ᱵᱚᱱᱟᱭ ᱟᱭᱟᱜ ᱚᱱᱚᱬᱦᱮ ᱛᱟᱞᱟᱛᱮ᱾ ᱛᱚ ᱠᱤᱥᱠᱩ ᱜᱚᱢᱠᱮ, ᱟᱫᱚ ᱱᱚᱣᱟ ᱚᱱᱚᱬᱦᱮ ᱵᱟᱠᱷᱨᱟᱛᱮ ᱵᱮᱥᱤ ᱠᱟᱛᱷᱟ ᱫᱚ ᱦᱟᱸᱜ ᱪᱮᱫ ᱞᱟᱹᱭᱟᱹᱜᱚᱜᱼᱟ, ᱟᱹᱰᱤ ᱢᱟᱨᱟᱝ ᱢᱟᱱᱮ ᱢᱤᱫᱴᱟᱝ ᱤᱭᱟᱹᱢ ᱤᱭᱟᱹ ᱠᱮᱫᱟ, ᱥᱤᱨᱡᱚᱱ ᱮᱢ ᱯᱟᱦᱴᱟᱢ ᱯᱩᱨᱜᱟᱹᱞ ᱠᱮᱫᱟ, ᱡᱟᱦᱟᱸ ᱫᱚ ᱚᱱᱟ ᱡᱟᱭᱜᱟ ᱟᱸᱡᱚᱢ ᱠᱟᱛᱮᱫ, ᱚᱱᱟ ᱵᱤᱥᱚᱭ ᱟᱸᱡᱚᱢ ᱠᱟᱛᱮᱫ ᱠᱩᱥᱤ ᱫᱚ ᱠᱟᱹᱡ ᱦᱩᱭᱮᱱ ᱜᱮᱭᱟ ᱟᱢᱟᱜ ᱚᱱᱚᱬᱦᱮ ᱵᱷᱤᱛᱤᱨ ᱨᱮ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱠᱤᱥᱠᱩ ᱜᱚᱢᱠᱮ, ᱥᱟᱨᱦᱟᱣ ᱜᱮ᱾ ᱟᱫᱚ ᱱᱤᱛᱚᱜ ᱫᱚ ᱢᱩᱪᱟᱹᱫ ᱨᱮᱵᱚᱱ ᱦᱮᱡ ᱥᱮᱴᱮᱨ ᱜᱚᱫ ᱟᱠᱟᱱᱟ᱾ ᱛᱚ ᱢᱩᱪᱟᱹᱫ ᱨᱮ, ᱱᱚᱣᱟ ᱟᱠᱷᱲᱟ ᱨᱮᱱᱟᱜ ᱢᱩᱪᱟᱹᱫ ᱨᱮ ᱢᱤᱫᱴᱟᱝ ᱥᱮᱨᱮᱧ ᱵᱚᱱ ᱟᱸᱡᱚᱢᱟ᱾ ᱥᱮᱨᱮᱧ ᱫᱚ ᱟᱸᱡᱚᱢ ᱟᱵᱚᱱᱟᱭ ᱥᱚᱢᱚᱞᱟ ᱦᱮᱢᱵᱨᱚᱢ, ᱢᱟᱱᱚᱛᱟᱱᱤᱭᱟᱹ ᱥᱚᱢᱚᱞᱟ ᱦᱮᱢᱵᱨᱚᱢ᱾ ᱩᱱᱤ ᱛᱮᱦᱮᱧ ᱟᱵᱚᱱ ᱢᱤᱫᱴᱟᱝ ᱥᱮᱨᱮᱧ ᱟᱹᱲᱛᱤ ᱟᱸᱡᱚᱢ ᱟᱵᱚᱱᱟᱭ᱾ ᱩᱱᱤ ᱦᱚᱦᱚ ᱦᱩᱭᱩᱜ ᱠᱟᱱᱟ ᱱᱚᱣᱟ ᱟᱠᱷᱲᱟ ᱛᱮ᱾ ᱢᱟ ᱮᱱᱠᱷᱟᱱ ᱢᱟᱱᱚᱛᱟᱱᱤᱭᱟᱹ ᱥᱚᱢᱚᱞᱟ ᱦᱮᱢᱵᱨᱚᱢ, ᱟᱢ ᱥᱮᱨᱮᱧ ᱟᱸᱡᱚᱢ ᱟᱞᱮ ᱢᱮ᱾ ᱥᱚᱢᱚᱞᱟ ᱦᱮᱢᱵᱨᱚᱢ᱾ ᱢᱮᱱᱟᱭᱟ ᱥᱮ ᱵᱟᱹᱱᱩᱜ ᱮᱭᱟ, ᱱᱚᱣᱟ ᱦᱚᱸ ᱵᱟᱝ ᱟᱹᱭᱠᱟᱹᱣ ᱧᱟᱢ ᱫᱟᱲᱮᱭᱟᱜ ᱠᱟᱱᱟ᱾ ᱡᱩᱫᱤ ᱵᱟᱹᱱᱩᱜ ᱮᱛᱟ ᱵᱚᱱ ᱠᱷᱟᱱ, ᱛᱟᱦᱚᱞᱮ ᱠᱷᱟᱱ ᱛᱟᱭᱱᱚᱢ ᱥᱮᱫ ᱠᱟᱹᱡ ᱪᱟᱞᱟᱣ ᱦᱩᱭᱩᱜᱼᱟ᱾ ᱮᱱᱟᱝ ᱨᱮ ᱡᱟᱦᱟᱸᱭ ᱢᱤᱫ ᱦᱚᱲᱮ ᱯᱩᱪᱩᱡ ᱟᱠᱟᱱᱟ, ᱵᱟᱭ ᱦᱮᱡ ᱥᱮᱴᱮᱨ ᱫᱟᱲᱮ ᱠᱟᱣᱫᱟ, ᱩᱱᱤ ᱰᱚᱠᱴᱚᱨ ᱥᱚᱨᱮᱱ, ᱰᱚᱠᱴᱚᱨ ᱥᱚᱨᱮᱱ ᱢᱤᱫ ᱫᱷᱟᱣ ᱵᱚᱱ ᱦᱚᱦᱚᱣᱟᱭᱟ᱾ ᱱᱚᱭᱟ ᱜᱨᱟᱢ, ᱡᱷᱟᱲᱜᱨᱟᱢ ᱠᱷᱚᱱ᱾ ᱩᱱᱤ ᱦᱚᱸ ᱵᱟᱹᱱᱩᱜ ᱮᱭᱟ ᱱᱟᱝ, ᱟᱨ ᱥᱚᱢᱚᱞᱟ ᱢᱟᱹᱭ ᱦᱚᱸ ᱵᱟᱹᱱᱩᱜ ᱮᱭᱟ ᱱᱟᱝ᱾ ᱦᱮᱞᱳ᱾ ᱟᱫᱚ, ᱦᱮᱸ᱾ ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱢ ᱫᱚ ᱚᱠᱚᱭᱮᱢ ᱦᱮᱡ ᱮᱱ ᱛᱟᱵᱚᱱᱟ? ᱤᱧ ᱫᱚ ᱰᱚᱠᱴᱚᱨ ᱥᱚᱨᱮᱱᱤᱧ ᱞᱟᱹᱭ ᱮᱫᱟ᱾ ᱟᱪᱪᱷᱟ, ᱢᱟ, ᱢᱟ᱾ ᱦᱳᱭ, ᱮᱱᱟᱝ ᱨᱮ ᱟᱢᱟᱜ ᱤᱭᱟᱹ ᱫᱚ ᱠᱟᱹᱡ ᱜᱚᱱᱰᱚᱜᱳᱞ ᱞᱮᱱᱟ᱾ ᱦᱳᱭ, ᱱᱮᱴᱣᱟᱨᱠ ᱯᱨᱚᱵᱞᱮᱢᱚᱜ ᱠᱟᱱ ᱛᱟᱦᱮᱸᱫ ᱢᱚᱱᱮ ᱦᱩᱭᱩᱜ ᱠᱟᱱᱟ᱾ ᱢᱟ, ᱱᱤᱛᱚᱜ ᱫᱚ ᱟᱢ ᱞᱟᱹᱭ ᱛᱟᱵᱚᱱ ᱢᱮ, ᱯᱟᱲᱦᱟᱣ ᱛᱟᱵᱚᱱ ᱢᱮ᱾ ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱚ ᱠᱟᱹᱴᱤᱡ ᱤᱠᱟᱹᱧ ᱠᱷᱚᱡᱚᱜ ᱠᱟᱱᱟ, ᱮᱱᱟᱝ ᱤᱧᱟᱹᱜ ᱱᱮᱴᱣᱟᱨᱠ ᱯᱨᱚᱵᱞᱮᱢ ᱠᱚ ᱠᱷᱟᱹᱛᱤᱨ ᱛᱮ ᱦᱚᱭᱛᱳ ᱤᱧᱟᱹᱜ ᱨᱚᱲ ᱵᱟᱝ ᱯᱮ ᱟᱸᱡᱚᱢ ᱧᱟᱢ ᱫᱟᱲᱮᱭᱟᱜ ᱠᱟᱱ ᱛᱟᱦᱮᱸᱫᱼᱟ᱾ ᱟᱥᱚᱜ ᱟᱹᱧ ᱱᱤᱛᱚᱜ ᱫᱚ ᱦᱚᱭᱛᱳ ᱯᱮ ᱟᱸᱡᱚᱢ ᱧᱟᱢ ᱮᱫᱟ᱾ ᱟᱨ ᱛᱚ ᱤᱧᱟᱹᱜ ᱚᱞ ᱜᱟᱵᱟᱱ ᱟᱠᱟᱱ ᱚᱱᱚᱬᱦᱮ ᱟᱞᱟᱭ, ᱡᱟᱦᱟᱸ ᱫᱚ ᱟᱯᱮ ᱠᱚᱴᱷᱮᱱᱤᱧ ᱥᱚᱫᱚᱨᱮᱫ ᱠᱟᱱᱟ᱾ ᱢᱟᱦᱤᱨ ᱢᱚᱦᱚᱠ ᱢᱚᱫᱷᱩᱨ ᱟᱲᱟᱝ, ᱟᱸᱡᱚᱢᱚᱜ ᱠᱟᱱ ᱨᱟᱲᱟᱝ ᱨᱟᱲᱟᱝ, ᱫᱤᱥᱚᱢ ᱞᱟᱹᱜᱤᱫ ᱡᱤᱣᱤ ᱠᱚ ᱟᱞᱟᱭ, ᱨᱟᱜ ᱨᱚᱫᱚᱱ ᱨᱟᱣᱟᱜ ᱢᱟᱲᱟᱝ᱾ ᱦᱚᱭ ᱥᱟᱶᱛᱮ ᱜᱷᱩᱨᱞᱟᱹ ᱜᱷᱩᱨᱞᱤ, ᱞᱮᱣᱮᱨ ᱠᱚᱫᱚᱨ ᱦᱚᱲᱢᱚ ᱡᱤᱣᱤ, ᱦᱚᱲᱢᱚ ᱪᱚᱞᱟᱜ ᱢᱚᱱᱮ ᱴᱚᱞᱟᱜ, ᱡᱤᱣᱤ ᱵᱟᱹᱛᱤ ᱛᱟᱵᱚ ᱡᱤᱨᱣᱟᱹᱜ᱾ ᱪᱟᱣᱴ ᱪᱤᱠᱚᱱ ᱦᱚᱲᱢᱚ ᱥᱟᱱᱟᱢ, ᱱᱤᱛᱚᱜ ᱢᱮᱱᱟᱜ ᱛᱚ ᱫᱷᱤᱱᱟᱹᱝ ᱵᱟᱹᱱᱩᱜ, ᱥᱤᱵᱤᱞ ᱥᱚᱦᱟᱜᱽ ᱢᱟᱭᱟ ᱡᱟᱞᱟᱢ, ᱢᱤᱫ ᱱᱚᱰᱮᱠ ᱨᱮ ᱦᱟᱹᱱᱩᱜ᱾ ᱡᱮᱜᱮᱛ ᱡᱟᱠᱟᱛ ᱥᱤᱧᱚᱛ ᱫᱤᱥᱚᱢ, ᱵᱤᱨ ᱠᱚᱣᱟᱜ ᱦᱚᱲᱢᱚ ᱢᱟᱭᱟᱢ, ᱦᱮᱰᱮᱡ ᱠᱚᱪᱚᱞᱚᱱ ᱞᱤᱸᱜᱤᱱ ᱢᱟᱭᱟᱢ, ᱱᱟᱥᱮ ᱵᱚᱱ ᱩᱭᱦᱟᱹᱨ ᱢᱟ ᱛᱟᱭᱚᱢ᱾ ᱥᱟᱫᱚᱢ ᱪᱮᱛᱟᱱ ᱠᱟᱢᱥᱟ ᱠᱟᱢᱥᱤ, ᱵᱚᱦᱚᱜ ᱨᱮ ᱟᱨᱟᱜ ᱴᱩᱯᱤ, ᱟᱞᱟᱭ ᱞᱚᱯᱟᱴ ᱫᱷᱟᱥᱟᱣ ᱱᱟᱥᱟᱣ, ᱤᱝᱨᱮᱡᱽ ᱠᱚᱣᱟᱜ ᱥᱮᱸᱜᱮᱞ ᱴᱩᱴᱤ᱾ ᱢᱚᱱᱮ ᱡᱤᱣᱤ ᱞᱚᱜ ᱠᱟᱱ ᱫᱷᱩᱯ ᱠᱟᱹᱴᱷᱤ ᱞᱮᱠᱟ ᱢᱚᱜᱚᱫ ᱢᱚᱜᱚᱫ, ᱦᱚᱲᱢᱚ ᱢᱚᱱᱮ ᱟᱞᱟᱭ ᱠᱟᱛᱮ ᱚᱱᱛᱚᱨ ᱫᱷᱟᱸᱫᱮᱨ ᱢᱮᱫ ᱫᱟᱜ ᱞᱚᱦᱚᱫ᱾ ᱡᱤᱣᱤ ᱠᱚ ᱟᱞᱟᱭ ᱢᱟᱞᱟᱭ ᱢᱟᱞᱟᱭ, ᱦᱚᱠ ᱟᱹᱭᱫᱟᱹᱨ ᱯᱷᱩᱨᱜᱟᱹᱞ ᱠᱷᱟᱹᱛᱤᱨ, ᱢᱚᱱ ᱚᱱᱛᱚᱨ ᱨᱮ ᱥᱚᱲᱮ ᱵᱚᱞᱚᱭᱮᱱ, ᱩᱭᱦᱟᱹᱨ ᱵᱷᱟᱹᱵᱤᱛ ᱱᱟᱯᱟᱭ ᱟᱹᱦᱤᱨ᱾ ᱥᱩᱠ ᱥᱟᱸᱫᱮᱥ ᱱᱟᱯᱟᱭ ᱵᱷᱟᱹᱵᱤᱛ, ᱥᱩᱞᱩᱠ ᱡᱤᱭᱚᱱ ᱠᱩᱢᱵᱟᱹ ᱜᱷᱟᱨᱚᱸᱡᱽ, ᱡᱮᱢᱚᱱ ᱞᱤᱯᱤ ᱦᱤᱥᱤ ᱛᱩᱠᱟᱹ, ᱛᱟᱦᱮᱱ ᱠᱚᱜ ᱨᱟᱹᱥᱠᱟᱹ ᱨᱚᱢᱚᱡᱽ᱾ ᱡᱚᱦᱟᱨ ᱜᱮ᱾ ᱤᱧᱟᱹᱜ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱠᱮᱪᱮᱫ ᱠᱮᱫᱟ᱾ ᱟᱵᱚᱱ ᱵᱚᱱ ᱟᱸᱡᱚᱢ ᱠᱮᱫᱟ ᱱᱟᱝ ᱰᱚᱠᱴᱚᱨ ᱥᱚᱨᱮᱱᱟᱜ ᱟᱞᱟᱭ ᱚᱱᱚᱬᱦᱮ᱾ ᱛᱚ ᱱᱚᱰᱮ ᱟᱡ ᱡᱩᱫᱤ ᱨᱮᱦᱚᱸ ᱱᱤᱛᱚᱜ ᱫᱚ ᱞᱚᱭᱟ ᱚᱱᱚᱬᱦᱤᱭᱟᱹ ᱠᱟᱱᱟᱭ, ᱛᱟᱹᱣ ᱨᱮᱦᱚᱸ ᱠᱤᱱᱛᱩ ᱢᱤᱫᱴᱟᱝ ᱚᱱᱚᱬᱦᱮ ᱟᱡ ᱟᱵᱚᱱᱟᱜ ᱱᱚᱣᱟ ᱟᱠᱷᱲᱟ ᱨᱮ ᱯᱨᱟᱭ ᱜᱮ ᱦᱮᱡ ᱥᱮᱴᱮᱨᱚᱜ ᱠᱟᱱ ᱛᱟᱵᱚᱱᱟᱭ᱾ ᱛᱚ ᱱᱚᱝᱠᱟ ᱜᱮ ᱛᱟᱭᱱᱚᱢ ᱫᱟᱨᱟᱢ ᱫᱤᱱ ᱨᱮ ᱟᱨᱦᱚᱸ ᱦᱮᱡ ᱥᱮᱴᱮᱨ ᱠᱟᱛᱮᱫ ᱟᱵᱚᱱ ᱟᱭᱟᱜ ᱚᱱᱚᱬᱦᱮ ᱯᱟᱲᱦᱟᱣ ᱟᱸᱡᱚᱢ ᱟᱵᱚᱱ᱾ ᱵᱟᱝ, ᱱᱚᱝᱠᱟᱱ ᱚᱱᱚᱞᱤᱭᱟᱹ ᱠᱚᱫᱚ ᱱᱚᱣᱟ ᱚᱱᱚᱬᱦᱮ ᱟᱠᱷᱲᱟ ᱨᱮ ᱚᱵᱟᱫᱷᱤᱛᱚ ᱫᱟᱨ ᱡᱟᱦᱟᱸ ᱠᱚ ᱢᱮᱛᱟᱜ ᱠᱟᱱᱟ, ᱡᱷᱚᱛᱚ ᱦᱚᱲ ᱜᱮ ᱱᱚᱰᱮ ᱫᱚᱭ ᱦᱚᱦᱚ ᱟᱠᱚᱣᱟ ᱟᱨ ᱦᱚᱦᱚ ᱟᱠᱚ ᱠᱟᱱᱟᱭ ᱱᱚᱝᱠᱟᱱ ᱱᱟᱣᱟ ᱚᱱᱚᱞᱤᱭᱟᱹ ᱠᱚ᱾ ᱡᱟᱜᱮ ᱛᱮᱦᱮᱧ ᱡᱟᱦᱟᱸ ᱚᱱᱚᱬᱦᱮ ᱩᱱᱤ ᱫᱚᱭ ᱪᱟᱞᱟᱜ ᱵᱚᱱᱟ, ᱱᱚᱣᱟ ᱫᱚ ᱟᱹᱰᱤ ᱱᱟᱯᱟᱭ ᱚᱱᱚᱬᱦᱮ ᱠᱟᱱᱟ᱾ ᱦᱟᱯᱮᱱ ᱫᱤᱱ ᱨᱮ ᱟᱨᱦᱚᱸ ᱱᱚᱝᱠᱟ ᱱᱚᱝᱠᱟ ᱛᱮ ᱟᱥᱛᱮ ᱟᱥᱛᱮ ᱛᱮ ᱵᱟᱹᱭ ᱵᱟᱹᱭ ᱛᱮ ᱩᱱᱤ ᱫᱚᱭ ᱯᱟᱠᱚᱴᱚᱜᱼᱟ ᱚᱱᱚᱬᱦᱮ ᱚᱞ ᱨᱮ᱾ ᱱᱚᱣᱟ ᱟᱥᱟ ᱫᱚᱦᱚ ᱠᱟᱛᱮ ᱜᱮ ᱩᱱᱤ ᱦᱟᱯᱮᱱ ᱫᱤᱱ ᱨᱮ ᱟᱨᱦᱚᱸ ᱟᱵᱚᱱᱮ ᱜᱚᱲᱚ ᱟᱵᱚᱱᱟ, ᱱᱚᱣᱟ ᱞᱟᱹᱭ ᱠᱟᱛᱮ ᱜᱮ ᱩᱱᱤ ᱫᱚᱧ ᱥᱟᱨᱦᱟᱣᱮ ᱠᱟᱱᱟ᱾ ᱱᱤᱛᱚᱜ ᱫᱚ ᱡᱩᱫᱤ ᱟᱵᱚᱱ ᱦᱮᱡ ᱥᱮᱴᱮᱨ ᱟᱠᱟᱱᱟ ᱥᱚᱢᱚᱞᱟ ᱦᱮᱢᱵᱨᱚᱢ, ᱛᱟᱦᱞᱮ ᱢᱩᱪᱟᱹᱫ ᱥᱮᱨᱮᱧ ᱮ ᱥᱮᱨᱮᱧ ᱟᱵᱚᱱᱟ᱾ ᱟᱨ ᱡᱩᱫᱤ ᱵᱟᱝᱠᱷᱟᱱ ᱫᱚ, ᱟᱫᱚ ᱛᱮᱦᱮᱧ ᱫᱚ ᱚᱠᱚᱭ ᱵᱚᱱ ᱢᱮᱛᱟᱭᱟ ᱱᱟᱝ, ᱢᱟᱱᱥᱤᱝ ᱵᱟᱹᱵᱩ ᱜᱮᱵᱚᱱ ᱦᱚᱦᱚᱣᱟᱭᱟ᱾ ᱛᱮᱦᱮᱧᱟᱜ ᱱᱩᱭ ᱢᱩᱪᱟᱹᱫ ᱥᱮᱨᱮᱧ ᱮ ᱥᱮᱨᱮᱧᱟᱜᱼᱟ ᱢᱟᱱᱥᱤᱝ ᱥᱚᱨᱮᱱ᱾ ᱢᱟᱱᱥᱤᱝ ᱵᱟᱹᱵᱩ᱾ ᱦᱮᱸ, ᱠᱚᱜᱮ, ᱥᱟᱱᱟᱢ ᱠᱚᱜᱮ᱾ ᱟᱫᱚ ᱱᱤᱛᱚᱜ ᱦᱚᱸ ᱟᱨᱚ ᱫᱟᱣ ᱤᱧ ᱧᱟᱢ ᱠᱮᱫ ᱛᱮ ᱟᱨᱚ ᱢᱤᱫᱴᱟᱝ ᱫᱚᱝ ᱥᱮᱨᱮᱧ ᱤᱧ ᱟᱸᱡᱚᱢ ᱟᱵᱚᱱ ᱠᱟᱱᱟ᱾ ᱚᱱᱟ ᱫᱚ ᱦᱚᱭᱛᱳ ᱡᱟᱹᱱᱤᱡ ᱯᱟᱹᱦᱤᱞ ᱧᱚᱜ ᱨᱮᱱᱟᱜ ᱠᱟᱱ ᱜᱮᱭᱟ ᱟᱨᱠᱤ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱚᱫᱮ ᱫᱩᱞᱩ ᱫᱩᱞᱩ ᱥᱮᱨᱢᱟ ᱨᱤᱲᱤ ᱵᱤᱨᱤᱲᱤ, ᱚᱫᱮ ᱫᱟᱨᱟᱭ ᱠᱚᱜᱟᱱᱟ ᱵᱩᱜᱤ ᱵᱤᱨᱟᱹᱫ ᱫᱚ, ᱚᱫᱮ ᱫᱟᱨᱟᱭ ᱠᱚᱜᱟᱱᱟ ᱵᱩᱜᱤ ᱵᱤᱨᱟᱹᱫ᱾ ᱢᱟᱥᱮ ᱵᱮᱨᱮᱫ ᱢᱮ, ᱵᱟᱹᱛᱤ ᱫᱚ ᱡᱮᱨᱮᱫ ᱢᱮ, ᱠᱟᱱᱛᱷᱟ ᱫᱚ ᱦᱚᱵᱚᱨ ᱢᱮ, ᱵᱟᱹᱵᱩ ᱞᱟᱝ ᱯᱟᱨᱚᱢᱮᱭᱟ ᱵᱩᱨᱩ ᱯᱟᱨᱚᱢ ᱫᱚ, ᱵᱟᱹᱵᱩ ᱞᱟᱝ ᱯᱟᱨᱚᱢᱮᱭᱟ ᱵᱩᱨᱩ ᱯᱟᱨᱚᱢ᱾ ᱚᱫᱮ ᱫᱩᱞᱩ ᱫᱩᱞᱩ ᱥᱮᱨᱢᱟ ᱥᱟᱹᱲᱤ ᱵᱤᱨᱤ ᱨᱤᱢᱤ ᱫᱚ, ᱚᱫᱮ ᱫᱟᱨᱟᱭ ᱠᱚᱠᱟᱲ ᱵᱩᱜᱤ ᱵᱤᱨᱟᱹᱫ ᱫᱚ, ᱚᱫᱮ ᱫᱟᱨᱟᱭ ᱠᱚᱠᱟᱲ ᱵᱩᱜᱤ ᱵᱤᱨᱟᱹᱫ᱾ ᱢᱟᱥᱮ ᱵᱮᱨᱮᱫ ᱢᱮ, ᱵᱟᱹᱛᱤ ᱫᱚ ᱡᱮᱨᱮᱫ ᱢᱮ, ᱫᱚ ᱦᱚᱵᱚᱨ ᱢᱮ ᱵᱟᱹᱵᱩ, ᱞᱟᱝ ᱯᱟᱨᱚᱢᱮᱭᱟ ᱵᱩᱨᱩ ᱯᱟᱨᱚᱢ ᱫᱚ, ᱵᱟᱹᱵᱩ ᱞᱟᱝ ᱯᱟᱨᱚᱢᱮᱭᱟ ᱵᱩᱨᱩ ᱯᱟᱨᱚᱢ᱾ ᱚᱛᱮ ᱥᱮᱨᱢᱟ ᱥᱟᱲᱮ ᱨᱤᱲᱤᱢ ᱨᱤᱲᱤᱢ ᱫᱚ, ᱚᱛᱮ ᱫᱟᱨᱟᱭ ᱠᱚᱠᱟ ᱵᱩᱜᱤ ᱵᱤᱨᱟᱹᱫ ᱫᱚ, ᱚᱛᱮ ᱫᱟᱨᱟᱭ ᱠᱚᱠᱟ ᱵᱩᱜᱤ ᱵᱤᱨᱟᱹᱫ᱾ ᱚᱛᱮ ᱫᱩᱨᱩ ᱫᱩᱨᱩ ᱥᱮᱨᱢᱟ ᱨᱤᱲᱤᱢ ᱨᱤᱲᱤᱢ ᱫᱚ, ᱚᱛᱮ ᱫᱟᱨᱟᱭ ᱠᱚᱠᱟ ᱵᱩᱜᱤ ᱵᱤᱨᱟᱹᱫ ᱫᱚ, ᱚᱛᱮ ᱫᱟᱨᱟᱭ ᱠᱚᱠᱟ ᱵᱩᱜᱤ ᱵᱤᱨᱟᱹᱫ᱾ ᱢᱟᱥᱮ ᱵᱮᱨᱮᱫ ᱢᱮ, ᱵᱟᱹᱛᱤ ᱫᱚ ᱡᱮᱨᱮᱫ ᱢᱮ, ᱠᱟᱸᱛᱟ᱾ ᱟᱫᱚ ᱯᱟᱨᱚᱢ ᱫᱚ ᱵᱟᱵᱩ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱫᱚᱝ ᱥᱮᱨᱮᱧ ᱮ ᱟᱸᱡᱚᱢᱟᱫ ᱵᱚᱱᱟ ᱢᱩᱪᱟᱹᱫ ᱨᱮ᱾ ᱛᱚ ᱟᱹᱰᱤ ᱥᱟᱨᱦᱟᱣ ᱜᱮ᱾ ᱫᱚᱝ ᱥᱮᱨᱮᱧ ᱫᱚ ᱟᱵᱚᱱᱟᱜ ᱢᱚᱱᱮ ᱡᱤᱣᱤ ᱠᱤᱱᱛᱩᱭ ᱤᱭᱟᱹᱭᱟ, ᱢᱟᱱᱮ ᱫᱚᱝ ᱥᱮᱨᱮᱧ ᱨᱮ ᱞᱟᱵᱟᱫᱷᱤᱭᱟᱹ ᱢᱤᱫᱴᱟᱝ ᱢᱚᱱᱮ ᱡᱤᱣᱤ ᱛᱟᱦᱮᱱᱟ, ᱨᱟᱹᱥᱠᱟᱹ ᱨᱮᱱᱟᱜ ᱟᱲᱟᱝ ᱛᱮ ᱚᱸᱰᱮ ᱟᱵᱚᱱᱮ ᱜᱚᱦᱚᱲ ᱥᱩᱨ ᱫᱟᱲᱮᱭᱟᱵᱚᱱᱟ᱾ ᱛᱚ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱨᱮᱵᱚᱱ ᱦᱮᱡ ᱥᱮᱴᱮᱨ ᱟᱠᱟᱱᱟ᱾ ᱛᱚᱵᱮ ᱚᱱᱟ ᱞᱟᱦᱟᱨᱮ ᱢᱤᱫᱴᱟᱝ ᱩᱪᱷᱟᱹᱱ ᱫᱚ ᱢᱮᱱᱟᱜᱼᱟ ᱢᱮᱱᱛᱮ ᱤᱧ ᱢᱚᱱᱮ ᱜᱮ, ᱢᱟᱱᱚᱛᱟᱱ ᱱᱚᱣᱟ ᱩᱪᱷᱟᱹᱱᱮ ᱞᱟᱹᱭ ᱛᱟᱵᱚᱱᱟ ᱦᱚᱯᱚᱱ ᱥᱟᱺᱦᱤᱡᱟᱜ, ᱛᱟᱨᱯᱚᱨᱮ ᱦᱟᱸᱜ ᱥᱟᱨᱦᱟᱣᱱᱟ ᱟᱠᱷᱲᱟ ᱨᱮᱱᱟᱜ ᱛᱮᱦᱮᱧ ᱡᱟᱦᱟᱸᱭ ᱟᱬᱛᱤ ᱟᱸᱡᱚᱢ ᱟᱵᱚᱱᱟ, ᱢᱟᱹᱭ ᱪᱤᱱᱢᱚᱭᱤ ᱢᱟᱨᱰᱤ, ᱩᱱᱤ ᱱᱚᱣᱟ ᱟᱠᱷᱲᱟ ᱥᱟᱨᱦᱟᱣᱱᱟᱭ ᱪᱟᱞ ᱟᱵᱚᱱᱟ᱾ ᱛᱚ ᱚᱱᱟ ᱞᱟᱦᱟᱨᱮ ᱜᱟᱯᱟ ᱨᱮᱱᱟᱜ ᱟᱠᱷᱲᱟ ᱨᱮᱱᱟᱜ ᱚᱠᱟ ᱠᱟᱹᱡ ᱦᱩᱲᱟᱹᱜ ᱦᱩᱭ ᱟᱠᱟᱱ ᱞᱮᱠᱟ ᱠᱟᱛᱷᱟ ᱞᱟᱹᱭᱚᱜ ᱛᱟᱦᱮᱸ ᱠᱟᱱᱟ, ᱚᱱᱟ ᱠᱟᱹᱡ ᱟᱵᱚᱱᱤᱡ ᱥᱩᱛᱨᱮᱛ ᱜᱚᱢᱠᱮ ᱞᱟᱹᱭ ᱟᱸᱡᱚᱢ ᱟᱵᱚᱱᱟ ᱤᱱᱟᱹ ᱯᱷᱟᱸᱠ ᱨᱮ᱾ ᱟᱫᱚ ᱚᱱᱟ ᱛᱟᱭᱱᱚᱢ ᱥᱟᱨᱦᱟᱣᱱᱟ ᱵᱚᱱ ᱟᱸᱡᱚᱢᱟ ᱱᱟᱜ ᱠᱷᱟᱱ᱾ ᱫᱤᱡᱚᱯᱚᱫᱚ ᱦᱟᱸᱥᱫᱟ ᱵᱟᱹᱵᱩ᱾ ᱪᱤᱱᱢᱚᱭᱤ ᱢᱟᱹᱭ ᱢᱮᱱᱟᱭᱟ ᱩᱱᱤ? ᱦᱮᱞᱳ᱾ ᱦᱮᱸ ᱫᱟ, ᱵᱟᱭ ᱧᱮᱞ ᱧᱟᱢᱚᱜ ᱠᱟᱱᱟ᱾ ᱟᱫᱚ ᱛᱟᱦᱞᱮ ᱟᱫᱚ ᱟᱡᱜᱮ ᱞᱟᱹᱭᱮᱫ ᱛᱟᱦᱮᱸ ᱠᱟᱱᱟ ᱢᱤᱫᱴᱟᱝ ᱦᱩᱲᱟᱹᱜ ᱦᱩᱭ ᱠᱟᱱᱟ ᱱᱟᱝ᱾ ᱱᱚᱣᱟ ᱩᱪᱷᱟᱹᱱ ᱫᱚ ᱱᱚᱝᱠᱟᱱ ᱠᱟᱱᱟ ᱡᱮ ᱜᱟᱯᱟ 25 ᱛᱟᱹᱨᱤᱠᱷ ᱚᱞ ᱜᱚᱫ ᱟᱠᱟᱱᱟ ᱱᱟᱝ, ᱢᱟᱱᱮ 25 ᱛᱟᱹᱨᱤᱠᱷ, 5 ᱛᱟᱹᱨᱤᱠᱷ ᱚᱞ ᱜᱚᱫ ᱟᱠᱟᱱᱟ ᱱᱟᱝ᱾ 5 ᱛᱟᱹᱨᱤᱠᱷ ᱫᱚ ᱵᱟᱝ, ᱯᱨᱳᱜᱨᱟᱢ ᱫᱚ 4 ᱛᱟᱹᱨᱤᱠᱷ ᱦᱩᱭᱩᱜᱼᱟ ᱱᱟᱝ, ᱜᱟᱯᱟ ᱫᱚ 4 ᱛᱟᱹᱨᱤᱠᱷ ᱠᱟᱱᱟ᱾ ᱛᱚ ᱚᱸᱰᱮ 5 ᱛᱟᱹᱨᱤᱠᱷ ᱚᱞ ᱟᱠᱟᱱᱟ, ᱚᱱᱟ ᱠᱟᱛᱷᱟ ᱫᱚ ᱟᱭᱟᱜ ᱵᱷᱩᱞ ᱟᱠᱟᱱ ᱠᱷᱟᱱ ᱚᱱᱟ ᱟᱡᱜᱮ ᱞᱟᱹᱭ ᱟᱸᱡᱚᱢ ᱠᱮᱵᱚᱱᱟ᱾ ᱛᱚ ᱜᱟᱯᱟ ᱫᱚ ᱟᱠᱷᱲᱟ ᱫᱚ ᱦᱩᱭᱩᱜᱼᱟ, ᱱᱚᱝᱠᱟᱱᱟᱜ ᱠᱟᱛᱷᱟ ᱟᱡ ᱮ ᱞᱟᱹᱭ ᱫᱚᱦᱚᱣᱟᱜ ᱵᱚᱱ ᱛᱟᱦᱮᱸᱫ ᱡᱮ ᱠᱤᱪᱷᱩ ᱵᱷᱩᱞ ᱟᱠᱟᱱᱟ᱾ ᱛᱚ ᱱᱚᱜᱼᱚ ᱱᱚᱣᱟ ᱡᱟᱭᱜᱟ ᱫᱚ ᱜᱟᱯᱟ ᱡᱟᱦᱟᱸᱭ ᱠᱚ ᱟᱠᱷᱲᱟ ᱨᱮᱵᱚᱱ ᱜᱟᱛᱮ ᱢᱮᱥᱟᱜ ᱠᱟᱱᱟ, ᱩᱱᱠᱩ ᱫᱚ ᱡᱮᱢᱚᱱ ᱚᱱᱟ ᱜᱟᱯᱟ ᱜᱮᱠᱚ ᱟᱵᱚᱱ ᱱᱚᱣᱟ ᱟᱠᱷᱲᱟ ᱨᱮᱠᱚ ᱥᱮᱞᱮᱫᱚᱜ ᱢᱟ᱾ ᱜᱟᱯᱟ ᱜᱮ ᱦᱩᱭᱩᱜᱼᱟ ᱫᱚᱥᱨᱟ ᱟᱠᱷᱲᱟ ᱫᱚ ᱦᱟᱸᱜ ᱠᱷᱟᱱ ᱜᱟᱯᱟ ᱛᱮᱱᱟᱜ᱾ ᱚᱱᱟ ᱫᱚ ᱥᱩᱪᱤᱛᱨᱟ ᱢᱟᱹᱭ ᱦᱚᱸ ᱱᱤᱛᱚᱜ ᱢᱮᱱᱟᱭᱟ ᱱᱟᱝ, ᱱᱩᱭ ᱦᱚᱸ ᱟᱸᱡᱚᱢᱟ, ᱟᱨ ᱡᱟᱦᱟᱸᱭ ᱠᱚ ᱱᱚᱰᱮ ᱮᱛᱚᱦᱚᱵ ᱠᱟᱛᱷᱟ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱠᱚᱦᱚᱸ ᱡᱷᱚᱛᱚ ᱦᱚᱲ ᱜᱮ ᱱᱚᱣᱟ ᱫᱚ 5 ᱛᱟᱹᱨᱤᱠᱷ ᱵᱷᱩᱞ ᱠᱟᱛᱮ ᱚᱞ ᱜᱚᱫ ᱟᱠᱟᱱᱟ ᱢᱮᱱᱛᱮ ᱟᱡ ᱥᱟᱞᱟᱜ ᱜᱟᱞᱢᱟᱨᱟᱣ ᱫᱚ ᱦᱩᱭ ᱞᱮᱱᱟ᱾ ᱛᱚ ᱟᱭᱟᱜ ᱢᱚᱪᱟ ᱠᱷᱚᱱ ᱟᱸᱡᱚᱢ ᱞᱮᱱᱠᱷᱟᱱ ᱟᱹᱰᱤ ᱱᱟᱯᱟᱭ ᱠᱚᱜᱼᱟ᱾ ᱢᱩᱪᱟᱹᱫ ᱨᱮ ᱱᱟᱦᱟᱜ ᱦᱮᱡ ᱥᱮᱴᱮᱨ ᱞᱮᱱᱠᱷᱟᱱ ᱩᱱ ᱥᱚᱢᱚᱭ ᱢᱟ ᱟᱡ ᱞᱟᱹᱭ ᱟᱵᱚᱱᱟ᱾ ᱮᱱᱛᱮ ᱨᱮᱦᱚᱸ ᱟᱫᱚ ᱱᱤᱛᱚᱜ ᱫᱚ ᱥᱟᱨᱦᱟᱣᱱᱟ ᱥᱮᱫ ᱵᱚᱱ ᱪᱟᱞᱟᱜ ᱠᱟᱱᱟ᱾ ᱱᱚᱜᱼᱚᱭ ᱡᱮ ᱱᱩᱱ ᱢᱟᱨᱟᱝ ᱟᱵᱚᱱᱟᱜ ᱢᱤᱫᱴᱟᱝ ᱟᱠᱷᱲᱟ ᱠᱟᱹᱢᱤ ᱦᱚᱨᱟ ᱦᱩᱭᱱᱟ, ᱛᱚ ᱱᱚᱣᱟ ᱨᱮ ᱥᱟᱨᱦᱟᱣᱱᱟ ᱪᱟᱞ ᱞᱟᱹᱜᱤᱫ ᱛᱮ ᱢᱟᱹᱭ ᱪᱤᱱᱢᱚᱭ ᱢᱟᱨᱰᱤ, ᱩᱱᱤ ᱥᱟᱨᱦᱟᱣᱱᱟ ᱪᱟᱞ ᱞᱟᱹᱜᱤᱫ ᱮ ᱦᱤᱡᱩᱜ ᱠᱟᱱ ᱛᱟᱵᱚᱱᱟ ᱮᱵᱚᱝ ᱩᱱᱤ ᱟᱵᱚᱱᱮ ᱥᱟᱨᱦᱟᱣᱱᱟᱭ ᱪᱟᱞ ᱟᱵᱚᱱᱟ᱾ ᱥᱟᱨᱦᱟᱣ ᱜᱮ ᱫᱟ᱾ ᱟᱹᱰᱤ ᱟᱹᱰᱤ ᱥᱟᱨᱦᱟᱣ ᱱᱚᱰᱮ ᱫᱟᱣ ᱧᱟᱢ ᱠᱷᱟᱹᱛᱤᱨ᱾ ᱟᱨ ᱱᱚᱰᱮ ᱡᱟᱦᱟᱸ ᱛᱤᱱᱟᱹᱜ ᱜᱮᱵᱚᱱ ᱦᱮᱡ ᱢᱮᱥᱟ ᱟᱠᱟᱱ, ᱯᱟᱹᱨᱥᱤ ᱥᱟᱶᱦᱮᱫ ᱫᱩᱞᱟᱹᱲᱤᱭᱟᱹ ᱟᱨ ᱟᱵᱚ ᱱᱚᱣᱟ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱛᱤᱱᱟᱹᱜ ᱜᱮᱵᱚᱱ ᱫᱤᱱᱟᱹᱢ ᱜᱮᱵᱚᱱ ᱜᱟᱛᱮ ᱢᱮᱥᱟ, ᱡᱚᱛᱚ ᱦᱚᱲ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱵᱚᱱ ᱠᱟᱱᱟ᱾ ᱟᱨ ᱱᱚᱝᱠᱟ ᱜᱮ ᱱᱚᱜᱼᱚᱭ ᱡᱮ ᱱᱚᱣᱟ ᱟᱠᱷᱲᱟ ᱠᱚ ᱵᱚᱱ ᱦᱮᱡ ᱢᱮᱥᱟᱜ ᱠᱟᱱᱟ, ᱜᱟᱛᱮ ᱢᱮᱥᱟᱜ ᱠᱟᱱ, ᱟᱨ ᱱᱚᱣᱟ ᱵᱚᱱ ᱥᱟᱹᱠᱷᱤ ᱥᱚᱵᱷᱟᱭᱮᱜᱼᱟ, ᱚᱱᱟ ᱠᱷᱟᱹᱛᱤᱨ ᱟᱞᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱮᱜᱼᱟ᱾ ᱛᱮᱦᱮᱧ ᱫᱚ 28 ᱟᱱᱟᱜ ᱟᱵᱚᱣᱟᱜ ᱵᱟᱨ ᱢᱟᱦᱟᱨᱤ ᱚᱱᱚᱬᱦᱮ ᱟᱠᱷᱲᱟ ᱨᱮᱱᱟᱜ ᱮᱛᱚᱦᱚᱵ ᱫᱤᱱ ᱠᱟᱱᱟ᱾ ᱯᱩᱭᱞᱩ ᱨᱮᱜᱮ ᱵᱚᱱ ᱟᱸᱡᱚᱢ ᱠᱮᱫᱟ ᱫᱤᱡᱚᱯᱚᱫᱚ ᱜᱚᱢᱠᱮᱭᱟᱜ ᱡᱟᱦᱟᱸ ᱵᱟᱨ ᱯᱚᱫ ᱠᱟᱛᱷᱟ, ᱟᱹᱰᱤ ᱱᱟᱯᱟᱭ ᱠᱟᱛᱷᱟ ᱛᱟᱞᱟᱛᱮ ᱟᱵᱚᱭ ᱞᱟᱹᱭ ᱟᱸᱡᱚᱢᱟᱫ ᱵᱚᱱᱟ, ᱞᱟᱹᱭ ᱵᱩᱡᱷᱟᱹᱣᱟᱫ ᱵᱚᱱᱟᱭ ᱛᱤᱱᱟᱹᱜ ᱞᱮᱠᱟᱱ ᱠᱟᱛᱷᱟ ᱠᱚ ᱱᱚᱰᱮ ᱜᱟᱞᱚᱪ ᱦᱩᱭᱱᱟ᱾ ᱟᱨ ᱫᱤᱱᱟᱹᱢ ᱜᱮ ᱩᱱᱤ ᱫᱚ ᱱᱚᱝᱠᱟ ᱱᱟᱯᱟᱭ ᱱᱟᱯᱟᱭ ᱠᱟᱛᱷᱟ ᱠᱚᱭ ᱞᱟᱹᱭᱟ ᱟᱨ ᱱᱟᱯᱟᱭ ᱱᱟᱯᱟᱭ ᱠᱟᱛᱷᱟ ᱠᱚ ᱞᱟᱹᱭ ᱛᱟᱞᱟᱛᱮ ᱟᱵᱚᱭ ᱩᱫᱽᱜᱟᱹᱣ ᱵᱚᱱᱟ᱾ ᱟᱨ ᱩᱱᱤ ᱫᱚ ᱫᱤᱱᱟᱹᱢ ᱜᱮ ᱛᱟᱦᱮᱱᱟᱭ ᱟᱨ ᱩᱱᱤᱭᱟᱜ ᱛᱟᱹᱨᱤ ᱨᱮᱜᱮ ᱟᱵᱚ ᱵᱚᱱ ᱛᱟᱦᱮᱱ ᱠᱟᱱᱟ᱾ ᱟᱨ ᱟᱹᱰᱤᱜᱟᱱ ᱱᱚᱣᱟ ᱡᱟᱦᱟᱸ ᱴᱮᱠᱱᱤᱠᱟᱞ ᱵᱤᱥᱚᱭ ᱠᱚ ᱟᱡ ᱜᱮ ᱵᱟᱰᱟᱭᱟᱭ᱾ ᱟᱫᱚ ᱩᱱᱤ ᱦᱚᱸ ᱟᱹᱰᱤ ᱟᱹᱰᱤ ᱥᱟᱨᱦᱟᱣ, ᱱᱚᱝᱠᱟ ᱜᱮ ᱫᱤᱱᱟᱹᱢ ᱜᱮ ᱱᱚᱣᱟ ᱟᱠᱷᱲᱟ ᱨᱮ ᱛᱟᱦᱮᱱ ᱢᱟᱭ ᱢᱮᱱᱛᱮ ᱡᱚᱛᱚ ᱦᱚᱲᱟᱜ ᱜᱮ ᱟᱨᱫᱟᱥ ᱛᱟᱦᱮᱸᱭᱮᱱᱟ᱾ ᱚᱱᱟ ᱛᱟᱭᱚᱢ ᱛᱮᱦᱮᱧ ᱡᱟᱦᱟᱸᱭ ᱟᱠᱷᱲᱟ ᱨᱤᱱᱤᱡ ᱯᱟᱨᱥᱮᱛ ᱟᱨ ᱵᱟᱝ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱦᱚᱸ ᱯᱟᱨᱥᱮᱛ ᱜᱚᱢᱠᱮ ᱠᱟᱱᱟᱭ, ᱥᱟᱹᱨᱤ ᱫᱷᱚᱨᱚᱢ ᱫᱟ᱾ ᱛᱮᱦᱮᱧ ᱟᱡᱟᱜ ᱢᱚᱪᱟ ᱠᱷᱚᱱ ᱟᱹᱰᱤ ᱱᱟᱯᱟᱭ ᱱᱟᱯᱟᱭ ᱠᱟᱛᱷᱟ ᱠᱚᱵᱚᱱ ᱟᱸᱡᱚᱢ ᱠᱮᱜᱼᱟ᱾ ᱥᱟᱹᱨᱤᱜᱮ, ᱛᱮᱦᱮᱧ ᱱᱚᱜᱼᱚᱭ ᱡᱮ ᱱᱩᱱ ᱢᱟᱨᱟᱝ ᱟᱠᱷᱲᱟ ᱵᱚᱱ ᱪᱟᱹᱞᱩ ᱠᱮᱜᱼᱟ, ᱱᱚᱣᱟ ᱪᱟᱪᱟᱞᱟᱣ ᱨᱮᱱᱟᱜ ᱡᱟᱦᱟᱸ ᱫᱟᱲᱮ ᱫᱟᱫᱟ ᱴᱷᱮᱱ ᱢᱮᱱᱟᱜᱼᱟ, ᱚᱱᱟ ᱫᱚ ᱟᱹᱰᱤ ᱱᱟᱯᱟᱭ᱾ ᱟᱨ ᱚᱱᱟ ᱠᱷᱟᱹᱛᱤᱨ ᱜᱮ ᱩᱱᱤᱭᱟᱜ ᱠᱟᱛᱷᱟ ᱛᱟᱞᱟᱛᱮ ᱟᱵᱚ ᱵᱚᱱ ᱛᱚᱞ ᱟᱠᱟᱱᱟ ᱟᱨ ᱛᱤᱱᱟᱹᱜ ᱪᱮᱦᱨᱟ ᱱᱟᱯᱟᱭ ᱟᱠᱷᱲᱟᱭ ᱪᱟᱹᱞᱩ ᱠᱮᱫ ᱛᱟᱵᱚᱱᱟ᱾ ᱟᱨ ᱱᱤᱛᱚᱜ ᱫᱷᱟᱹᱵᱤᱡ ᱛᱮ ᱱᱟᱯᱟᱭ ᱨᱮᱜᱮ ᱪᱟᱞᱟᱣ ᱤᱫᱤᱭᱮᱫᱼᱟᱭ ᱟᱨ ᱟᱡᱟᱜ ᱛᱟᱹᱨᱤ ᱨᱮᱦᱚᱸ ᱟᱵᱚᱣᱟᱜ ᱟᱠᱷᱲᱟ ᱥᱟᱹᱨᱤᱜᱮ ᱟᱹᱰᱤ ᱥᱚᱨᱮᱥ ᱪᱟᱞᱟᱣ ᱤᱫᱤᱭᱮᱱᱟ᱾ ᱚᱱᱟ ᱠᱷᱟᱹᱛᱤᱨ ᱫᱟᱫᱟ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱱᱤᱨᱟᱹᱭ ᱱᱤᱯᱷᱚᱴ ᱛᱟᱦᱮᱸ ᱠᱟᱛᱮ ᱱᱚᱣᱟ ᱟᱠᱷᱲᱟ ᱨᱮᱢ ᱛᱟᱦᱮᱱᱟ ᱢᱮᱱᱛᱮ ᱪᱟᱸᱫᱚ ᱵᱚᱸᱜᱟ ᱴᱷᱮᱱ ᱦᱚᱸ ᱟᱨᱫᱟᱥ ᱛᱟᱦᱮᱸᱭᱮᱱᱟ᱾ ᱟᱨ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱱ ᱢᱟ᱾ ᱚᱱᱠᱟᱜᱮ ᱮᱛᱚᱦᱚᱵ ᱨᱮᱜᱮ ᱵᱚᱱ ᱟᱸᱡᱚᱢ ᱠᱮᱜᱼᱟ ᱢᱟᱱᱥᱤᱝ ᱥᱚᱨᱮᱱ ᱫᱟᱫᱟ ᱦᱟᱜ ᱥᱮᱨᱮᱧ ᱨᱟᱹᱲ ᱛᱟᱞᱟᱛᱮ ᱟᱠᱷᱲᱟ ᱵᱚᱱ ᱩᱰᱷᱟᱹᱣ ᱠᱮᱫᱟ᱾ ᱟᱨ ᱥᱟᱱᱛᱟᱲ ᱥᱟᱶᱛᱟ ᱨᱮᱱᱟᱜ ᱵᱷᱤᱴᱟᱹᱢᱟᱹᱴᱤ, ᱥᱚᱢᱟᱡᱽ, ᱫᱷᱚᱨᱚᱢ ᱪᱮᱛᱟᱱ ᱛᱮ ᱵᱟᱧᱪᱟᱣ ᱛᱟᱦᱮᱸ ᱨᱮᱱᱟᱜ ᱚᱱᱟ ᱜᱟᱜ ᱜᱟᱵᱟᱱ ᱥᱮᱨᱮᱧ ᱞᱤᱴᱷᱩᱨ ᱟᱲᱟᱝ ᱛᱮᱵᱚᱱ ᱟᱸᱡᱚᱢ ᱠᱮᱫᱟ᱾ ᱥᱟᱹᱨᱤᱜᱮ ᱟᱹᱰᱤ ᱱᱟᱯᱟᱭ ᱦᱩᱭ ᱠᱟᱱᱟ ᱥᱮᱨᱮᱧ᱾ ᱟᱨ ᱱᱚᱝᱠᱟ ᱜᱮ ᱫᱟᱫᱟ ᱟᱨᱦᱚᱸ ᱟᱵᱚᱣᱟᱜ ᱟᱠᱷᱲᱟ ᱨᱮ ᱫᱤᱱᱟᱹᱢᱮᱢ ᱦᱮᱡ ᱥᱮᱴᱮᱨᱚᱜᱼᱟ ᱟᱨ ᱱᱚᱝᱠᱟ ᱜᱮ ᱱᱟᱯᱟᱭ ᱱᱟᱯᱟᱭ ᱥᱮᱨᱮᱧ ᱠᱚᱢ ᱟᱹᱲᱛᱤᱭᱟᱵᱚᱱᱟ ᱢᱮᱱᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨᱫᱟᱥ ᱛᱟᱦᱮᱸᱭᱮᱱᱟ᱾ ᱚᱱᱠᱟᱜᱮ ᱢᱟᱱᱚᱛᱟᱱ ᱥᱩᱵᱳᱫᱷ ᱢᱟᱱᱰᱤ, ᱨᱟᱦᱞᱟ ᱨᱤᱢᱤᱞ, ᱟᱹᱰᱤ ᱱᱟᱯᱟᱭ ᱚᱱᱚᱬᱦᱮ, ᱥᱮᱨᱢᱟ ᱨᱮᱱᱟᱜ ᱪᱤᱛᱟᱹᱨ, ᱫᱩᱞᱟᱹᱲ ᱜᱟᱵᱟᱱ ᱨᱟᱥᱟᱛᱮ ᱨᱚᱥᱟᱲ ᱟᱠᱟᱱ, ᱤᱠᱷᱟᱹᱱ ᱟᱡᱟᱜ ᱫᱩᱞᱟᱹᱲ ᱵᱟᱝᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱨᱮᱱᱟᱜ ᱢᱚᱱᱮ ᱨᱮᱱᱟᱜ ᱠᱟᱛᱷᱟ, ᱢᱚᱱᱮ ᱨᱮᱱᱟᱜ ᱵᱮᱛᱷᱟ ᱜᱟᱵᱟᱱ ᱠᱟᱛᱮ ᱱᱚᱰᱮ ᱟᱹᱲᱛᱤᱭᱟᱫ ᱵᱚᱱᱟᱭ᱾ ᱟᱹᱰᱤ ᱥᱚᱨᱮᱥ ᱦᱩᱭ ᱠᱟᱱᱟ, ᱟᱹᱰᱤ ᱱᱟᱯᱟᱭ᱾ ᱟᱨ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱟᱱᱛᱮ ᱜᱮ ᱱᱚᱰᱮ ᱦᱮᱡ ᱥᱮᱴᱮᱨᱚᱜ ᱨᱮᱱᱟᱜ ᱦᱚᱸ ᱟᱞᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱞᱮ ᱟᱨᱫᱟᱥ ᱞᱮ ᱫᱚᱦᱚᱭᱮᱜᱼᱟ, ᱱᱮᱦᱚᱨ ᱞᱮ ᱫᱚᱦᱚᱭᱮᱜᱼᱟ᱾ ᱟᱹᱰᱤ ᱱᱟᱯᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱞᱮ ᱪᱟᱞ ᱮᱫᱟ᱾ ᱚᱱᱠᱟᱜᱮ ᱢᱟᱱᱚᱛᱟᱱ ᱠᱷᱮᱞᱟᱨᱟᱢ ᱢᱩᱨᱢᱩ, 1 ᱠᱷᱚᱱ 10᱾ ᱟᱹᱰᱤ ᱱᱟᱯᱟᱭ ᱠᱷᱮᱞ ᱠᱷᱮᱞ ᱛᱟᱞᱟᱛᱮ ᱜᱤᱫᱽᱨᱟᱹ ᱵᱟᱹᱣᱞᱤ ᱞᱮᱠᱟᱱᱟᱜ ᱚᱱᱚᱬᱦᱮ ᱟᱹᱲᱛᱤ ᱠᱮᱫᱟᱭ ᱟᱨ ᱚᱱᱟ ᱟᱵᱚᱛᱮ ᱞᱮᱠᱷᱟ ᱪᱮᱫ ᱞᱮᱠᱟ ᱜᱟᱵᱟᱱ, ᱚᱱᱟ ᱩᱭᱦᱟᱹᱨ ᱠᱟᱛᱮ ᱞᱟᱹᱭ ᱥᱚᱫᱚᱨ ᱠᱮᱫᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱚᱝᱠᱟ ᱜᱮ ᱜᱤᱫᱽᱨᱟᱹ ᱵᱟᱹᱣᱞᱤ ᱠᱚᱫᱚ ᱦᱩᱭᱩᱜ ᱫᱚᱨᱠᱟᱨ ᱠᱟᱱᱟ᱾ ᱟᱨ ᱛᱟᱞᱟᱨᱮ ᱛᱟᱞᱟᱨᱮ ᱱᱟᱯᱟᱭ ᱱᱟᱯᱟᱭ ᱱᱚᱝᱠᱟ ᱜᱤᱫᱽᱨᱟᱹ ᱵᱟᱹᱣᱞᱤ ᱠᱚᱵᱚᱱ ᱟᱹᱜᱩᱭᱟ᱾ ᱟᱨ ᱟᱵᱚᱨᱮᱱ ᱜᱤᱫᱽᱨᱟᱹ ᱠᱚᱦᱚᱸ ᱱᱚᱰᱮ ᱠᱚ ᱟᱸᱡᱚᱢ ᱥᱟᱸᱜᱮᱭᱟ ᱢᱮᱱᱛᱮ ᱡᱚᱛᱚ ᱦᱚᱲᱟᱜ ᱟᱥᱟ ᱛᱟᱦᱮᱸᱭᱮᱱᱟ᱾ ᱦᱟᱯᱮᱱ ᱫᱤᱱ ᱨᱮᱱ ᱟᱵᱚᱨᱮᱱ ᱡᱟᱦᱟᱸᱭ ᱜᱟᱬᱟ, ᱩᱱᱠᱩᱣᱟᱜ ᱫᱤᱥᱟᱹ ᱠᱟᱛᱮ, ᱩᱱᱠᱩ ᱠᱚ ᱫᱤᱥᱟᱹ ᱠᱟᱛᱮ ᱦᱚᱸ ᱱᱚᱝᱠᱟ ᱵᱚᱱ ᱚᱞᱟ᱾ ᱚᱱᱟ ᱠᱷᱟᱹᱛᱤᱨ ᱱᱚᱜᱼᱚᱭ ᱡᱮ ᱚᱞ ᱠᱚᱵᱚᱱ ᱥᱚᱫᱚᱨ ᱫᱟᱲᱮᱭᱟᱜ ᱠᱟᱱᱟ, ᱚᱱᱟ ᱠᱷᱟᱹᱛᱤᱨ ᱠᱷᱮᱞᱟᱨᱟᱢ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱥᱚᱫᱚᱨᱮᱢ ᱛᱟᱦᱮᱱᱟ ᱢᱮᱱᱛᱮ ᱟᱞᱮᱭᱟᱜ ᱟᱸᱥ ᱟᱨ ᱟᱨᱫᱟᱥ ᱦᱚᱸ ᱛᱟᱦᱮᱸᱭᱮᱱᱟ᱾ ᱢᱟᱱᱚᱛᱟᱱ ᱚᱛᱩᱞ ᱦᱟᱸᱥᱫᱟ, ᱩᱱᱤᱭᱟᱜ ᱡᱟᱦᱟᱸ ᱚᱱᱚᱬᱦᱮ ᱵᱷᱚᱜᱽᱱᱟᱰᱤ ᱱᱤᱛ ᱦᱚᱸ ᱢᱮᱱᱟᱜ ᱥᱮᱫᱟᱭ ᱞᱮᱠᱟᱜᱮ᱾ ᱟᱹᱰᱤ ᱱᱟᱯᱟᱭ ᱚᱱᱚᱬᱦᱮ ᱫᱟᱫᱟ᱾ ᱱᱚᱣᱟ ᱫᱚ ᱥᱟᱹᱨᱤᱜᱮ ᱥᱟᱸᱜᱷᱟᱨ ᱥᱟᱶᱦᱮᱫ ᱞᱮᱠᱟᱜᱮ ᱮᱛᱚᱦᱚᱵ ᱠᱮᱫᱟᱭ᱾ ᱵᱷᱚᱜᱽᱱᱟᱰᱤ ᱨᱮᱱᱟᱜ ᱧᱮᱞ ᱠᱟᱛᱷᱟ ᱟᱹᱰᱤ ᱥᱟᱹᱨᱤ ᱪᱤᱛᱟᱹᱨ ᱞᱮᱠᱟᱜᱮ ᱡᱷᱟᱞᱠᱟᱣ ᱨᱟᱠᱟᱵ ᱜᱚᱫ ᱮᱱᱟ ᱟᱵᱚᱣᱟᱜ ᱢᱚᱱᱮᱨᱮ᱾ ᱧᱮᱞ ᱧᱟᱢ ᱚᱪᱚ ᱜᱚᱫ ᱠᱮᱫ ᱵᱚᱱᱟᱭ ᱟᱡᱟᱜ ᱢᱮᱫ ᱨᱮᱱᱟᱜ ᱵᱷᱚᱜᱽᱱᱟᱰᱤ ᱪᱤᱛᱟᱹᱨ᱾ ᱟᱹᱰᱤ ᱱᱟᱯᱟᱭ, ᱟᱹᱰᱤ ᱥᱚᱨᱮᱥ ᱪᱤᱛᱟᱹᱨ ᱦᱩᱭ ᱠᱟᱱᱟ᱾ ᱫᱟᱫᱟ, ᱥᱟᱹᱨᱤᱜᱮ ᱱᱚᱝᱠᱟᱱᱟᱜ ᱚᱱᱚᱬᱦᱮ ᱠᱚᱦᱚᱸ ᱫᱚᱨᱠᱟᱨ ᱠᱟᱱ ᱜᱮᱭᱟ᱾ ᱟᱢᱟᱜ ᱢᱮᱫ ᱨᱮᱱᱟᱜ ᱡᱟᱦᱟᱸ ᱵᱷᱚᱜᱽᱱᱟᱰᱤ, ᱚᱱᱟ ᱱᱚᱰᱮᱢ ᱞᱟᱹᱭ ᱥᱚᱫᱚᱨ ᱠᱮᱜᱼᱟ᱾ ᱟᱨ ᱥᱟᱹᱨᱤᱜᱮ ᱚᱱᱟ ᱞᱮ ᱧᱮᱞ ᱧᱟᱢ ᱜᱚᱫ ᱠᱮᱫ ᱞᱮᱠᱟ ᱞᱮ ᱵᱩᱡᱷᱟᱹᱣ ᱠᱮᱜᱼᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ ᱫᱟᱫᱟ᱾ ᱟᱨ ᱱᱚᱝᱠᱟ ᱜᱮ ᱱᱚᱰᱮ ᱫᱤᱱᱟᱹᱢ ᱜᱮᱢ ᱛᱟᱦᱮᱱᱟ ᱢᱮᱱᱛᱮ ᱟᱞᱮᱭᱟᱜ ᱟᱸᱥ ᱟᱨ ᱟᱨᱫᱟᱥ ᱛᱟᱦᱮᱸᱭᱮᱱᱟ᱾ ᱚᱱᱟ ᱛᱟᱭᱚᱢ ᱫᱚᱦᱲᱟ ᱛᱮ ᱢᱟᱱᱥᱤᱝ ᱥᱚᱨᱮᱱ ᱫᱟᱫᱟ ᱦᱟᱜ ᱡᱟᱦᱟᱸ ᱢᱚᱪᱟ ᱠᱷᱚᱱ ᱥᱮᱨᱮᱧ ᱥᱟᱨᱥᱟᱣ ᱞᱮᱱᱟ, ᱫᱚᱝ ᱥᱮᱨᱮᱧ ᱛᱟᱞᱟᱛᱮ ᱢᱤᱫ ᱥᱤᱠᱷᱱᱟᱹᱛ ᱥᱟᱶᱛᱟ ᱛᱟᱞᱟᱨᱮ ᱟᱹᱲᱛᱤᱭᱟᱫ ᱵᱚᱱᱟᱭ᱾ ᱚᱱᱟ ᱫᱚ ᱚᱱᱟ ᱵᱟᱦᱟ ᱦᱚᱧᱦᱟᱨ ᱪᱷᱩᱛ ᱯᱷᱮᱲᱟᱣ ᱠᱟᱛᱷᱟ ᱱᱚᱰᱮ ᱞᱟᱹᱭ ᱠᱮᱜᱼᱟᱭ᱾ ᱥᱟᱹᱨᱤᱜᱮ ᱥᱮᱨᱮᱧ ᱥᱮᱨᱮᱧ ᱛᱟᱞᱟᱛᱮ ᱱᱚᱜᱼᱚᱭ ᱡᱮ ᱢᱤᱫᱴᱟᱝ ᱥᱤᱠᱷᱱᱟᱹᱛ ᱠᱚ ᱜᱟᱵᱟᱱ ᱟᱠᱟᱱ ᱛᱟᱵᱚᱱᱟ ᱟᱵᱚᱣᱟᱜ ᱥᱟᱶᱛᱟ ᱨᱮ ᱫᱚᱝ ᱥᱮᱨᱮᱧ ᱛᱟᱞᱟᱛᱮ, ᱟᱹᱰᱤ ᱞᱮᱠᱟᱱᱟᱜ ᱠᱟᱛᱷᱟ ᱠᱚ ᱱᱚᱰᱮ ᱵᱚᱱ ᱞᱟᱹᱭ ᱥᱚᱫᱚᱨ ᱫᱟᱲᱮᱭᱟᱜ ᱠᱟᱱᱟ, ᱟᱸᱡᱚᱢᱮᱜᱼᱟ ᱵᱚᱱ ᱟᱨ ᱵᱚᱱ ᱨᱤᱠᱟᱹᱭᱮᱜᱼᱟ ᱚᱱᱟ ᱠᱚ᱾ ᱚᱱᱟ ᱦᱚᱸ ᱢᱤᱫᱴᱟᱝ ᱥᱤᱠᱷᱱᱟᱹᱛ ᱠᱟᱱ ᱜᱮᱭᱟ᱾ ᱟᱫᱚ ᱚᱱᱟ ᱠᱷᱟᱹᱛᱤᱨ ᱦᱚᱸ ᱫᱟᱫᱟ ᱢᱟᱱᱥᱤᱝ ᱥᱚᱨᱮᱱ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱵᱚᱣᱟᱜ ᱱᱚᱣᱟ ᱡᱟᱦᱟᱸ ᱚᱱᱚᱬᱦᱮ ᱯᱟᱲᱦᱟᱣ ᱟᱠᱷᱲᱟ ᱢᱮᱱᱟᱜᱼᱟ, ᱩᱱᱤ ᱫᱚ ᱫᱤᱱᱟᱹᱢ ᱜᱮ ᱥᱚᱫᱚᱨ ᱨᱮ ᱛᱟᱦᱮᱱᱟᱭ᱾ ᱟᱨ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱹᱰᱤ ᱱᱟᱯᱟᱭ ᱱᱟᱯᱟᱭ ᱥᱮᱨᱮᱧ ᱠᱚᱭ ᱟᱹᱲᱛᱤᱭᱟᱵᱚᱱᱟ ᱟᱨ ᱫᱤᱱᱟᱹᱢ ᱜᱮ ᱟᱹᱲᱛᱤᱭᱟᱵᱚᱱ ᱢᱟᱭ ᱢᱮᱱᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨ ᱫᱤᱱᱟᱹᱢ ᱜᱮ ᱫᱮᱞᱟ ᱟᱠᱟᱭ ᱛᱟᱦᱮᱱᱟ᱾ ᱚᱱᱠᱟᱜᱮ ᱢᱟᱱᱚᱛᱤᱭᱟᱹ ᱥᱟᱨᱚᱫᱟ ᱢᱩᱨᱢᱩ ᱫᱟᱹᱭ ᱡᱟᱦᱟᱸ ᱞᱤᱠᱷᱚᱱ ᱚᱱᱚᱬᱦᱮ ᱟᱵᱚᱭ ᱞᱟᱹᱭ ᱥᱚᱫᱚᱨᱟᱫ ᱵᱚᱱᱟ, ᱥᱟᱹᱨᱤᱜᱮ ᱥᱟᱹᱨᱤᱛᱮ ᱡᱤᱭᱚᱱ ᱨᱮᱱᱟᱜ ᱞᱤᱠᱷᱚᱱ, ᱚᱞᱚᱝ ᱞᱤᱠᱷᱚᱱ, ᱢᱚᱞᱚᱝ ᱞᱤᱠᱷᱚᱱ, ᱚᱱᱚᱬᱦᱮ ᱛᱟᱞᱟᱛᱮ ᱞᱤᱠᱷᱚᱱᱮ ᱠᱩᱞᱤ ᱠᱟᱱᱟ ᱟᱡᱟᱜ ᱞᱤᱠᱷᱚᱱ ᱨᱮᱱᱟᱜ ᱠᱟᱹᱦᱱᱤ, ᱟᱡᱟᱜ ᱵᱟᱠᱷᱨᱟ ᱡᱩᱲᱩ ᱥᱟᱦᱟᱣ ᱫᱟᱲᱮ ᱨᱮᱱᱟᱜ ᱪᱤᱛᱟᱹᱨ ᱱᱚᱰᱮ ᱡᱷᱟᱞᱠᱟᱣ ᱨᱟᱠᱟᱵ ᱟᱠᱟᱫ ᱟᱭ᱾ ᱟᱹᱰᱤ ᱪᱮᱦᱨᱟ ᱜᱟᱵᱟᱱ᱾ ᱟᱨ ᱡᱟᱣᱜᱮ ᱫᱤᱱᱟᱹᱢ ᱜᱮ ᱥᱟᱨᱚᱫᱟ ᱢᱩᱨᱢᱩ ᱫᱟᱹᱭ ᱫᱚ ᱟᱹᱰᱤ ᱱᱟᱯᱟᱭ ᱱᱟᱯᱟᱭ ᱚᱱᱚᱬᱦᱮ ᱠᱚᱭ ᱜᱟᱵᱟᱱ ᱟᱹᱜᱩ ᱟᱠᱟᱫᱼᱟ ᱟᱨ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱛᱟᱞᱟᱨᱮ ᱞᱟᱹᱭ ᱟᱸᱡᱚᱢ ᱟᱠᱟᱣᱟᱫ ᱵᱚᱱᱟᱭ᱾ ᱚᱱᱟ ᱠᱷᱟᱹᱛᱤᱨ ᱥᱟᱨᱚᱫᱟ ᱢᱩᱨᱢᱩ ᱫᱟᱹᱭ ᱟᱹᱰᱤ ᱟᱹᱰᱤ ᱥᱟᱨᱦᱟᱣ᱾ ᱱᱚᱝᱠᱟ ᱜᱮ ᱱᱚᱣᱟ ᱟᱠᱷᱲᱟ ᱟᱯᱮ ᱠᱚ ᱞᱟᱹᱜᱤᱫ ᱛᱮ ᱠᱤᱥᱟᱹᱬ ᱜᱮ ᱟᱹᱭᱠᱟᱹᱣᱟᱭ ᱟᱨ ᱱᱟᱯᱟᱭ ᱱᱟᱯᱟᱭ ᱚᱱᱚᱬᱦᱮ ᱠᱚ ᱟᱸᱡᱚᱢ ᱨᱮᱱᱟᱜ ᱟᱞᱮᱭᱟᱜ ᱦᱚᱸ ᱫᱟᱣ ᱦᱩᱭᱩᱜ ᱠᱟᱱᱟ᱾ ᱥᱟᱶᱛᱮ ᱟᱹᱰᱤ ᱦᱚᱲᱟᱜ ᱜᱮ ᱱᱚᱝᱠᱟ ᱜᱮ ᱫᱟᱣ ᱦᱚᱸ ᱦᱩᱭᱩᱜ ᱠᱟᱱᱟ ᱟᱸᱡᱚᱢ᱾ ᱟᱨ ᱱᱚᱜᱼᱚᱭ ᱡᱮ ᱱᱚᱣᱟ ᱚᱱᱚᱬᱦᱮ ᱯᱟᱲᱦᱟᱣ ᱟᱠᱷᱲᱟ ᱚᱠᱟ ᱩᱛᱛᱚᱨ ᱵᱚᱝᱜᱚ, ᱚᱠᱟ ᱳᱰᱤᱥᱟ, ᱚᱠᱟ ᱡᱷᱟᱲᱠᱷᱚᱸᱰ, ᱱᱚᱣᱟ ᱫᱚ ᱟᱫᱚ ᱢᱤᱫᱴᱷᱮᱱ ᱨᱮᱱᱟᱜ ᱥᱩᱫᱷᱩ ᱡᱷᱟᱲᱜᱨᱟᱢ ᱥᱩᱢᱩᱝ ᱨᱮᱫᱚ ᱵᱟᱝᱟ, ᱜᱚᱴᱟ ᱪᱷᱟᱨᱟᱣ ᱟᱠᱟᱱᱟ᱾ ᱟᱨ ᱱᱚᱰᱮ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱦᱟᱸᱰᱮ ᱱᱟᱰᱮ ᱠᱷᱚᱱ ᱦᱮᱡ ᱥᱮᱴᱮᱨ ᱟᱠᱟᱱ ᱟᱵᱚᱨᱤᱱ ᱢᱟᱱᱚᱛᱟᱱ ᱢᱟᱱᱚᱛᱤᱭᱟᱹ ᱠᱚ ᱠᱚ ᱦᱮᱡ ᱥᱮᱴᱮᱨᱚᱜ ᱠᱟᱱᱟ ᱟᱨ ᱟᱵᱚᱣᱟᱜ ᱡᱷᱟᱲᱜᱨᱟᱢ ᱚᱱᱚᱬᱦᱮ ᱟᱠᱷᱲᱟ ᱠᱚ ᱥᱟᱹᱠᱷᱤ ᱥᱚᱵᱷᱟᱭᱮᱫᱼᱟ᱾ ᱚᱱᱠᱟᱜᱮ ᱰᱚᱠᱴᱚᱨ ᱥᱚᱨᱮᱱ ᱟᱞᱟᱭ ᱚᱱᱚᱬᱦᱮ, ᱯᱩᱭᱞᱩ ᱫᱚ ᱱᱮᱴ ᱯᱨᱚᱵᱞᱮᱢ ᱠᱷᱟᱹᱛᱤᱨ ᱛᱮ ᱩᱱᱟᱹᱜ ᱱᱟᱯᱟᱭ ᱚᱞ ᱫᱚ ᱵᱟᱝ ᱟᱸᱡᱚᱢ ᱞᱮᱱ ᱛᱟᱦᱮᱸᱫ᱾ ᱛᱚᱵᱮ ᱫᱚᱥᱟᱨ ᱫᱷᱟᱣ ᱡᱟᱦᱟᱸ ᱟᱵᱚ ᱫᱟᱣ ᱵᱚᱱ ᱮᱢᱟᱫᱮᱭᱟ, ᱚᱸᱰᱮ ᱟᱹᱰᱤ ᱱᱟᱯᱟᱭ ᱞᱟᱹᱭ ᱥᱚᱫᱚᱨ ᱠᱮᱜᱼᱟ, ᱟᱹᱰᱤ ᱱᱟᱯᱟᱭ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱛᱤᱱᱟᱹᱜ ᱞᱮᱠᱟᱱᱟᱜ ᱟᱞᱟᱭ ᱱᱚᱰᱮ ᱜᱟᱵᱟᱱ ᱠᱟᱛᱮ ᱞᱟᱹᱭᱟᱫ ᱵᱚᱱᱟᱭ᱾ ᱥᱟᱹᱨᱤ ᱜᱮᱛᱚ, ᱩᱱᱟᱹᱜ ᱪᱮᱦᱨᱟ ᱱᱚᱜᱼᱚᱭ ᱡᱮ ᱵᱚᱱ ᱜᱟᱵᱟᱱᱮᱜᱼᱟ ᱟᱨ ᱚᱱᱟ ᱜᱟᱵᱟᱱ ᱟᱹᱰᱤ ᱫᱤᱱ ᱡᱟᱦᱟᱸ ᱞᱮᱠᱟ ᱱᱚᱣᱟ ᱟᱸᱡᱚᱢ ᱨᱮᱱᱟᱜ ᱟᱨ ᱵᱟᱝ ᱞᱟᱹᱭ ᱨᱮᱱᱟᱜ ᱴᱷᱟᱶ ᱵᱟᱝ ᱛᱟᱦᱮᱸ ᱠᱟᱱᱟ᱾ ᱱᱚᱜᱼᱚᱭ ᱱᱚᱣᱟ ᱡᱟᱦᱟᱸ ᱢᱮᱞᱟᱝ ᱛᱤᱠᱤ ᱛᱟᱵᱚᱱ ᱵᱚᱱ ᱵᱮᱱᱟᱣ ᱠᱟᱣᱱᱟ, ᱟᱫᱚ ᱱᱚᱰᱮ ᱵᱚᱱ ᱞᱟᱹᱭ ᱥᱚᱫᱚᱨ ᱫᱟᱲᱮᱭᱟᱜ ᱠᱟᱱᱟ᱾ ᱟᱨ ᱟᱵᱚᱣᱟᱜ ᱡᱟᱦᱟᱸ ᱢᱚᱱᱮ ᱨᱮᱱᱟᱜ ᱠᱟᱛᱷᱟ, ᱟᱵᱚᱣᱟᱜ ᱨᱟᱹᱥᱠᱟᱹ, ᱫᱩᱠ, ᱡᱚᱛᱚ ᱞᱮᱠᱟᱱᱟᱜ ᱪᱚᱢᱠᱚᱨᱚᱡ, ᱜᱤᱫᱽᱨᱟᱹ ᱵᱟᱹᱣᱞᱤ ᱱᱚᱰᱮ ᱵᱚᱱ ᱞᱟᱹᱭ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ, ᱢᱟᱱᱮ ᱟᱵᱚ ᱱᱤᱡᱮ ᱦᱚᱸᱵᱚᱱ ᱥᱟᱨᱦᱟᱣᱟ ᱡᱮ ᱱᱚᱝᱠᱟᱱᱟᱜ ᱢᱤᱫᱴᱟᱝ ᱟᱠᱷᱲᱟ ᱵᱚᱱ ᱧᱟᱢᱮᱜᱼᱟ ᱟᱨ ᱵᱚᱱ ᱟᱵᱚᱣᱟᱜ ᱠᱟᱛᱷᱟ ᱠᱚᱵᱚᱱ ᱜᱟᱞᱚᱪ ᱫᱟᱲᱮᱭᱟᱜ ᱠᱟᱱᱟ᱾ ᱥᱟᱨᱦᱟᱣ ᱜᱮ, ᱰᱚᱠᱴᱚᱨ ᱥᱚᱨᱮᱱ ᱵᱟᱹᱵᱩ, ᱟᱹᱰᱤ ᱱᱟᱯᱟᱭ ᱚᱱᱚᱬᱦᱮ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱛᱟᱦᱮᱱᱟ ᱢᱮᱱᱛᱮ ᱟᱞᱮᱭᱟᱜ ᱟᱸᱥ ᱟᱨ ᱟᱨᱫᱟᱥ ᱛᱟᱦᱮᱱᱟ᱾ ᱤᱱᱟᱹ ᱛᱟᱭᱚᱢ ᱢᱟᱱᱚᱛᱟᱱ ᱡᱟᱱᱚᱠᱤᱱᱟᱛᱷ ᱦᱟᱸᱥᱫᱟ, ᱱᱩᱭ ᱫᱚ ᱫᱤᱱᱟᱹᱢ ᱜᱮᱵᱚᱱ ᱧᱟᱢᱮᱭᱟ, ᱟᱹᱰᱤ ᱱᱟᱯᱟᱭ ᱥᱮᱨᱮᱧᱟ᱾ ᱟᱨ ᱚᱱᱚᱬᱦᱮ ᱠᱚᱦᱚᱸ ᱚᱱᱠᱟ ᱜᱮ ᱟᱹᱰᱤ ᱱᱟᱯᱟᱭ ᱱᱟᱯᱟᱭᱟᱜ ᱚᱞᱚᱜᱚᱜᱼᱟ᱾ ᱛᱮᱦᱮᱧᱟᱜ ᱡᱟᱦᱟᱸ ᱚᱱᱚᱬᱦᱮ ᱵᱚᱱ ᱟᱸᱡᱚᱢ ᱠᱮᱜᱼᱟ, ᱚᱱᱟ ᱫᱚ ᱨᱟᱯᱮ ᱢᱟᱹᱭ, ᱫᱟᱫᱟ ᱦᱟᱜ ᱡᱟᱦᱟᱸ ᱚᱱᱚᱬᱦᱮ, ᱚᱱᱟ ᱵᱚᱱ ᱟᱸᱡᱚᱢ ᱠᱮᱫᱟ, ᱠᱟᱱᱦᱮᱲ ᱠᱮᱫᱟ ᱵᱚᱱ᱾ ᱨᱟᱯᱮ ᱢᱟᱹᱭᱟᱜ ᱠᱟᱛᱷᱟ, ᱨᱟᱯᱮ ᱢᱟᱹᱭ ᱱᱤᱛᱚᱜ ᱩᱢᱮᱨ ᱛᱟᱭ ᱟᱹᱰᱤ ᱜᱟᱱ ᱦᱩᱭ ᱜᱚᱫ ᱟᱠᱟᱱ ᱨᱮᱦᱚᱸ, 45 ᱩᱢᱮᱨᱮ ᱦᱩᱭ ᱜᱚᱫ ᱟᱠᱟᱱ ᱨᱮᱦᱚᱸ, ᱪᱮᱫ ᱨᱮᱱᱟᱜ ᱡᱟᱞᱟᱛᱮ ᱛᱟᱲᱟᱢ ᱜᱟᱸᱰᱮ ᱢᱮᱱᱟᱭᱟ? ᱠᱩᱠᱞᱤ ᱟᱨ ᱛᱮᱞᱟ ᱛᱟᱞᱟ ᱨᱮᱱᱟᱜ ᱚᱱᱚᱬᱦᱮ ᱵᱚᱱ ᱟᱸᱡᱚᱢ ᱠᱮᱫᱟ᱾ ᱩᱱᱟᱹᱜ ᱱᱟᱯᱟᱭ ᱜᱟᱜ ᱜᱟᱵᱟᱱ, ᱟᱹᱰᱤ ᱱᱟᱯᱟᱭ ᱦᱩᱭ ᱟᱠᱟᱱᱟ᱾ ᱫᱟᱫᱟ, ᱥᱟᱨᱦᱟᱣ ᱜᱮ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱠᱟᱛᱷᱟ ᱠᱚ ᱱᱚᱰᱮ ᱵᱚᱱ ᱜᱟᱞᱚᱪᱟ, ᱜᱟᱞᱢᱟᱨᱟᱣᱟ᱾ ᱱᱚᱣᱟ ᱠᱚᱦᱚᱸ ᱢᱤᱢᱤᱫᱴᱟᱝ ᱥᱤᱠᱷᱱᱟᱹᱛ ᱠᱟᱱ ᱜᱮᱭᱟ᱾ ᱡᱟᱦᱟᱸ ᱯᱟᱦᱴᱟ ᱥᱟᱶᱛᱟ ᱵᱟᱭ ᱧᱮᱞ ᱧᱟᱢᱟ, ᱡᱟᱦᱟᱸ ᱯᱟᱦᱴᱟ ᱦᱚᱲ ᱠᱚ ᱵᱟᱠᱚ ᱧᱮᱞ ᱧᱟᱢᱟ, ᱚᱱᱟ ᱯᱟᱦᱴᱟ ᱦᱚᱸ ᱟᱵᱚ ᱵᱚᱱ ᱱᱚᱜᱼᱚᱭ ᱡᱮᱵᱚᱱ ᱡᱟᱫᱽᱜᱚ ᱡᱚᱴᱮᱫ ᱫᱟᱲᱮᱭᱟᱜ ᱠᱟᱱᱟ᱾ ᱟᱨ ᱱᱚᱣᱟ ᱨᱮᱱᱟᱜ ᱫᱟᱲᱮ ᱫᱚ ᱚᱱᱚᱬᱦᱤᱭᱟᱹ ᱠᱚᱴᱷᱮᱱ ᱜᱮ ᱢᱮᱱᱟᱜᱼᱟ᱾ ᱟᱨ ᱱᱚᱝᱠᱟ ᱜᱮ ᱟᱨᱦᱚᱸ ᱟᱹᱰᱤᱜᱟᱱ ᱠᱟᱛᱷᱟ ᱡᱟᱦᱟᱸ ᱠᱚ ᱵᱟᱵᱚᱱ ᱨᱚᱲ ᱥᱚᱫᱚᱨ ᱫᱟᱲᱮᱭᱟᱜ ᱠᱟᱱᱟ, ᱚᱱᱠᱟᱱᱟᱜ ᱠᱟᱛᱷᱟ ᱠᱚᱦᱚᱸ ᱜᱟᱜ ᱜᱟᱵᱟᱱ ᱛᱟᱞᱟᱛᱮ, ᱱᱟᱯᱟᱭ ᱠᱟᱛᱷᱟ ᱛᱟᱞᱟᱛᱮ ᱱᱚᱰᱮ ᱵᱚᱱ ᱟᱹᱜᱩ ᱥᱚᱫᱚᱨ ᱫᱟᱲᱮᱭᱟᱜ ᱢᱟ᱾ ᱚᱱᱟ ᱠᱷᱟᱹᱛᱤᱨ ᱟᱵᱚ ᱦᱚᱸᱵᱚᱱ ᱨᱤᱠᱟᱹᱭᱟ᱾ ᱟᱨ ᱫᱟᱫᱟ ᱡᱚᱜᱚᱱᱱᱟᱛᱷ ᱦᱟᱸᱥᱫᱟ, ᱡᱟᱱᱚᱠᱤᱱᱟᱛᱷ ᱦᱟᱸᱥᱫᱟ ᱦᱚᱸ ᱟᱹᱰᱤ ᱟᱹᱰᱤ ᱥᱟᱨᱦᱟᱣ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ᱾ ᱟᱨ ᱫᱤᱱᱟᱹᱢ ᱜᱮ ᱱᱩᱭ ᱦᱚᱸ ᱟᱵᱚ ᱵᱚᱱ ᱫᱩ ᱫᱮᱞᱟ ᱟᱠᱟ ᱵᱚᱱ ᱛᱟᱦᱮᱱᱟ᱾ ᱟᱨ ᱥᱟᱨᱦᱟᱣ ᱜᱮ ᱫᱟᱫᱟ᱾ ᱢᱟᱱᱚᱛᱤᱭᱟᱹ ᱥᱩᱪᱤᱛᱨᱟ ᱦᱟᱸᱥᱫᱟ, ᱟᱡᱟᱜ ᱚᱱᱚᱬᱦᱮ ᱡᱟᱦᱟᱸ ᱛᱟᱦᱮᱸ ᱠᱟᱱᱟ ᱛᱚᱞᱟᱥ, ᱟᱹᱰᱤ ᱜᱟᱹᱦᱤᱨ, ᱟᱹᱰᱤ ᱢᱟᱹᱦᱤᱨ ᱩᱭᱦᱟᱹᱨ ᱛᱟᱞᱟᱛᱮ ᱟᱡᱟᱜ ᱢᱚᱱᱮᱨ ᱠᱟᱛᱷᱟ ᱜᱟᱜ ᱜᱟᱵᱟᱱ ᱥᱚᱫᱚᱨ ᱫᱚ ᱥᱟᱹᱨᱤᱜᱮ ᱟᱹᱰᱤ ᱱᱟᱯᱟᱭ᱾ ᱢᱤᱫ ᱚᱱᱚᱬᱦᱤᱭᱟᱹ ᱚᱱᱚᱬᱦᱮ ᱛᱟᱞᱟᱛᱮ ᱱᱚᱰᱮ ᱞᱟᱹᱭ ᱥᱚᱫᱚᱨ ᱠᱮᱫᱟᱭ᱾ ᱟᱫᱚ ᱱᱚᱜᱼᱚᱭ ᱡᱮ ᱱᱚᱝᱠᱟᱱᱟᱜ ᱜᱟᱵᱟᱱ ᱠᱚ ᱟᱨ ᱱᱚᱝᱠᱟᱱᱟᱜ ᱠᱟᱛᱷᱟ ᱜᱟᱞᱚᱪ, ᱡᱟᱦᱟᱸ ᱨᱚᱲ ᱨᱮᱱᱟᱜ ᱢᱤᱫᱴᱟᱝ ᱫᱟᱲᱮ, ᱚᱱᱟ ᱫᱚ ᱥᱩᱪᱤᱛᱨᱟ ᱢᱟᱹᱭ ᱴᱷᱮᱱ ᱜᱮ ᱢᱮᱱᱟᱜᱼᱟ᱾ ᱥᱟᱨᱦᱟᱣ ᱜᱮ ᱢᱟᱹᱭ, ᱱᱚᱝᱠᱟ ᱜᱮ ᱟᱨᱦᱚᱸ ᱟᱹᱰᱤ ᱱᱟᱯᱟᱭ ᱱᱟᱯᱟᱭ ᱚᱱᱚᱬᱦᱮ ᱠᱚ ᱟᱹᱜᱩᱭ ᱛᱟᱵᱚᱱᱟ᱾ ᱟᱨ ᱫᱤᱱᱟᱹᱢ ᱜᱮ ᱡᱟᱦᱟᱸ ᱚᱱᱚᱬᱦᱮ ᱠᱚᱭ ᱞᱟᱹᱭ ᱟᱵᱚᱱᱟ, ᱥᱟᱹᱨᱤᱜᱮ ᱟᱹᱰᱤ ᱥᱚᱨᱮᱥ ᱜᱮ ᱦᱩᱭ ᱠᱚᱜᱼᱟ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱢ ᱫᱚ ᱫᱤᱱᱟᱹᱢ ᱜᱮ ᱩᱭᱦᱟᱹᱨ ᱢᱮᱭᱟᱭ᱾ ᱟᱨ ᱱᱚᱝᱠᱟ ᱜᱮ ᱟᱢᱟᱜ ᱚᱱᱚᱬᱦᱮ ᱠᱚ ᱫᱤᱱ ᱜᱮ ᱟᱹᱜᱩᱭ ᱢᱮ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱟᱦᱮᱱ ᱢᱮ ᱛᱟᱵᱚᱱ᱾ ᱟᱨ ᱟᱢᱟᱜ ᱱᱚᱣᱟ ᱠᱟᱛᱷᱟ ᱠᱚ ᱱᱚᱰᱮ ᱞᱟᱹᱭ ᱥᱚᱫᱚᱨ ᱢᱮ᱾ ᱟᱹᱰᱤ ᱟᱹᱰᱤ ᱥᱟᱨᱦᱟᱣ᱾ ᱚᱱᱠᱟᱜᱮ ᱢᱟᱱᱚᱛᱟᱱ ᱱᱤᱨᱚᱧᱡᱚᱱ ᱠᱤᱥᱠᱩ, ᱟᱡᱟᱜ ᱡᱟᱦᱟᱸ ᱚᱱᱚᱬᱦᱮ ᱮᱱᱦᱚᱸ, ᱱᱟᱦᱟᱜ ᱡᱩᱜᱽ ᱨᱮᱱᱟᱜ ᱪᱤᱛᱟᱹᱨ ᱚᱱᱚᱬᱦᱮ ᱥᱤᱨᱡᱚᱱ ᱨᱮᱱᱟᱜ ᱫᱷᱚᱝᱥᱚ ᱨᱟᱹᱯᱩᱫ ᱪᱷᱤᱛᱤᱵᱤᱛᱤ ᱨᱮᱱᱟᱜ ᱡᱟᱦᱟᱸ ᱥᱟᱢᱟᱝ ᱨᱮ ᱧᱮᱞ ᱧᱟᱢ ᱠᱮᱫᱟᱭ, ᱚᱱᱟᱜᱮ ᱪᱤᱛᱟᱹᱨ ᱠᱮᱫᱟᱭ᱾ ᱫᱤᱥᱚᱢ ᱨᱮ ᱚᱱᱟᱜᱮ ᱱᱟᱯᱟᱭ ᱜᱟᱵᱟᱱ ᱛᱟᱞᱟᱛᱮ ᱟᱵᱚ ᱠᱚ ᱪᱮᱸᱜᱷᱟᱣ ᱠᱚ ᱞᱮᱠᱟᱜᱮ ᱞᱟᱹᱭ ᱟᱫ ᱵᱚᱱᱟᱭ᱾ ᱥᱟᱨᱦᱟᱣ ᱜᱮ ᱫᱟᱫᱟ, ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱟᱨ ᱱᱚᱝᱠᱟᱱᱟᱜ ᱪᱤᱛᱟᱹᱨ ᱠᱚᱦᱚᱸ ᱞᱟᱹᱭ ᱥᱚᱫᱚᱨ ᱫᱚ ᱥᱟᱹᱨᱤᱜᱮ ᱫᱚᱨᱠᱟᱨ ᱠᱟᱱ ᱜᱮᱭᱟ᱾ ᱟᱵᱚ ᱜᱮᱵᱚ ᱫᱟᱲᱮᱭᱟᱜᱼᱟ, ᱚᱱᱚᱬᱦᱤᱭᱟᱹ ᱜᱮᱠᱚ ᱫᱟᱲᱮᱭᱟᱜᱼᱟ ᱱᱚᱝᱠᱟᱱᱟᱜ ᱠᱟᱛᱷᱟ ᱠᱚ ᱞᱟᱹᱭ ᱥᱚᱫᱚᱨ᱾ ᱟᱨ ᱚᱱᱟ ᱠᱚ ᱮᱱᱠᱷᱟᱱ ᱞᱟᱹᱭ ᱥᱚᱫᱚᱨ ᱞᱮᱱᱠᱷᱟᱱ ᱦᱚᱭᱛᱚ ᱡᱟᱦᱟᱸᱭᱟᱜ ᱢᱚᱱᱮ ᱨᱮᱜᱮ ᱚᱱᱟ ᱵᱷᱮᱫᱟᱜᱼᱟ᱾ ᱟᱨ ᱚᱱᱟ ᱠᱚ ᱪᱤᱱᱛᱟᱹ ᱦᱤᱡᱩᱜᱼᱟ, ᱚᱱᱟ ᱠᱚ ᱢᱚᱱᱮ ᱨᱮᱵᱚᱱ ᱟᱹᱜᱩ ᱞᱮᱠᱷᱟᱱ ᱚᱱᱟ ᱠᱚ ᱟᱨᱦᱚᱸ ᱪᱮᱫ ᱞᱮᱠᱟᱨᱮ ᱱᱟᱯᱟᱭ ᱛᱮ ᱵᱚᱱ ᱤᱫᱤ ᱫᱟᱲᱮᱭᱟᱜᱼᱟ, ᱱᱟᱯᱟᱭ ᱫᱟᱲᱮᱭᱟᱜᱼᱟ ᱵᱚᱱ ᱚᱱᱟ ᱠᱟᱛᱷᱟ ᱠᱚ, ᱚᱱᱟ ᱨᱮᱱᱟᱜ ᱦᱚᱭᱛᱚ ᱢᱚᱱᱮᱨᱮ ᱡᱩᱫᱤ ᱦᱮᱡ ᱦᱤᱡᱩᱜᱼᱟ ᱪᱤᱱᱛᱟᱹ, ᱮᱱᱠᱷᱟᱱ ᱟᱹᱰᱤ ᱱᱟᱯᱟᱭᱚᱜᱼᱟ᱾ ᱟᱨ ᱫᱟᱫᱟ ᱦᱟᱜ ᱡᱟᱦᱟᱸ ᱚᱱᱚᱬᱦᱮ ᱠᱚ ᱢᱮᱱᱟᱜᱼᱟ, ᱥᱟᱹᱨᱤᱜᱮ ᱟᱹᱰᱤ ᱞᱮᱠᱟᱱᱟᱜ ᱚᱱᱚᱬᱦᱮ ᱢᱮᱱᱟᱜᱼᱟ, ᱡᱟᱦᱟᱸ ᱠᱤ ᱞᱟᱹᱭ ᱛᱮᱦᱚᱸ ᱵᱟᱝ ᱪᱟᱵᱟᱜᱼᱟ ᱟᱨ ᱥᱟᱨᱦᱟᱣ ᱛᱮᱦᱚᱸ ᱵᱟᱝ ᱵᱚ ᱥᱟᱨᱦᱟᱣ ᱫᱟᱲᱮᱭᱟᱭᱟ᱾ ᱛᱚᱵᱮ ᱟᱹᱰᱤ ᱱᱟᱯᱟᱭ ᱚᱱᱚᱬᱦᱮ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮᱢ ᱛᱟᱦᱮᱱᱟ ᱫᱟᱫᱟ, ᱟᱨ ᱱᱚᱝᱠᱟ ᱜᱮ ᱟᱢᱟᱜ ᱥᱚᱨᱮᱥ ᱥᱚᱨᱮᱥ ᱚᱱᱚᱬᱦᱮ ᱠᱚᱢ ᱞᱟᱹᱭ ᱟᱸᱡᱚᱢ ᱟᱵᱚᱱᱟ᱾ ᱢᱩᱪᱟᱹᱫ ᱨᱮ ᱢᱟᱱᱥᱤᱝ ᱥᱚᱨᱮᱱ ᱫᱟᱫᱟ ᱦᱟᱜ ᱡᱟᱦᱟᱸ ᱥᱮᱨᱮᱧ, ᱱᱚᱜᱼᱚᱭ ᱡᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱥᱮᱨᱮᱧ ᱮ ᱟᱸᱡᱚᱢᱟᱫ ᱵᱚᱱᱟ, ᱟᱨ ᱥᱩᱫᱷᱩ ᱚᱱᱚᱬᱦᱮ ᱵᱚᱱ ᱟᱸᱡᱚᱢ ᱞᱮᱠᱷᱟᱱ ᱫᱚ ᱦᱩᱱᱟᱹᱝ ᱱᱩᱱᱟᱹᱜ ᱱᱟᱯᱟᱭ ᱫᱚ ᱵᱟᱵᱚᱱ ᱛᱟᱦᱮᱸ ᱠᱚᱜᱼᱟ, ᱱᱩᱱᱟᱹᱜ ᱱᱟᱯᱟᱭ ᱫᱚ ᱵᱟᱵᱚᱱ ᱟᱹᱭᱠᱟᱹᱣ ᱠᱮᱭᱟ᱾ ᱛᱟᱞᱟᱨᱮ ᱛᱟᱞᱟᱨᱮ ᱥᱮᱨᱮᱧ ᱦᱚᱸ ᱫᱚᱨᱠᱟᱨ ᱠᱟᱱ ᱜᱮᱭᱟ, ᱛᱷᱩᱛᱤ ᱜᱟᱞᱢᱟᱨᱟᱣ ᱦᱚᱸᱵᱚᱱ ᱛᱷᱩᱛᱤ ᱜᱟᱞᱢᱟᱨᱟᱣ ᱠᱮᱜᱼᱟ᱾ ᱟᱫᱚ ᱱᱚᱣᱟ ᱠᱚ ᱠᱷᱟᱹᱛᱤᱨ ᱦᱚᱸ ᱫᱟᱫᱟ ᱢᱟᱱᱥᱤᱝ ᱥᱚᱨᱮᱱ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱛᱮᱦᱮᱧ ᱱᱩᱱᱟᱹᱜ ᱦᱚᱲ ᱵᱚᱱ ᱡᱟᱣᱨᱟ ᱞᱮᱱᱟ, ᱟᱨ ᱱᱩᱱᱟᱹᱜ ᱨᱟᱵᱟᱝ ᱨᱮᱦᱚᱸ ᱩᱨᱜᱩᱢ ᱩᱨᱜᱩᱢ ᱜᱮ ᱚᱱᱚᱬᱦᱮ ᱠᱮᱜᱼᱟ ᱵᱚᱱ, ᱟᱨ ᱛᱮᱦᱮᱧᱟᱜ ᱟᱠᱷᱲᱟ ᱵᱚᱱ ᱥᱟᱹᱠᱷᱤ ᱥᱚᱵᱷᱟ ᱠᱮᱜᱼᱟ᱾ ᱟᱨ ᱱᱚᱣᱟ ᱠᱚ ᱥᱟᱢᱴᱟᱣ ᱠᱟᱛᱮ ᱤᱭᱩᱴᱤᱭᱩᱵ ᱨᱮ ᱩᱪᱷᱟᱹᱱ, ᱥᱳᱥᱟᱞ ᱢᱤᱰᱤᱭᱟ ᱛᱟᱞᱟᱨᱮ ᱟᱹᱜᱩ ᱡᱟᱦᱟᱸᱭ ᱵᱟᱹᱵᱩ ᱛᱤᱠᱤᱱ ᱮᱛᱚᱦᱚᱵ ᱠᱷᱚᱱ ᱠᱤᱱ ᱪᱷᱩᱴᱟᱹᱣ ᱟᱠᱟᱱᱟ, ᱩᱱᱠᱤᱱ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱟᱵᱚ ᱱᱚᱣᱟ ᱟᱠᱷᱲᱟ ᱨᱮ ᱟᱸᱡᱚᱢᱤᱭᱟᱹ ᱠᱚᱠᱚ ᱛᱟᱦᱮᱸ ᱠᱟᱱᱟ, ᱩᱱᱠᱩ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱢᱟ ᱮᱱᱠᱷᱟᱱ ᱱᱚᱰᱮ ᱜᱮ ᱤᱧᱟᱹᱜ ᱥᱟᱨᱦᱟᱣ ᱪᱟᱞ ᱟᱠᱷᱲᱟ ᱫᱚᱧ ᱢᱩᱪᱟᱹᱫᱮᱜᱼᱟ᱾ ᱥᱟᱱᱟᱢ ᱠᱚ ᱡᱚᱦᱟᱨ, ᱥᱟᱹᱜᱩᱱ ᱥᱤᱸᱜᱟᱹᱲ᱾ ᱡᱚᱦᱟᱨ ᱜᱮ᱾ ᱢᱟᱱᱚᱛᱟᱱᱤᱭᱟᱹ ᱪᱤᱱᱢᱚᱭᱤ ᱢᱟᱨᱰᱤ, ᱥᱟᱨᱦᱟᱣᱱᱟ ᱪᱟᱞᱟᱜ ᱵᱚᱱᱟ᱾ ᱛᱮᱦᱮᱧᱟᱜ ᱠᱟᱹᱢᱤ ᱦᱚᱨᱟ ᱠᱚ ᱪᱮᱫ ᱠᱚ ᱦᱩᱭ ᱯᱟᱨᱚᱢ ᱤᱫᱤᱭᱮᱱᱟ, ᱛᱤᱱᱟᱹᱜ ᱥᱚᱲᱚᱢ, ᱛᱤᱱᱟᱹᱜ ᱠᱟᱥᱟ, ᱛᱤᱱᱟᱹᱜ ᱪᱮᱫ, ᱱᱚᱣᱟ ᱠᱚ ᱤᱫᱤ ᱠᱟᱛᱮ ᱫᱚ ᱟᱡᱜᱮ ᱞᱟᱹᱭ ᱟᱸᱡᱚᱢᱟᱫ ᱠᱟᱫ ᱵᱚᱱᱟᱭ, ᱟᱹᱰᱤ ᱱᱟᱯᱟᱭ᱾ ᱛᱚ ᱱᱚᱣᱟ ᱥᱟᱨᱦᱟᱣᱱᱟ ᱟᱠᱷᱲᱟ ᱩᱱᱤ ᱟᱭᱟᱜ ᱟᱸᱜᱚᱪ ᱞᱮᱠᱟᱛᱮ ᱥᱮ ᱟᱠᱷᱲᱟ ᱨᱮᱱᱟᱜ ᱟᱸᱜᱚᱪ ᱞᱮᱠᱟᱛᱮ ᱡᱟᱦᱟᱸ ᱡᱤᱱᱤᱥ ᱟᱡ ᱮ ᱯᱷᱚᱴᱮᱞ ᱨᱟᱠᱟᱵ ᱤᱫᱤ ᱠᱟᱫᱟ, ᱟᱹᱰᱤ ᱱᱟᱯᱟᱭ, ᱟᱹᱰᱤ ᱥᱚᱨᱮᱥ᱾ ᱟᱨ ᱨᱚᱲ ᱠᱚᱦᱚᱸ ᱱᱟᱯᱟᱭ ᱜᱮ, ᱠᱤᱱᱛᱩ ᱚᱸᱰᱮ ᱚᱱᱚᱞᱤᱭᱟᱹ ᱠᱚ ᱵᱟᱠᱷᱨᱟᱛᱮ, ᱚᱱᱚᱲᱦᱤᱭᱟᱹ ᱠᱚ ᱵᱟᱠᱷᱨᱟᱛᱮ ᱟᱡ ᱮ ᱪᱟᱞ ᱠᱟᱫᱟ ᱱᱚᱣᱟ ᱠᱟᱛᱷᱟ ᱠᱚ ᱟᱹᱰᱤ ᱱᱟᱯᱟᱭ᱾ ᱦᱟᱯᱮᱱ ᱛᱟᱭᱚᱢ ᱫᱤᱱ ᱨᱮ ᱟᱠᱷᱲᱟ ᱦᱚᱸᱭ ᱱᱚᱣᱟ ᱞᱮᱠᱟ ᱛᱮᱜᱮ ᱩজ্ᱡীবিতᱚᱜᱼᱟᱭ, ᱢᱟᱱᱮ ᱡᱤᱭᱟᱹᱲᱮ ᱧᱟᱢᱟ᱾ ᱱᱚᱜᱼᱚ ᱱᱚᱣᱟ ᱢᱚᱱ ᱫᱚᱦᱚ ᱠᱟᱛᱮ ᱜᱮ ᱩᱱᱤ ᱦᱚᱸ ᱥᱟᱨᱦᱟᱣ ᱪᱟᱞ ᱮᱢ ᱦᱩᱭᱩᱜ ᱠᱟᱱᱟ ᱱᱟᱝ, ᱪᱤᱱᱢᱚᱭᱤ ᱢᱟᱨᱰᱤ, ᱩᱱᱤ ᱦᱚᱸ ᱥᱟᱨᱦᱟᱣ ᱜᱮ ᱱᱚᱣᱟ ᱟᱠᱷᱲᱟ ᱛᱟᱞᱟᱛᱮ᱾ ᱡᱚᱦᱟᱨ ᱜᱮ᱾ ᱟᱪᱪᱷᱟ, ᱛᱟᱨᱯᱚᱨ ᱱᱤᱛᱚᱜ ᱫᱚ ᱟᱠᱷᱲᱟ ᱵᱚᱱ ᱢᱩᱪᱟᱹᱫ ᱮᱫᱟ᱾ ᱟᱫᱚ ᱢᱩᱪᱟᱹᱫ ᱞᱟᱦᱟᱨᱮ ᱢᱤᱫᱴᱟᱝ ᱠᱟᱛᱷᱟ ᱜᱮ ᱱᱚᱰᱮ ᱫᱚ ᱦᱤᱡᱩᱜ ᱠᱟᱱᱟ, ᱟᱵᱚᱱ ᱨᱮᱱ ᱥᱩᱛᱨᱮᱛ ᱜᱚᱢᱠᱮ, ᱢᱟᱱᱚᱛᱟᱱ ᱱᱚᱜᱼᱚᱭ ᱫᱤᱡᱚᱯᱚᱫᱚ ᱦᱟᱸᱥᱫᱟ᱾ ᱛᱚ ᱫᱤᱡᱚᱯᱚᱫᱚ ᱦᱟᱸᱥᱫᱟ ᱦᱚᱦᱚ ᱦᱩᱭᱩᱜ ᱠᱟᱱᱟ, ᱩᱱᱤ ᱱᱚᱣᱟ ᱟᱠᱷᱲᱟ ᱵᱟᱠᱷᱨᱟᱛᱮ ᱢᱩᱪᱟᱹᱫ ᱨᱮ ᱡᱩᱫᱤ ᱜᱷᱳᱥᱚᱱᱟ ᱡᱟᱦᱟᱱᱟᱜ ᱛᱟᱦᱮᱱ ᱠᱷᱟᱱ, ᱚᱱᱟ ᱠᱤᱱᱛᱩ ᱟᱡ ᱮ ᱞᱟᱹᱭᱟ᱾ ᱮᱱᱛᱮ ᱨᱮᱦᱚᱸ ᱢᱤᱫᱴᱟᱝ ᱠᱟᱛᱷᱟᱧ ᱞᱟᱹᱭ ᱫᱚᱦᱚ ᱠᱟᱜ ᱠᱟᱱᱟ, ᱡᱮ ᱜᱟᱯᱟ ᱨᱮᱱᱟᱜ ᱟᱠᱷᱲᱟ ᱫᱚ ᱦᱩᱭᱩᱜᱼᱟ, ᱚᱱᱟ ᱫᱚ ᱡᱟᱹᱱᱤᱡ ᱠᱷᱟᱱ ᱤᱧᱟᱹᱜ ᱢᱚᱱᱮ ᱦᱚᱭ ᱵᱷᱩᱞ ᱠᱟᱛᱮ ᱜᱮ 4 ᱵᱟᱝ ᱚᱞ ᱠᱟᱛᱮ 5 ᱟᱠᱟᱱᱟ᱾ ᱛᱚ ᱡᱟᱦᱟᱸ ᱛᱤᱱᱟᱹᱜ ᱚᱱᱚᱬᱦᱮ ᱠᱚ ᱢᱮᱱᱟᱜ ᱵᱚᱱᱟ, ᱜᱟᱯᱟ ᱜᱮ ᱚᱱᱟ ᱟᱠᱷᱲᱟ ᱨᱮᱵᱚᱱ ᱜᱟᱛᱮ ᱢᱮᱥᱟᱜ ᱢᱟ᱾ ᱟᱨ ᱱᱚᱣᱟ ᱫᱚ ᱟᱵᱚᱱ ᱨᱮᱱ ᱥᱩᱛᱨᱮᱛ ᱜᱚᱢᱠᱮᱭᱟᱜ ᱢᱚᱪᱟ ᱠᱷᱚᱱ ᱟᱸᱡᱚᱢ ᱞᱮᱱᱠᱷᱟᱱ ᱜᱮ ᱟᱹᱰᱤ ᱵᱷᱟᱹᱜᱤ ᱠᱚᱜᱼᱟ᱾ ᱠᱟᱨᱚᱱ ᱩᱱᱤ ᱜᱮᱛᱚ ᱦᱟᱸᱜ ᱠᱷᱟᱱ ᱪᱮᱫ ᱠᱚ ᱦᱟᱸᱜ ᱠᱷᱟᱱ ᱚᱱᱠᱟᱱᱟᱜ ᱫᱚ ᱵᱟᱭ ᱞᱟᱹᱭ ᱥᱟᱰᱮ ᱠᱟᱫᱟ, ᱡᱮ ᱜᱟᱯᱟ ᱨᱮᱱᱟᱜ ᱡᱟᱦᱟᱱᱟᱜ ᱵᱟᱝ ᱦᱩᱭᱩᱜᱼᱟ ᱢᱮᱱᱛᱮ, ᱱᱚᱝᱠᱟᱱᱟᱜ ᱠᱳᱱᱳ ᱛᱟᱨᱟᱥ ᱦᱚᱸ ᱵᱟᱝ ᱧᱟᱢ ᱟᱠᱟᱱᱟ᱾ ᱛᱚ ᱡᱟᱠ ᱜᱮ, ᱛᱮᱦᱮᱧ ᱡᱚᱠᱷᱚᱱ ᱠᱤᱪᱷᱩ ᱠᱟᱡ ᱮ ᱞᱟᱹᱭ ᱮᱫᱟ ᱡᱮ ᱚᱱᱟ ᱫᱚ ᱠᱟᱹᱴᱤᱡ ᱮᱴᱠᱮᱴᱚᱬᱮ ᱠᱟᱱᱟ, ᱦᱚᱭᱛᱚ ᱜᱟᱯᱟ ᱜᱮ ᱦᱩᱭᱩᱜᱼᱟ ᱱᱚᱣᱟ ᱟᱠᱷᱲᱟ᱾ ᱠᱟᱢᱮᱨᱟ ᱱᱚᱰᱮ ᱥᱩᱪᱤᱛᱨᱟ ᱢᱟᱹᱭ ᱢᱮᱱᱟᱭᱟ᱾ ᱜᱟᱯᱟ ᱪᱮᱫ ᱪᱚᱝ ᱢᱚᱱᱮ ᱦᱚᱭ ᱮᱢ ᱟᱸᱡᱚᱢᱮᱫ ᱜᱮᱭᱟ ᱱᱟᱝ, ᱜᱟᱯᱟ ᱦᱩᱭᱩᱜᱼᱟ᱾ ᱟᱨ ᱱᱚᱰᱮ ᱮᱛᱚᱦᱚᱵ ᱠᱟᱛᱷᱟ ᱨᱮ ᱟᱵᱚᱱᱤᱡ ᱠᱤᱥᱠᱩ ᱜᱚᱢᱠᱮ ᱱᱤᱨᱚᱧᱡᱚᱱ ᱠᱤᱥᱠᱩ ᱢᱮᱱᱟᱭᱟ, ᱩᱱᱤ ᱦᱚᱸ ᱪᱮᱫ ᱪᱚ ᱚᱱᱟ ᱠᱟᱛᱷᱟ ᱠᱚᱭ ᱟᱸᱡᱚᱢ ᱮᱫᱟ᱾ ᱟᱨ ᱥᱩᱠᱫᱮᱵ ᱦᱮᱢᱵᱨᱚᱢ ᱥᱮ ᱪᱮᱫ? ᱥᱩᱠᱫᱮᱵ ᱦᱮᱢᱵᱨᱚᱢ, ᱱᱩᱭ ᱦᱚᱸ ᱜᱟᱯᱟ ᱛᱟᱦᱮᱱ ᱛᱟᱵᱚᱱ ᱯᱮ᱾ ᱟᱨ ᱡᱟᱦᱟᱸ ᱛᱤᱱᱟᱹᱜ ᱚᱱᱚᱬᱦᱤᱭᱟᱹ ᱠᱚ ᱢᱮᱱᱟᱜ ᱠᱚᱣᱟ, ᱱᱩᱠᱩ ᱠᱚᱦᱚᱸ ᱱᱚᱣᱟ ᱛᱮᱦᱮᱧᱟᱜ ᱜᱷᱳᱥᱚᱱᱟ ᱢᱟᱫᱽᱫᱷᱚᱢ ᱛᱮᱜᱮ ᱞᱟᱹᱭᱚᱜ ᱠᱟᱱᱟ ᱡᱮ 4 ᱛᱟᱹᱨᱤᱠᱷ ᱫᱚ ᱵᱟᱝ, 5 ᱛᱟᱹᱨᱤᱠᱷ ᱫᱚ ᱵᱟᱝ, 4 ᱛᱟᱹᱨᱤᱠᱷ ᱦᱩᱭᱩᱜᱼᱟ, 5 ᱛᱟᱹᱨᱤᱠᱷ ᱫᱚ ᱵᱟᱝᱟ᱾ ᱚᱱᱟ ᱫᱚ ᱜᱟᱯᱟ ᱡᱮᱢᱚᱱ ᱱᱚᱣᱟ ᱠᱚ ᱤᱫᱤ ᱠᱟᱛᱮ ᱞᱮᱛᱟᱲ ᱜᱮᱵᱚᱱ ᱟᱵᱚᱱ ᱵᱚᱱ ᱯᱨᱳᱜᱨᱟᱢᱟ᱾ ᱜᱟᱯᱟ ᱦᱚᱸ, ᱛᱮᱦᱮᱧ 3 ᱛᱟᱹᱨᱤᱠᱷ, ᱜᱟᱯᱟ 4 ᱛᱟᱹᱨᱤᱠᱷ, 4 ᱛᱟᱹᱨᱤᱠᱷ ᱵᱚᱱ ᱯᱨᱳᱜᱨᱟᱢᱟ᱾ ᱱᱮᱥᱟᱜ ᱱᱤᱭᱟᱹ ᱫᱷᱟᱣ ᱯᱨᱳᱜᱨᱟᱢ ᱫᱚ ᱱᱤᱭᱟᱹ ᱜᱮᱵᱚᱱ ᱜᱚᱴᱟᱭᱟ᱾ ᱟᱫᱚ ᱢᱟ ᱮᱱᱠᱷᱟᱱ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱢᱩᱪᱟᱹᱫ ᱞᱟᱦᱟᱨᱮ ᱟᱵᱚᱱᱤᱡ ᱥᱩᱛᱨᱮᱛ ᱜᱚᱢᱠᱮ ᱛᱟᱦᱮᱱ ᱠᱷᱟᱱᱮ ᱟᱹᱰᱤ ᱱᱟᱯᱟᱭ ᱠᱚᱜᱼᱟ᱾ ᱩᱱᱤ ᱦᱚᱸ ᱟᱹᱰᱤ ᱵᱮᱥᱛᱚ ᱨᱮ ᱢᱮᱱᱟᱭᱟ, ᱱᱟᱱᱟ ᱨᱚᱠᱚᱢ ᱠᱟᱹᱢᱤ ᱵᱷᱤᱛᱨᱤ ᱨᱮ᱾ ᱛᱚ ᱚᱱᱟ ᱥᱮᱫ ᱞᱮᱠᱟᱛᱮ ᱟᱠᱷᱲᱟ ᱫᱚᱵᱚᱱ ᱢᱩᱪᱟᱹᱫᱟ ᱥᱮ ᱪᱮᱫ, ᱥᱩᱪᱤᱛᱨᱟ ᱢᱟᱹᱭ ᱟᱨ ᱪᱤᱱᱢᱚᱭᱤ ᱢᱟᱹᱭ, ᱞᱟᱹᱭ ᱵᱤᱱ᱾ ᱦᱚᱸ ᱫᱟ, ᱢᱩᱪᱟᱹᱫᱟᱵᱚᱱ᱾ ᱚᱠᱛᱚ ᱦᱚᱸ ᱧᱤᱫᱟᱹ ᱤᱫᱤᱭᱮᱱᱟ ᱟᱨ ᱜᱟᱯᱟ ᱵᱟᱠᱷᱨᱟ ᱦᱚᱸ ᱚᱱᱠᱟ ᱜᱮ ᱱᱟᱦᱟᱜ ᱦᱚᱭᱛᱚ ᱚᱱᱟ ᱠᱚ ᱚᱞ ᱠᱚᱜᱮ ᱪᱷᱩᱴᱟᱹᱣ ᱟᱠᱟᱱᱟᱭ ᱦᱚᱭᱛᱚ ᱱᱟᱦᱟᱜ᱾ ᱟᱫᱚ ᱮᱴᱟᱜ ᱮᱴᱟᱜ ᱡᱟᱦᱟᱸ ᱟᱵᱚᱣᱟᱜ ᱜᱟᱫᱮᱞ ᱠᱚ ᱢᱮᱱᱟᱜᱼᱟ, ᱚᱱᱟ ᱠᱚᱨᱮ ᱦᱚᱸ ᱞᱟᱹᱭ ᱥᱚᱫᱚᱨ ᱦᱩᱭᱩᱜᱼᱟ, ᱦᱚᱭᱛᱚ ᱚᱱᱟ ᱠᱚᱨᱮ ᱪᱷᱩᱴᱟᱹᱣ ᱢᱮᱱᱟᱭᱟ᱾ ᱟᱫᱚ ᱡᱟᱭᱦᱳᱠ, ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱦᱳᱭ, ᱢᱩᱪᱟᱹᱫ ᱛᱟᱦᱞᱮ ᱜᱷᱳᱥᱚᱱᱟ᱾